ᱢᱤᱫᱴᱟᱝ ᱢᱟᱥᱴᱟᱨ ᱴᱨᱮᱱᱟᱨ ᱯᱨᱳᱜᱨᱟᱢ ᱦᱩᱭᱩᱜᱼᱟ, ᱚᱱᱟ ᱰᱤᱴᱮᱞᱥ ᱦᱟᱸᱜ ᱵᱟᱹᱧ ᱞᱟᱹᱭ ᱟᱯᱮ ᱠᱟᱱᱟ, ᱟᱡ ᱮ ᱞᱟᱹᱭ ᱟᱯᱮᱭᱟ᱾ ᱦᱟᱭᱫᱨᱟᱵᱟᱫᱽ ᱨᱮ ᱦᱩᱭᱩᱜᱼᱟ᱾ ᱡᱟᱦᱟᱸᱭᱟᱜ ᱱᱚᱣᱟ ᱜᱨᱟᱢᱤᱱ ᱵᱤᱠᱟᱥ ᱪᱮᱛᱟᱱ ᱨᱮ ᱠᱟᱹᱢᱤ ᱵᱟᱲᱟᱭ ᱢᱮᱱᱟᱜᱼᱟ, ᱠᱟᱹᱢᱤ ᱟᱠᱟᱫᱟᱭ, ᱩᱱᱠᱩ ᱜᱮ ᱚᱸᱰᱮ ᱫᱚ ᱴᱨᱮᱱᱤᱝ ᱞᱟᱹᱜᱤᱫ ᱫᱚᱠᱚ ᱡᱟᱭᱜᱟ ᱠᱚ ᱮᱢᱟ ᱠᱚᱣᱟ᱾ ᱟᱨ ᱵᱟᱝᱠᱷᱟᱱ ᱫᱚ ᱤᱧ ᱟᱢᱮᱢ ᱮᱯᱞᱟᱭ ᱞᱮᱠᱷᱟᱱ ᱟᱯᱱᱟᱨ ᱵᱟᱝ ᱠᱚ ᱮᱢᱟ᱾ ᱟᱫᱚ ᱚᱸᱰᱮ ᱠᱷᱚᱱ ᱵᱟᱨ ᱫᱷᱟᱣ ᱴᱨᱮᱱᱤᱝ ᱮ ᱦᱟᱛᱟᱣ ᱠᱟᱜᱼᱟ᱾ ᱡᱟᱦᱟᱸᱭ ᱫᱚ ᱱᱚᱣᱟ ᱵᱞᱚᱠ ᱠᱚᱨᱮ ᱴᱨᱮᱱᱤᱝ ᱠᱚ ᱮᱢᱟ ᱠᱚᱣᱟ, ᱵᱞᱚᱠ ᱨᱮ ᱡᱟᱦᱟᱸ BDO ᱠᱚ ᱴᱨᱮᱱᱤᱝ ᱠᱚ ᱦᱟᱛᱟᱣᱟ, ᱚᱱᱟ ᱞᱮᱵᱮᱞ ᱴᱨᱮᱱᱤᱝ ᱮ ᱠᱚᱨᱟᱣ ᱟᱹᱜᱩ ᱠᱟᱜᱼᱟ᱾ ᱟᱫᱚ ᱚᱱᱟ ᱨᱮᱱᱟᱜ ᱜᱮ ᱱᱟᱦᱟᱜ ᱠᱤᱪᱷᱩ ᱵᱷᱟᱜᱽ ᱟᱯᱮ ᱠᱚ ᱞᱟᱹᱭ ᱟᱯᱮᱭᱟ, ᱟᱯᱮ ᱠᱚ ᱥᱟᱢᱟᱝ ᱨᱮ ᱟᱡᱟᱜ ᱠᱟᱛᱷᱟᱭ ᱫᱚᱦᱚᱭᱟ᱾ ᱮᱠᱫᱚᱢ ᱱᱟᱯᱟᱭ ᱛᱮᱯᱮ ᱟᱸᱡᱚᱢᱟ, ᱱᱟᱥᱮᱱᱟᱜ ᱛᱟᱦᱮᱸ ᱟᱛᱮ ᱡᱮ ᱟᱹᱛᱩ ᱫᱤᱥᱚᱢ ᱚᱠᱟ ᱞᱮᱠᱟᱛᱮ ᱰᱮᱵᱷᱞᱚᱯᱚᱜᱼᱟ, ᱥᱟᱱᱛᱟᱲᱟᱜ ᱚᱠᱟ ᱞᱮᱠᱟᱛᱮ ᱰᱮᱵᱷᱞᱚᱯ ᱦᱩᱭᱩᱜᱼᱟ, ᱩᱱᱠᱩᱣᱟᱜ ᱵᱤᱠᱟᱥ ᱦᱩᱭᱩᱜᱼᱟ, ᱚᱱᱟ ᱪᱮᱛᱟᱱ ᱨᱮ ᱱᱤᱛᱚᱝ ᱫᱚ ᱟᱵᱚᱣᱟᱜ ᱞᱮᱠᱪᱟᱨ ᱵᱚᱱ ᱟᱸᱡᱚᱢᱟ ᱵᱟᱹᱵᱩ ᱚᱝᱠᱚ ᱠᱩᱢᱟᱨ ᱦᱮᱢᱵᱨᱚᱢ, ᱡᱟᱦᱟᱸ ᱵᱚᱱ ᱞᱟᱹᱭᱟ ᱟᱵᱚᱣᱟᱜ ᱜᱚᱲᱚᱢ ᱧᱩᱛᱩᱢ ᱵᱟᱵᱚᱱ ᱟᱫᱟ᱾ ᱤᱧᱟᱹᱜ ᱦᱚᱸ ᱨᱟᱢᱩ ᱫᱚ ᱜᱚᱲᱚᱢ ᱦᱟᱲᱟᱢᱟᱜ ᱧᱩᱛᱩᱢ ᱠᱟᱱᱟ᱾ ᱚᱝᱠᱚ ᱫᱚ ᱧᱩᱛᱩᱢ ᱦᱩᱭᱩᱜ ᱠᱟᱱᱟ ᱠᱩᱢᱟᱨ ᱫᱚᱞᱮ ᱢᱮᱥᱟ ᱠᱮᱜᱼᱟ, ᱵᱟᱵᱟ ᱟᱡ ᱢᱟᱢᱚᱣᱟᱜ ᱧᱩᱛᱩᱢ ᱚᱝᱠᱚ᱾ ᱟᱫᱚ ᱩᱱᱤ ᱵᱟᱵᱟ ᱟᱡ ᱢᱟᱢᱚ ᱜᱮᱞᱮ ᱜᱚᱲᱚᱢ ᱠᱟᱣᱫᱮᱭᱟ, ᱚᱝᱠᱚ ᱵᱟᱹᱵᱩ ᱫᱚ᱾ ᱟᱫᱚ ᱩᱱᱤ ᱚᱝᱠᱚ ᱠᱩᱢᱟᱨ ᱦᱮᱢᱵᱨᱚᱢ ᱜᱮ ᱦᱟᱸᱜ ᱟᱯᱮ ᱥᱟᱢᱟᱝ ᱨᱮ ᱠᱟᱛᱷᱟᱭ ᱫᱚᱦᱚᱭᱟ, ᱟᱸᱡᱚᱢᱟᱯᱮ᱾ ᱡᱩᱫᱤ ᱠᱤᱪᱷᱩ ᱯᱮ ᱠᱩᱥᱤᱭᱟᱜ ᱠᱷᱟᱱ, ᱢᱩᱪᱟᱹᱫ ᱨᱮ ᱟᱨᱦᱚᱸ ᱠᱚᱥᱪᱮᱱ ᱠᱚᱯᱮ, ᱠᱩᱠᱞᱤ ᱯᱮ ᱫᱚᱦᱚᱭᱟ᱾ ᱟᱨ ᱴᱟᱭᱤᱢ ᱦᱚᱸ ᱵᱟᱹᱲᱛᱤ ᱫᱚ ᱵᱟᱹᱱᱩᱜ ᱛᱟᱭᱟ, ᱛᱮᱦᱮᱧ ᱜᱮ ᱱᱚᱰᱮ ᱦᱮᱡ ᱮᱱᱟ, ᱟᱨ 5 ᱵᱟᱡᱟ ᱴᱨᱮᱱ ᱢᱮᱱᱟᱜᱼᱟ, ᱟᱫᱚ ᱨᱩᱣᱟᱹᱲ ᱟᱥᱟᱱᱥᱳᱞ ᱨᱮ ᱴᱨᱮᱱ ᱢᱮᱱᱟᱜᱼᱟ᱾ ᱟᱫᱚ ᱚᱱᱟ ᱦᱤᱥᱟᱹᱵ ᱛᱮ ᱡᱟᱦᱟᱸ ᱞᱮᱠᱟ ᱟᱡ ᱥᱩᱵᱤᱫᱷᱟᱭ ᱵᱩᱡᱷᱟᱹᱣᱟ, ᱚᱱᱠᱟ ᱟᱵᱚ ᱥᱟᱢᱟᱝ ᱨᱮ ᱫᱚᱦᱚᱭᱟ ᱠᱟᱛᱷᱟ᱾ ᱟᱫᱚ ᱚᱝᱠᱚ ᱠᱩᱢᱟᱨ ᱦᱮᱢᱵᱨᱚᱢ ᱵᱟᱹᱵᱩ, ᱢᱟ ᱦᱤᱡᱩᱜ ᱢᱮ ᱟᱨ ᱟᱢᱟᱜ ᱠᱟᱛᱷᱟ ᱫᱚᱦᱚᱭ ᱢᱮ᱾ ᱥᱟᱱᱟᱢ ᱠᱚᱜᱮ ᱡᱚᱦᱟᱨ᱾ ᱛᱮᱦᱮᱧ ᱱᱚᱣᱟ ᱟᱠᱷᱲᱟ ᱡᱟᱦᱟᱸᱭ ᱠᱚᱵᱚ ᱥᱟᱯᱲᱟᱣ ᱟᱠᱟᱫ, ᱥᱟᱶᱛᱮ ᱱᱚᱣᱟ ᱯᱨᱳᱜᱨᱟᱢ ᱨᱮ ᱢᱮᱱᱟᱜ ᱢᱟᱹᱡᱷᱤ ᱢᱚᱬᱮ ᱦᱚᱲ, ᱟᱨ ᱡᱟᱜᱮ ᱥᱟᱶᱛᱟ ᱫᱚᱨᱚᱫᱤᱭᱟᱹ ᱠᱚ ᱢᱮᱱᱟᱜ ᱵᱚᱱᱟ, ᱥᱟᱱᱟᱢ ᱠᱚᱜᱮ ᱜᱩᱱ ᱢᱟᱱᱟᱣ ᱡᱚᱦᱟᱨ ᱪᱟᱞ ᱟᱛᱮ, ᱟᱨ ᱜᱟᱞᱢᱟᱨᱟᱣ ᱟᱵᱚ ᱡᱟᱹᱥᱛᱤ, ᱤᱧ ᱫᱚ ᱱᱟᱦᱟᱜ ᱟᱹᱰᱤ ᱡᱟᱹᱥᱛᱤᱧ ᱵᱟᱲᱟᱭᱟ ᱱᱚᱝᱠᱟᱱ ᱠᱟᱛᱷᱟ ᱫᱚ ᱵᱟᱝ ᱠᱟᱱᱟ, ᱤᱧ ᱨᱤᱥᱟᱨᱪᱟᱨ ᱠᱟᱱᱟ᱾ ᱞᱮᱝᱜᱩᱭᱮᱡᱽ ᱮᱱᱰ ᱞᱤᱴᱟᱨᱮᱪᱟᱨ ᱫᱚᱧ ᱯᱟᱲᱦᱟᱣ ᱠᱚᱣᱟ ᱡᱩᱫᱤᱭᱳ, ᱢᱮᱱᱠᱷᱟᱱ ᱱᱚᱣᱟ ᱨᱮ ᱱᱤᱛᱚᱜ ᱦᱚᱸ ᱨᱤᱥᱟᱨᱪ ᱪᱟᱞᱟᱜ ᱠᱟᱱᱟ᱾ ᱟᱫᱚ ᱤᱧ ᱡᱟᱦᱟᱸ ᱠᱚᱧ ᱵᱟᱲᱟᱭ ᱟᱠᱟᱫᱼᱟ, ᱯᱟᱪᱷᱮ ᱟᱯᱮ ᱡᱟᱹᱥᱛᱤ ᱯᱮ ᱵᱟᱲᱟᱭᱟ, ᱮᱱᱠᱷᱟᱱ ᱟᱯᱮ ᱞᱟᱹᱭᱟᱹᱧ ᱯᱮ᱾ ᱟᱨ ᱡᱩᱫᱤ ᱟᱯᱮ ᱡᱟᱦᱟᱸ ᱠᱚ ᱵᱟᱯᱮ ᱵᱟᱲᱟᱭᱟ, ᱚᱱᱟ ᱠᱚ ᱮᱯᱮᱢ ᱪᱟᱯᱟᱞᱟ ᱟᱨᱠᱤ, ᱨᱚᱲ ᱨᱚᱯᱚᱲ ᱛᱟᱞᱟᱛᱮ᱾ ᱥᱩᱫᱷᱩ ᱤᱧ ᱜᱤᱧ ᱨᱚᱲᱟ, ᱚᱱᱠᱟ ᱫᱚ ᱱᱟᱦᱟᱜ ᱵᱟᱝ᱾ ᱴᱷᱤᱠ ᱜᱮᱭᱟ, ᱟᱫᱚ ᱡᱟᱠ, ᱮᱦᱚᱵ ᱟᱵᱚ᱾ ᱯᱷᱟᱥᱴ ᱤᱧ ᱢᱮᱛᱟᱜ ᱯᱮ, ᱟᱹᱰᱤ ᱡᱟᱹᱥᱛᱤ ᱯᱟᱞᱮᱱ ᱵᱟᱭ ᱜᱚᱨᱚᱢ ᱠᱟᱱᱟ, ᱱᱚᱣᱟ ᱵᱚᱱᱫᱚᱭᱟ᱾ ᱪᱮᱫᱟᱜ ᱵᱚ ᱵᱚᱱᱫᱚᱭᱟ? ᱠᱟᱨᱚᱱ ᱢᱮᱱᱟᱜᱼᱟ ᱱᱟᱦᱟᱜ, ᱦᱮᱸ, ᱠᱟᱨᱚᱱ ᱚᱱᱟ ᱨᱮᱠᱚᱨᱰᱚᱜ ᱠᱟᱱᱟ᱾ ᱵᱚᱱᱫᱚ, ᱵᱚᱱᱫᱚ᱾ ᱟᱢ ᱫᱚ ᱛᱟᱞᱟ ᱛᱟᱞᱟ ᱨᱮ ᱱᱟᱦᱟᱜ ᱢᱩᱵᱷ ᱢᱮ, ᱦᱮᱸ? ᱡᱚᱛᱚ ᱦᱚᱲᱟᱜ ᱮᱠᱴᱤᱵᱷᱤᱴᱤ ᱱᱚᱣᱟ ᱤᱭᱟᱹ᱾ ᱟᱪᱪᱷᱟ, ᱱᱚᱣᱟ ᱡᱟᱦᱟᱸ ᱠᱚ ᱮᱢ ᱟᱠᱟᱫ ᱯᱮᱭᱟ, ᱡᱚᱛᱚ ᱦᱚᱲ ᱯᱮ ᱧᱟᱢ ᱟᱠᱟᱫ ᱛᱚ? ᱦᱳᱭ᱾ ᱦᱮᱸ? ᱦᱳᱭ, ᱧᱟᱢ ᱜᱮ᱾ ᱟᱪᱪᱷᱟ, ᱡᱟ᱾ 42ᱴᱤ ᱟᱹᱜᱩ ᱠᱟᱱᱟ, ᱢᱟᱱᱮ ᱩᱱᱟᱹᱜ ᱦᱚᱲ ᱵᱟᱹᱱᱩᱜ ᱵᱚᱱᱟ, ᱤᱧ ᱱᱤᱛᱚᱜ ᱤᱧ ᱴᱷᱤᱠᱟᱹ ᱠᱮᱫᱟ᱾ ᱟᱨ ᱪᱤᱠᱤ ᱛᱤᱱᱟᱹᱜ ᱦᱚᱲ ᱵᱟᱝ ᱵᱚ ᱵᱟᱲᱟᱭᱟ? ᱠᱟᱨᱚᱱ ᱠᱤᱪᱷᱩ ᱪᱤᱠᱤ ᱛᱮ ᱢᱮᱱᱟᱜᱼᱟ, ᱠᱤᱪᱷᱩ ᱤᱝᱞᱤᱥ ᱛᱮ ᱢᱮᱱᱟᱜᱼᱟ᱾ ᱯᱮᱭᱟ ᱵᱤᱥᱚᱭ ᱤᱫᱤ ᱠᱟᱛᱮ ᱟᱵᱚ ᱫᱚᱵᱚ ᱜᱟᱞᱢᱟᱨᱟᱣᱟ, ᱪᱟᱨᱪᱟᱭᱟᱵᱚ, ᱮᱯᱮᱢ ᱪᱟᱯᱟᱞᱟᱵᱚ᱾ ᱤᱧ ᱫᱚ ᱱᱟᱦᱟᱜ ᱡᱟᱦᱟᱸᱧ ᱪᱟᱨᱪᱟᱭᱮᱫᱼᱟ, ᱢᱚᱰᱮᱞ ᱥᱟᱱᱛᱟᱞ ᱵᱷᱤᱞᱮᱡᱽ ᱚᱠᱟ ᱞᱮᱠᱟᱛᱮ ᱵᱮᱱᱟᱜᱼᱟ, ᱱᱚᱣᱟ ᱤᱫᱤ ᱠᱟᱛᱮ ᱜᱮ ᱤᱧᱟᱹᱜ ᱵᱮᱥᱤᱨ ᱵᱷᱟᱜᱽ ᱪᱟᱨᱪᱟ ᱫᱚ ᱠᱟᱱᱟ᱾ ᱟᱫᱚ ᱱᱚᱣᱟ ᱠᱟᱹᱢᱤ ᱦᱚᱨᱟ ᱨᱮ ᱤᱧ ᱡᱟᱦᱟᱸᱧ ᱵᱩᱡᱽ ᱟᱠᱟᱫᱼᱟ, ᱤᱧ ᱡᱟᱦᱟᱸᱧ ᱵᱟᱲᱟᱭ ᱟᱠᱟᱫᱼᱟ, ᱱᱚᱣᱟ ᱠᱚ ᱤᱫᱤ ᱠᱟᱛᱮ ᱜᱮ ᱱᱟᱦᱟᱜ ᱚᱠᱟ ᱞᱮᱠᱟ ᱵᱚ ᱠᱟᱹᱢᱤᱭᱟ ᱥᱮ ᱚᱠᱟ ᱞᱮᱠᱟ ᱠᱚᱨᱟᱣ ᱫᱚᱨᱠᱟᱨ ᱠᱟᱱᱟ, ᱚᱱᱟ ᱦᱚᱸᱵᱚ ᱪᱟᱨᱪᱟᱭᱟ᱾ ᱟᱨ ᱢᱤᱫᱴᱮᱱ ᱤᱧ ᱩᱫᱩᱜ ᱟᱯᱮᱭᱟ, ᱱᱚᱣᱟ ᱛᱤᱱᱟᱹᱜ ᱦᱚᱲ ᱵᱚ ᱧᱮᱞ ᱟᱠᱟᱫᱼᱟ ᱟᱨ ᱵᱚ ᱯᱟᱲᱦᱟᱣ ᱟᱠᱟᱫᱼᱟ᱾ ᱨᱤᱥᱮᱱᱴ ᱟᱵᱚ ᱡᱷᱟᱲᱠᱷᱚᱸᱰ ᱜᱚᱨᱢᱮᱱᱴ ᱨᱮ ᱢᱤᱫᱴᱟᱝ ᱵᱤᱞ ᱯᱟᱥ ᱟᱠᱟᱱᱟ, ᱮᱠᱴ᱾ ᱵᱟᱲᱟᱭ ᱠᱟᱜ ᱵᱚ ᱛᱚ? ᱦᱮᱸ? ᱦᱮᱸ? ᱪᱮᱫ? ᱵᱟᱝ᱾ ᱡᱷᱟᱲᱠᱷᱚᱸᱰ ᱜᱮᱡᱮᱴ ᱚᱞ ᱟᱠᱟᱱᱟ ᱛᱚ? ᱤᱧ ᱫᱚ ᱱᱟᱦᱟᱜ, ᱤᱧ ᱫᱚ ᱵᱟᱹᱧ ᱪᱤᱠᱟᱹ ᱟᱠᱟᱫ, ᱤᱧ ᱫᱚ ᱥᱩᱫᱷᱩ ᱯᱨᱤᱱᱴ ᱠᱟᱛᱮ ᱟᱯᱮ ᱴᱷᱮᱱᱤᱧ ᱥᱟᱢᱟᱝ ᱮᱫᱟ᱾ ᱛᱚ ᱱᱚᱣᱟ ᱠᱤᱪᱷᱩ ᱜᱟᱱ ᱢᱮᱱᱟᱜᱼᱟ, ᱢᱤᱫᱴᱟᱝ ᱫᱚᱦᱚ ᱠᱟᱛᱮ, ᱢᱟᱥᱮ, ᱫᱟᱫᱟ, ᱟᱢ ᱚᱠᱚᱭ ᱠᱚ ᱴᱷᱮᱱ ᱮᱢ ᱞᱮᱠᱷᱟᱱ ᱠᱟᱹᱡ ᱠᱚ ᱤᱭᱟᱹᱭᱟ, ᱠᱟᱨᱚᱱ ᱠᱟᱹᱡ ᱱᱟᱦᱟᱜ ᱵᱚ ᱰᱤᱥᱠᱟᱥᱟ᱾ 26 ᱡᱩᱞᱟᱭ 2023 ᱨᱮ ᱱᱚᱣᱟ ᱫᱚ ᱯᱟᱵᱽᱞᱤᱥ ᱟᱠᱟᱱᱟ᱾ ᱢᱟᱱᱮ ᱟᱵᱚ ᱡᱷᱟᱲᱠᱷᱚᱸᱰ ᱥᱚᱨᱠᱟᱨ ᱨᱮ ᱱᱤᱛᱚᱜ ᱫᱚ ᱱᱚᱣᱟ ᱟᱫᱷᱟᱨ ᱛᱮ ᱠᱟᱹᱢᱤ ᱪᱟᱞᱟᱜᱼᱟ, ᱚᱱᱟ ᱦᱚᱸ ᱟᱹᱛᱩ ᱞᱮᱵᱮᱞ ᱨᱮ᱾ ᱱᱚᱣᱟ ᱫᱚ ᱚᱱᱟ ᱠᱟᱱᱟ ᱱᱟᱦᱟᱜ᱾ ᱛᱤᱱᱟᱹᱜ ᱦᱚᱲ ᱵᱚ ᱱᱚᱣᱟ ᱵᱚ ᱯᱟᱲᱦᱟᱣ ᱟᱠᱟᱱᱟ, ᱛᱤᱱᱟᱹᱜ ᱦᱚᱲ ᱵᱚ ᱵᱩᱡᱷᱟᱹᱣ ᱟᱠᱟᱱᱟ? ᱱᱚᱰᱮ ᱡᱟᱦᱟᱸᱭ ᱚᱱᱠᱟ ᱢᱮᱱᱟᱜ ᱵᱚᱱᱟ, ᱡᱟᱦᱟᱸᱭ ᱵᱚ ᱯᱟᱲᱦᱟᱣ ᱟᱠᱟᱱᱟ, ᱠᱟᱹᱡ ᱵᱚ ᱵᱩᱡᱷᱟᱹᱣ ᱟᱠᱟᱱᱟ? ᱠᱟᱨᱚᱱ ᱱᱤᱛᱚᱜ ᱦᱟᱹᱵᱤᱡ ᱱᱚᱣᱟ ᱨᱮ ᱰᱤᱵᱮᱴ ᱪᱟᱞᱟᱜ ᱠᱟᱱᱟ ᱟᱥᱚᱞ ᱫᱚ ᱱᱟᱦᱟᱜ᱾ ᱚᱱᱟ ᱠᱷᱟᱹᱛᱤᱨ ᱤᱧ ᱠᱩᱞᱤᱭᱮᱫ ᱯᱮᱭᱟ, ᱵᱟᱠᱷᱟᱱ ᱯᱮ ᱢᱮᱱᱟ, ᱰᱟᱭᱨᱮᱠᱴ ᱡᱷᱟᱲᱠᱷᱚᱸᱰ ᱥᱚᱨᱠᱟᱨ ᱞᱮᱠᱟᱛᱮ ᱟᱢ ᱱᱚᱰᱮᱢ ᱯᱨᱚᱪᱟᱨᱮᱜᱼᱟ, ᱚᱱᱠᱟ ᱫᱚ ᱵᱟᱝ ᱠᱟᱱᱟ᱾ ᱤᱧ ᱫᱚ ᱡᱷᱟᱲᱠᱷᱚᱸᱰ ᱥᱚᱨᱠᱟᱨ ᱫᱚ ᱤᱧᱟᱹᱜ ᱫᱚ ᱰᱟᱭᱨᱮᱠᱴ ᱞᱤᱝᱠ ᱫᱚ ᱵᱟᱹᱱᱩᱜ ᱟᱱᱟ ᱡᱮ ᱩᱱᱤ ᱢᱮᱱ ᱟᱠᱟᱫᱤᱧᱟᱭ᱾ ᱡᱮᱦᱮᱛᱩ ᱢᱚᱰᱮᱞ ᱵᱷᱤᱞᱮᱡᱽ ᱪᱮᱛᱟᱱ ᱨᱤᱧ ᱪᱟᱨᱪᱟᱭᱮᱫᱼᱟ, ᱟᱫᱚ ᱱᱚᱣᱟ ᱨᱮ ᱟᱨ ᱢᱚᱰᱮᱞ ᱵᱷᱤᱞᱮᱡᱽ ᱡᱟᱦᱟᱸ ᱤᱧ ᱚᱞ ᱟᱠᱟᱫᱟᱹᱧ, ᱚᱱᱟ ᱨᱮ ᱢᱤᱞ ᱢᱮᱱᱟᱜᱼᱟ᱾ ᱦᱮᱸ, ᱠᱟᱨᱚᱱ ᱟᱵᱚᱨᱮᱱ ᱜᱮ ᱠᱤᱪᱷᱩ ᱢᱟᱹᱡᱷᱤ ᱯᱟᱨᱜᱟᱱᱟ ᱱᱚᱣᱟ ᱰᱟᱭᱨᱮᱠᱴ ᱠᱚ ᱵᱤᱨᱳᱫᱷᱮᱜᱼᱟ᱾ ᱚᱱᱟᱛᱤᱧ ᱠᱩᱞᱤᱭᱮᱫ ᱯᱮᱭᱟ, ᱱᱚᱣᱟ ᱯᱮ ᱥᱴᱟᱰᱤ ᱟᱠᱟᱫ ᱠᱷᱟᱱ ᱟᱨᱦᱚᱸ ᱜᱟᱞᱢᱟᱨᱟᱣ ᱨᱮ ᱥᱩᱵᱤᱫᱷᱟᱜᱼᱟ᱾ ᱴᱷᱤᱠ ᱜᱮᱭᱟ, ᱟᱨ ᱢᱤᱫᱴᱟᱝ ᱵᱚ ᱠᱟᱹᱢᱤᱭᱟ, ᱮᱱᱰᱨᱚᱭᱮᱰ ᱯᱷᱳᱱ ᱛᱤᱱᱟᱹᱜ ᱦᱚᱲ ᱴᱷᱮᱱ ᱢᱮᱱᱟᱜᱼᱟ? ᱢᱮᱱᱟᱜᱼᱟ ᱛᱚ? ᱴᱷᱤᱠ ᱜᱮᱭᱟ, ᱮᱱᱰᱨᱚᱭᱮᱰ ᱯᱷᱳᱱ ᱚᱰᱚᱠ ᱯᱮ ᱟᱨ ᱯᱞᱮ ᱥᱴᱳᱨ ᱨᱮ ᱢᱤᱫᱴᱟᱝ ᱮᱯ ᱰᱟᱣᱩᱱᱞᱳᱰ ᱦᱩᱭᱩᱜᱼᱟ᱾ ᱧᱮᱞ ᱯᱮ ᱱᱟᱦᱟᱜ, ᱱᱚᱰᱮ ᱩᱞᱴᱟᱹ ᱯᱟᱥᱴᱟ ᱨᱮ ᱤ ᱜᱨᱟᱢ ᱥᱣᱚᱨᱟᱡᱽ ᱚᱞ ᱢᱮᱱᱟᱜᱼᱟ, ᱚᱱᱟ ᱮᱯ ᱚᱰᱚᱠ ᱯᱮ ᱟᱨ ᱚᱱᱟ ᱰᱟᱣᱩᱱᱞᱳᱰ ᱯᱮ ᱢᱟ ᱯᱞᱮ ᱥᱴᱳᱨ ᱠᱷᱚᱱ᱾ ᱱᱚᱣᱟ ᱯᱮ ᱵᱟᱲᱟᱭ ᱛᱟᱦᱮᱸᱫ ᱠᱤ ᱤ ᱜᱨᱟᱢ ᱥᱣᱚᱨᱟᱡᱽ ᱡᱟᱦᱟᱸᱭ ᱯᱮ ᱵᱟᱲᱟᱭᱟ ᱱᱚᱰᱮ? ᱵᱟᱝ ᱯᱮ ᱵᱟᱲᱟᱭᱟ, ᱴᱷᱤᱠ ᱜᱮᱭᱟ, ᱢᱟ ᱚᱰᱚᱠ ᱞᱮᱯᱮ, ᱯᱞᱮ ᱥᱴᱳᱨ ᱨᱮ ᱪᱟᱞᱟᱜ ᱯᱮ ᱟᱨ ᱤ ᱜᱨᱟᱢ ᱥᱣᱚᱨᱟᱡᱽ ᱯᱮ, ᱦᱮᱸ, ᱚᱱᱟ ᱰᱟᱣᱩᱱᱞᱳᱰ ᱞᱮᱯᱮ᱾ ᱠᱟᱨᱚᱱ ᱛᱟᱭᱚᱢ ᱫᱚᱵᱚ ᱧᱮᱞᱟ, ᱰᱟᱣᱩᱱᱞᱳᱰ ᱨᱮ ᱟᱲᱟᱜ ᱠᱟᱜ ᱯᱮ ᱟᱨ ᱚᱱᱟ ᱫᱚ ᱰᱟᱣᱩᱱᱞᱳᱰ ᱦᱟᱛᱟᱲᱚᱜᱼᱟ᱾ ᱡᱟᱦᱟᱸᱭ ᱡᱩᱫᱤ ᱵᱟᱯᱮ ᱧᱟᱢᱮᱜᱼᱟ, ᱞᱟᱹᱭ ᱯᱮ, ᱵᱟᱞᱮ ᱧᱟᱢᱮᱜᱼᱟ᱾ ᱤ ᱜᱨᱟᱢ ᱥᱣᱚᱨᱟᱡᱽ, ᱱᱚᱣᱟ ᱤᱧ ᱮᱢ ᱟᱠᱟᱫ, ᱧᱮᱞ ᱯᱮ, ᱱᱚᱰᱮ ᱥᱯᱮᱞᱤᱝ ᱢᱮᱱᱟᱜᱼᱟ᱾ ᱩᱞᱴᱟᱹ ᱥᱟᱭᱤᱰ ᱨᱮ ᱤ ᱜᱨᱟᱢ ᱥᱣᱚᱨᱟᱡᱽ ᱡᱟᱦᱟᱸ ᱚᱞ ᱢᱮᱱᱟᱜᱼᱟ, ᱚᱱᱟ ᱰᱟᱣᱩᱱᱞᱳᱰ ᱯᱮ᱾ ᱯᱞᱮ ᱥᱴᱳᱨ ᱨᱮ ᱚᱱᱟ ᱴᱟᱭᱤᱯ ᱞᱮᱠᱷᱟᱱ ᱜᱮᱯᱮ ᱚᱱᱟ ᱯᱮ ᱧᱟᱢᱟ᱾ ᱥᱟᱥᱟᱝᱟᱜ ᱡᱟᱦᱟᱸ ᱢᱮᱱᱟᱜᱼᱟ, ᱧᱮᱞ ᱯᱮ᱾ ᱢᱟᱥᱮ᱾ ᱢᱟᱪᱮᱫ ᱱᱩᱭ᱾ ᱦᱳᱭ, ᱩᱱᱤ᱾ ᱦᱳᱭ, ᱩᱱᱤ ᱪᱮᱛᱟᱱ ᱨᱮ᱾ ᱪᱮᱛᱟᱱ ᱨᱮ, ᱦᱳᱭ᱾ ᱴᱷᱤᱠ, ᱚᱱᱟ ᱰᱟᱣᱩᱱᱞᱳᱰ ᱯᱮ, ᱰᱟᱣᱩᱱᱞᱳᱰ ᱨᱮ ᱟᱲᱟᱜ ᱠᱟᱜ ᱯᱮ᱾ ᱵᱟᱝ, ᱱᱚᱣᱟ ᱫᱚ ᱵᱟᱝ ᱠᱟᱱᱟ᱾ ᱤ ᱜᱨᱟᱢ ᱥᱣᱚᱨᱟᱡᱽ᱾ ᱱᱚᱰᱮ ᱱᱚᱣᱟ ᱴᱟᱭᱤᱯ᱾ ᱴᱷᱤᱠ, ᱱᱚᱜᱼᱚᱭ᱾ ᱱᱚᱜᱼᱚᱭ ᱤ ᱜᱨᱟᱢ, ᱱᱚᱣᱟ ᱠᱚ ᱧᱟᱢ ᱠᱟᱜᱼᱟ᱾ ᱱᱚᱝᱠᱟᱱᱟᱜ ᱚᱰᱚᱠ ᱯᱮ ᱟᱨ ᱱᱚᱣᱟ ᱰᱟᱣᱩᱱᱞᱳᱰ ᱠᱟᱛᱮ ᱫᱚᱦᱚ ᱠᱟᱜ ᱯᱮ᱾ ᱚᱱᱟ ᱦᱟᱸᱜ ᱰᱟᱣᱩᱱᱞᱳᱰᱚᱜᱼᱟ᱾ ᱰᱟᱣᱩᱱᱞᱳᱰ ᱦᱩᱭ ᱞᱮᱱᱠᱷᱟᱱ ᱛᱟᱭᱚᱢ ᱛᱮ ᱦᱟᱸᱜ ᱚᱱᱟ ᱵᱚᱱ ᱧᱮᱞᱟ᱾ ᱴᱷᱤᱠ ᱜᱮᱭᱟ? ᱧᱟᱢ ᱟᱠᱟᱱᱟ? ᱤ ᱜᱨᱟᱢ ᱥᱣᱚᱨᱟᱡᱽ, ᱱᱚᱜᱼᱚᱭ, ᱱᱚᱜᱼᱚᱭ, ᱱᱚᱜᱼᱚᱭ᱾ ᱵᱟᱝ, ᱚᱱᱟ ᱫᱚ ᱵᱟᱝ ᱠᱟᱱᱟ᱾ ᱵᱟᱝ ᱧᱟᱢ ᱠᱟᱱᱟ? ᱢᱟ, ᱵᱷᱤᱱᱟᱹ ᱡᱤᱱᱤᱥ ᱱᱟᱜ᱾ ᱴᱷᱤᱠ᱾ ᱧᱟᱢ ᱠᱟᱱᱟ ᱱᱚᱛᱮ? ᱢᱟ, ᱩᱱᱤ ᱠᱟᱹᱡ ᱞᱟᱹᱭ ᱢᱮ᱾ ᱦᱩᱭ ᱠᱟᱱᱟ? ᱵᱟᱝ, ᱚᱱᱟ ᱫᱚ ᱵᱟᱝ ᱠᱟᱱᱟ᱾ ᱴᱷᱤᱠ ᱱᱚᱣᱟ ᱠᱟᱱᱟ, ᱱᱚᱣᱟ ᱧᱮᱞ ᱯᱮ, ᱚᱱᱮ ᱚᱱᱠᱟᱱᱟᱜ ᱠᱟᱱᱟ᱾ ᱚᱱᱮ ᱚᱱᱟ, ᱦᱳᱭ᱾ ᱦᱩᱭ ᱠᱟᱱᱟ ᱱᱚᱣᱟ, ᱴᱷᱤᱠ ᱱᱚᱣᱟ ᱧᱟᱢᱚᱜ ᱠᱟᱱᱟ᱾ ᱴᱷᱤᱠ, ᱚᱱᱟ ᱵᱚᱱ ᱧᱮᱞᱟ ᱱᱟᱜ, ᱢᱟᱱᱮ ᱰᱟᱣᱩᱱᱞᱳᱰ ᱠᱟᱜ ᱯᱮ, ᱡᱚᱠᱷᱚᱱ ᱦᱟᱸᱜ ᱠᱚ ᱜᱟᱞᱢᱟᱨᱟᱣᱟ, ᱡᱚᱠᱷᱚᱱ ᱠᱚ ᱪᱟᱨᱪᱟᱭᱟ ᱱᱚᱣᱟ ᱪᱮᱛᱟᱱ ᱨᱮ, ᱩᱱ ᱥᱚᱢᱚᱭ ᱱᱟᱜ ᱱᱚᱣᱟᱧ ᱚᱰᱚᱠ ᱦᱚᱪᱚ ᱯᱮᱭᱟ᱾ ᱤ-ᱜᱨᱟᱢ ᱥᱣᱚᱨᱟᱡᱽ᱾ ᱡᱚᱛᱚ ᱦᱚᱲᱟᱜ ᱵᱟᱭ ᱚᱰᱚᱠ ᱫᱟᱲᱮᱭᱟᱜᱼᱟ, ᱟᱹᱰᱤ ᱦᱚᱲ ᱜᱮ ᱱᱚᱣᱟ ᱤᱧ ᱯᱨᱚᱵᱞᱮᱢ ᱢᱟᱲᱟᱝ ᱤᱧ ᱯᱷᱮᱥ ᱟᱠᱟᱫᱼᱟ᱾ ᱛᱚ ᱡᱩᱫᱤ ᱵᱟᱭ ᱪᱟᱱᱥ ᱡᱟᱦᱟᱸᱭᱟᱜ ᱵᱟᱭ ᱚᱰᱚᱠᱚᱜ ᱠᱟᱱᱟ, ᱴᱷᱤᱠ ᱜᱮᱭᱟ, ᱟᱹᱰᱤ ᱦᱚᱲᱟᱜ ᱜᱮ ᱚᱰᱚᱠ ᱟᱠᱟᱱᱟ᱾ ᱴᱷᱤᱠ, ᱱᱚᱰᱮ ᱧᱮᱞ ᱯᱮ, ᱮᱦᱚᱵ ᱯᱮᱡᱽ ᱨᱮ ᱤᱧ ᱡᱟᱦᱟᱸ ᱯᱮᱭᱟ ᱡᱤᱱᱤᱥ ᱱᱚᱰᱮ ᱵᱚ ᱪᱟᱨᱪᱟᱭᱟ, ᱯᱩᱭᱞᱩ ᱦᱩᱭᱩᱜ ᱠᱟᱱᱟ ᱡᱮ ᱟᱵᱚ ᱱᱚᱰᱮ ᱪᱮᱫ ᱵᱚ ᱪᱮᱠᱟᱭᱮᱫᱼᱟ, ᱪᱮᱫ ᱞᱟᱹᱜᱤᱫ ᱵᱚ ᱦᱮᱡ ᱟᱠᱟᱱᱟ, ᱟᱵᱚᱣᱟᱜ ᱡᱟᱦᱟᱱᱟᱜ ᱩᱫᱽᱫᱮᱥᱥᱚ ᱢᱮᱱᱟᱜᱼᱟ ᱛᱚ? ᱮᱢᱱᱤ ᱮᱢᱱᱤ ᱫᱚ ᱵᱟᱵᱚ ᱦᱮᱡ ᱟᱠᱟᱱᱟ᱾ ᱤᱧ ᱤᱧᱟᱹᱜ ᱪᱟᱹᱠᱨᱤ ᱨᱮᱭᱟᱜ ᱢᱤᱫᱴᱟᱝ ᱥᱤᱭᱟᱞ ᱤᱧ ᱠᱷᱚᱨᱪᱟᱭᱮᱫᱼᱟ ᱛᱟᱦᱮᱸᱫ ᱱᱚᱣᱟ ᱵᱟᱠᱷᱨᱟ ᱛᱮ᱾ ᱮᱢᱱᱤ ᱮᱢᱱᱤ ᱫᱚ ᱵᱟᱹᱧ ᱠᱷᱚᱨᱪᱟᱭᱟ᱾ ᱟᱞᱮ ᱵᱚᱪᱷᱚᱨ ᱫᱤᱱ ᱨᱮ 14 ᱴᱤ ᱞᱮ ᱧᱟᱢᱟ, 14 ᱴᱤ ᱨᱮ ᱤᱧ ᱢᱤᱫᱴᱟᱝ ᱤᱧ ᱠᱷᱚᱨᱪᱟᱭᱮᱫᱼᱟ᱾ ᱱᱚᱰᱮ ᱨᱟᱢᱩᱫᱟ ᱢᱮᱱᱟᱭᱟ, ᱱᱩᱭ ᱦᱚᱸ ᱠᱷᱚᱨᱪᱟ ᱠᱟᱛᱮ ᱡᱟᱜᱮ, ᱛᱮᱦᱮᱧ ᱫᱚ ᱥᱚᱱᱤᱵᱟᱨ ᱠᱟᱱᱟ, ᱥᱚᱱᱤᱵᱟᱨ ᱠᱟᱱ ᱜᱮᱭᱟ ᱛᱚ? ᱦᱮᱸ, ᱛᱟᱦᱞᱮ ᱛᱮᱦᱮᱧ ᱫᱚ ᱰᱤᱭᱩᱴᱤ ᱰᱮ ᱠᱟᱱᱟ᱾ ᱤᱧ ᱩᱫᱽᱫᱮᱥᱥᱚ ᱢᱮᱱᱟᱜᱼᱟ, ᱛᱚᱵᱮ ᱛᱚ ᱤᱧ ᱫᱩᱧ ᱦᱮᱡ ᱟᱠᱟᱱᱟ᱾ ᱱᱤᱛᱚᱜ ᱟᱯᱮ ᱡᱟᱦᱟᱸᱭ ᱠᱚᱯᱮ ᱦᱮᱡ ᱟᱠᱟᱱᱟ, ᱟᱯᱮ ᱟᱯᱮ ᱩᱫᱽᱫᱮᱥᱥᱚ ᱠᱟᱛᱮ ᱯᱮ ᱦᱮᱡ ᱟᱠᱟᱱᱟ ᱛᱚ? ᱪᱮᱫ ᱛᱟᱵᱚ ᱩᱫᱽᱫᱮᱥᱥᱚ ᱢᱮᱱᱟᱜᱼᱟ ᱡᱟᱦᱟᱱᱟᱜ? ᱱᱚᱣᱟ ᱟᱵᱚ ᱵᱟᱲᱟᱭ ᱫᱚᱨᱠᱟᱨ ᱠᱟᱱᱟ ᱯᱷᱟᱨᱥᱴ᱾ ᱥᱮᱠᱮᱱᱰ ᱧᱮᱞ ᱯᱮ, ᱚᱞ ᱟᱠᱟᱫᱟᱹᱧ, ᱟᱵᱚ ᱡᱟᱦᱟᱸ ᱵᱚ ᱠᱟᱹᱢᱤ ᱠᱟᱱ ᱫᱚ, ᱡᱟᱦᱟᱸ ᱩᱫᱽᱫᱮᱥᱥᱚ, ᱚᱱᱟ ᱨᱮᱱᱟᱝ ᱛᱟᱵᱚ ᱪᱮᱫ ᱢᱮᱱᱟᱜᱼᱟ, ᱪᱮᱫ ᱵᱚ ᱠᱟᱹᱢᱤ ᱠᱟᱱᱟ, ᱚᱱᱟ ᱛᱟᱵᱚ ᱜᱟᱭᱤᱰᱞᱟᱭᱤᱱ ᱢᱮᱱᱟᱜᱼᱟ ᱥᱮ ᱵᱟᱹᱱᱩᱜᱼᱟ? ᱡᱩᱫᱤ ᱜᱟᱭᱤᱰᱞᱟᱭᱤᱱ ᱵᱟᱹᱱᱩᱜᱼᱟ, ᱮᱱᱠᱷᱟᱱ ᱯᱨᱚᱵᱞᱮᱢ ᱪᱮᱫ ᱦᱩᱭᱩᱜᱼᱟ? ᱥᱤᱫᱽᱫᱷᱟᱨᱛᱷᱚ ᱫᱟ ᱚᱠᱟᱭᱮᱱᱟᱭ? ᱱᱚᱰᱮ ᱡᱟᱦᱟᱸᱭ ᱠᱚᱯᱮ ᱠᱟᱹᱢᱤ ᱠᱟᱱᱟ ᱥᱚᱢᱟᱡᱽ ᱞᱟᱹᱜᱤᱫ ᱛᱮ, ᱡᱩᱫᱤ ᱵᱤᱱᱟᱹ ᱜᱟᱭᱤᱰᱞᱟᱭᱤᱱ ᱛᱮᱯᱮ ᱠᱟᱹᱢᱤᱭᱟ, ᱦᱤᱡᱩᱜ ᱠᱟᱱ ᱫᱤᱱ ᱨᱮ ᱟᱱᱠᱷᱟᱱᱟᱜ ᱛᱮ ᱯᱩᱞᱤᱥ ᱠᱚ ᱠᱮᱥ ᱟᱯᱮᱭᱟ᱾ ᱱᱚᱣᱟ ᱜᱷᱚᱴᱚᱱᱟ ᱫᱚ ᱤᱧ ᱫᱚ ᱧᱮᱞ ᱮᱫᱟᱹᱧ ᱛᱚ ᱫᱤᱱ ᱜᱮ, ᱚᱱᱟᱛᱤᱧ ᱵᱟᱲᱟᱭᱟ᱾ ᱟᱢ ᱵᱮᱥ ᱜᱮᱢ ᱠᱟᱹᱢᱤ ᱠᱟᱱᱟ, ᱪᱮᱫ ᱯᱨᱚᱢᱟᱱ ᱢᱮᱱᱟᱜᱼᱟ? ᱪᱮᱫ ᱟᱫᱷᱟᱨ ᱛᱮᱢ ᱠᱟᱹᱢᱤ ᱠᱟᱱᱟ? ᱟᱢ ᱡᱮᱢ ᱠᱟᱹᱢᱤ ᱠᱟᱱᱟ, ᱤᱧ ᱫᱚ ᱵᱟᱝ, ᱱᱚᱰᱮ ᱦᱚᱲᱤᱧ ᱪᱮᱸᱜᱷᱟᱣᱮᱫ ᱠᱚᱣᱟ, ᱯᱟᱪᱷᱮ ᱟᱢ ᱠᱚ ᱢᱮᱛᱟᱢᱟ ᱱᱚᱰᱮ ᱫᱚ ᱠᱩᱢᱵᱽᱲᱩᱢ ᱧᱮᱞᱮᱫ ᱠᱚᱣᱟ᱾ ᱪᱮᱫ ᱯᱨᱚᱢᱟᱱ ᱛᱟᱢ ᱢᱮᱱᱟᱜᱼᱟ? ᱛᱟᱦᱞᱮ ᱟᱵᱚ ᱴᱷᱮᱱ ᱜᱟᱭᱤᱰᱞᱟᱭᱤᱱ ᱛᱟᱦᱮᱱ ᱞᱟᱹᱠᱛᱤ ᱠᱟᱱᱟ, ᱟᱨ ᱵᱟᱝᱠᱷᱟᱱ ᱫᱚ ᱟᱵᱚ ᱵᱟᱹᱲᱤᱡ ᱟᱱᱠᱷᱟᱱᱟᱜ ᱛᱮᱜᱮ, ᱢᱟᱱᱮ ᱩᱱᱤ ᱫᱚ ᱪᱮᱫᱟᱜ ᱚᱱᱠᱟᱭᱮᱫ ᱢᱮᱭᱟ? ᱠᱟᱨᱚᱱ ᱩᱱᱤ ᱫᱚ ᱠᱩᱢᱵᱽᱲᱩ ᱠᱟᱱᱟ᱾ ᱩᱱᱤ ᱠᱩᱢᱵᱽᱲᱩ ᱯᱟᱹᱨᱠᱟᱹᱣ ᱟᱠᱟᱱᱟᱭ᱾ ᱟᱫᱚ ᱟᱵᱚ ᱵᱚ ᱪᱮᱸᱜᱷᱟᱣ ᱞᱮᱠᱚ ᱠᱷᱟᱱ, ᱟᱵᱚ ᱱᱟᱦᱟᱜ ᱠᱚ ᱢᱮᱛᱟ ᱵᱚᱱᱟ, ᱱᱩᱠᱩ ᱢᱟᱠᱚ ᱪᱮᱸᱜᱷᱟᱣ ᱞᱮᱠᱚ ᱠᱷᱟᱱ ᱜᱩᱸᱲ ᱵᱟᱞᱮ ᱫᱟᱲᱮᱭᱟᱜᱼᱟ, ᱛᱟᱦᱞᱮ ᱱᱩᱠᱩ ᱵᱚ ᱯᱷᱟᱸᱥᱟᱣ ᱠᱟᱠᱚᱣᱟ ᱮᱱᱠᱷᱟᱱᱟᱜ ᱛᱮ᱾ ᱟᱨ ᱱᱚᱣᱟ ᱫᱚ ᱪᱟᱞᱟᱜ ᱠᱟᱱᱟ᱾ ᱤᱧ ᱱᱤᱛᱚᱜ ᱦᱟᱹᱵᱤᱡ ᱛᱮ ᱡᱟᱦᱟᱸ ᱛᱤᱱᱟᱹᱜ ᱤᱧ ᱵᱟᱲᱟᱭᱟ, ᱛᱟᱦᱞᱮ ᱟᱵᱚ ᱴᱷᱮᱱ ᱢᱤᱫᱴᱟᱝ ᱜᱟᱭᱤᱰᱞᱟᱭᱤᱱ ᱫᱚᱨᱠᱟᱨ᱾ ᱯᱷᱟᱥᱴ ᱟᱵᱚᱣᱟᱜ ᱮᱢ ᱮᱱᱰ ᱚᱵᱡᱮᱠᱴ ᱫᱚᱨᱠᱟᱨ᱾ ᱴᱷᱤᱠ ᱜᱮᱭᱟ᱾ ᱥᱮᱠᱮᱱᱰ, ᱟᱵᱚ ᱡᱟᱦᱟᱸ ᱡᱮ ᱣᱟᱨᱠᱤᱝ ᱯᱨᱚᱥᱤᱰᱤᱭᱩᱨ ᱠᱟᱱᱟ, ᱚᱱᱟ ᱨᱮᱱᱟᱜ ᱜᱟᱭᱤᱰᱞᱟᱭᱤᱱ ᱛᱟᱵᱚ ᱢᱮᱱᱟᱜᱼᱟ ᱥᱮ ᱵᱟᱝ? ᱦᱮᱸ, ᱱᱚᱣᱟ ᱫᱚ ᱜᱟᱭᱤᱰᱞᱟᱭᱤᱱ ᱦᱚᱸᱵᱚᱱ ᱢᱮᱱᱟ᱾ ᱛᱷᱟᱨᱰ ᱫᱚ ᱦᱩᱭᱩᱜ ᱠᱟᱱᱟ, ᱡᱟᱦᱟᱱᱟᱜ ᱜᱮ ᱠᱟᱹᱢᱤ ᱞᱟᱹᱜᱤᱫ ᱛᱮ ᱨᱤᱥᱳᱨᱥ ᱫᱚᱨᱠᱟᱨ᱾ ᱴᱷᱤᱠ? ᱛᱮᱦᱮᱧ ᱡᱮ ᱱᱚᱰᱮ ᱵᱚ ᱦᱮᱡ ᱟᱠᱟᱱ ᱫᱚ, ᱱᱚᱣᱟ ᱡᱮ ᱯᱨᱳᱜᱨᱟᱢ ᱦᱩᱭᱩᱜ ᱠᱟᱱᱟ, ᱠᱷᱚᱨᱪᱟ ᱢᱮᱱᱟᱜᱼᱟ ᱢᱤᱫᱴᱮᱱ᱾ ᱫᱟᱠᱟ ᱤᱥᱤᱱᱚᱜ ᱠᱟᱱᱟ, ᱮᱢᱱᱤ ᱛᱮᱫᱚ ᱵᱟᱭ ᱤᱥᱤᱱᱚᱜ ᱠᱟᱱᱟ, ᱱᱚᱰᱮ ᱠᱷᱚᱨᱪᱟ ᱢᱮᱱᱟᱜᱼᱟ᱾ ᱴᱷᱤᱠ? ᱛᱮᱦᱮᱧ ᱱᱚᱰᱮ ᱟᱯᱮ ᱡᱮᱯᱮ ᱦᱮᱡ ᱟᱠᱟᱱ ᱫᱚ, ᱟᱯᱮᱭᱟᱜ ᱢᱤᱢᱤᱫᱴᱟᱝ ᱢᱮᱱ ᱯᱟᱣᱟᱨ ᱱᱚᱰᱮ ᱤᱱᱵᱷᱮᱥᱴᱚᱜ ᱠᱟᱱᱟ, ᱚᱱᱟ ᱦᱚᱸᱛᱚ ᱠᱷᱚᱨᱪᱟ ᱠᱟᱱ ᱜᱮᱭᱟ᱾ ᱤᱧ ᱛᱮᱦᱮᱧ ᱤᱧ ᱦᱮᱡ ᱟᱠᱟᱱᱟ, ᱤᱧ ᱠᱷᱚᱨᱪᱟᱭᱟᱹᱧ, ᱨᱟᱢᱩ ᱫᱟ ᱦᱮᱡ ᱟᱠᱟᱱᱟ, ᱡᱟᱦᱟᱸ ᱛᱤᱱᱟᱹᱜ ᱜᱮᱵᱚ ᱦᱮᱡ ᱟᱠᱟᱱᱟ, ᱱᱚᱰᱮ ᱢᱤᱫᱴᱟᱝ ᱢᱩᱞᱞᱚᱵᱟᱱ ᱚᱠᱛᱚ ᱵᱚ ᱮᱢᱮᱜᱼᱟ, ᱪᱟᱦᱮ ᱠᱟᱹᱣᱰᱤ ᱞᱮᱠᱟᱛᱮ, ᱚᱠᱛᱚ ᱞᱮᱠᱟᱛᱮ, ᱡᱟᱦᱟᱸ ᱞᱮᱠᱟᱛᱮ᱾ ᱛᱟᱦᱞᱮ ᱠᱟᱹᱢᱤ ᱞᱟᱹᱜᱤᱫ ᱛᱮ ᱢᱟᱲᱟᱝ ᱫᱚ ᱢᱤᱫᱴᱤᱡ ᱩᱫᱽᱫᱮᱥᱥᱚ ᱫᱚᱨᱠᱟᱨ, ᱫᱚᱥᱟᱨ ᱫᱚ ᱟᱵᱚ ᱪᱮᱫ ᱵᱚ ᱠᱟᱹᱢᱤ ᱠᱟᱱᱟ ᱚᱱᱟ ᱨᱮᱱᱟᱜ ᱜᱟᱭᱤᱰᱞᱟᱭᱤᱱ ᱫᱚᱨᱠᱟᱨ, ᱛᱷᱟᱨᱰ ᱫᱚ ᱨᱤᱥᱳᱨᱥ ᱫᱚᱨᱠᱟᱨ᱾ ᱨᱤᱥᱳᱨᱥ ᱫᱚ ᱱᱚᱰᱮ ᱵᱟᱨ ᱞᱮᱠᱟᱛᱮ ᱵᱚ ᱢᱮᱱᱟ, ᱢᱤᱫᱴᱟᱝ ᱫᱚ ᱦᱩᱭᱩᱜ ᱠᱟᱱᱟ ᱢᱮᱱ ᱯᱟᱣᱟᱨ, ᱫᱚᱥᱟᱨ ᱫᱚ ᱦᱩᱭᱩᱜ ᱠᱟᱱᱟ ᱯᱷᱟᱱᱰ ᱥᱮ ᱢᱟᱱᱤ᱾ ᱥᱟᱶᱛᱟ ᱠᱟᱹᱢᱤ ᱨᱮ ᱟᱹᱰᱤ ᱚᱠᱛᱚ ᱱᱚᱝᱠᱟ ᱠᱚ ᱢᱮᱱᱟ, ᱠᱤᱪᱷᱩ ᱫᱤᱱ ᱫᱚ ᱫᱚᱢᱮ ᱪᱮᱦᱨᱟ ᱠᱚ ᱠᱟᱹᱢᱤᱭᱟ, ᱟᱹᱰᱤ ᱱᱟᱯᱟᱭ ᱠᱟᱹᱢᱤ ᱠᱟᱱᱟ, ᱦᱚᱴᱟᱛ ᱮ ᱪᱮᱠᱟᱭᱮᱱᱟ ᱡᱮ ᱩᱱᱤ ᱦᱚᱲ ᱟᱫᱚ ᱱᱮᱛᱟᱨ ᱫᱚ ᱥᱟᱶᱛᱟ ᱠᱟᱹᱢᱤ ᱨᱮ ᱥᱩᱨ ᱜᱮ ᱵᱟᱭ ᱥᱩᱨᱩᱜ ᱠᱟᱱᱟ᱾ ᱱᱚᱝᱠᱟ ᱯᱮ ᱟᱸᱡᱚᱢ ᱠᱟᱜ ᱡᱟᱦᱟᱸ ᱛᱮ? ᱟᱹᱰᱤ ᱦᱚᱲ ᱜᱮ ᱢᱮᱱᱟᱜ ᱠᱚᱣᱟ ᱡᱮ ᱟᱹᱰᱤ ᱱᱟᱯᱟᱭ ᱠᱟᱹᱢᱤ ᱠᱟᱱ ᱛᱟᱦᱮᱸᱫ ᱠᱤᱪᱷᱩ ᱫᱤᱱ, ᱟᱹᱰᱤ ᱱᱟᱯᱟᱭ, ᱦᱮᱸ, ᱫᱚᱢᱮ ᱧᱩᱛᱩᱢ, ᱠᱤᱱᱛᱩ ᱦᱚᱴᱟᱛ ᱮ ᱪᱮᱠᱟᱭᱮᱱᱟ? ᱩᱱᱤ ᱵᱚ ᱠᱩᱞᱤ ᱠᱟᱫᱮᱭᱟ ᱡᱮ ᱟᱢᱟᱜ ᱪᱮᱫ ᱚᱥᱩᱵᱤᱫᱷᱟ ᱢᱮᱱᱟᱜᱼᱟ? ᱯᱟᱪᱷᱮ ᱯᱩᱭᱥᱟᱹ ᱨᱮᱱᱟᱜ ᱯᱨᱚᱵᱞᱮᱢ ᱛᱟᱭ ᱦᱩᱭ ᱠᱟᱱᱟ᱾ ᱱᱚᱣᱟ ᱡᱟᱦᱟᱸ ᱵᱚ ᱠᱟᱹᱢᱤ ᱠᱟᱱᱟ, ᱱᱚᱰᱮ ᱜᱮ ᱯᱚᱭᱥᱟ ᱵᱚ ᱧᱟᱢᱮᱫᱼᱟ, ᱡᱟᱦᱟᱸᱭ ᱯᱚᱠᱮᱴ ᱠᱷᱚᱱ ᱵᱚ ᱮᱢᱮᱫᱼᱟ᱾ ᱛᱟᱦᱞᱮ ᱢᱤᱫ ᱦᱚᱲ ᱛᱤᱱᱟᱹᱜ ᱫᱤᱱ ᱟᱡᱟᱜ ᱯᱚᱭᱥᱟ ᱛᱮᱭ ᱠᱟᱹᱢᱤᱭᱟ? ᱯᱩᱭᱥᱟᱹ ᱫᱚᱨᱠᱟᱨ᱾ ᱛᱟᱦᱞᱮ ᱟᱵᱚ ᱵᱚ ᱵᱟᱲᱟᱭᱟ ᱯᱩᱭᱥᱟᱹ ᱚᱠᱟᱨᱮ ᱢᱮᱱᱟᱜᱼᱟ ᱟᱨ ᱚᱱᱟ ᱯᱩᱭᱥᱟᱹ ᱚᱠᱟ ᱞᱮᱠᱟᱛᱮ ᱠᱷᱚᱨᱪᱟ ᱦᱩᱭᱩᱜᱼᱟ᱾ ᱚᱱᱟ ᱵᱟᱠᱷᱨᱟ ᱜᱮ ᱱᱟᱜ ᱱᱚᱜᱼᱚᱭ ᱡᱟᱦᱟᱸ ᱛᱤᱱᱟᱹᱜ ᱤᱧ ᱟᱹᱜᱩ ᱟᱠᱟᱫᱼᱟ, ᱱᱚᱣᱟ ᱫᱚ ᱜᱚᱵᱷᱢᱮᱱᱴ ᱯᱩᱭᱥᱟᱹ ᱚᱠᱟ ᱞᱮᱠᱟᱛᱮ ᱵᱚ ᱠᱷᱚᱨᱪᱟᱭᱟ, ᱚᱠᱟ ᱞᱮᱠᱟᱛᱮ ᱢᱮᱱᱟᱜᱼᱟ, ᱱᱚᱣᱟ ᱨᱮᱱᱟᱜ ᱱᱟᱥᱮᱱᱟᱜ ᱵᱚ ᱜᱟᱞᱢᱟᱨᱟᱣᱟ᱾ ᱟᱹᱰᱤ ᱡᱟᱹᱥᱛᱤ ᱢᱟ ᱥᱚᱢᱚᱭ ᱵᱟᱝ ᱠᱩᱲᱟᱹᱜᱼᱟ, ᱛᱟᱦᱞᱮ ᱟᱹᱰᱤ ᱱᱟᱥᱮᱱᱟᱜ ᱵᱚ ᱵᱟᱲᱟᱭᱟ᱾ ᱴᱷᱤᱠ ᱜᱮᱭᱟ? ᱱᱚᱰᱮ ᱧᱮᱞ ᱯᱮ, ᱜᱟᱭᱤᱰᱞᱟᱭᱤᱱ ᱤᱧ ᱢᱮᱱ ᱠᱮᱭᱟ, ᱤᱧ ᱡᱟᱦᱟᱸᱧ ᱠᱟᱹᱢᱤ ᱠᱟᱱᱟ, ᱚᱱᱟ ᱢᱟᱧ ᱞᱟᱹᱭᱟᱫ ᱯᱮᱭᱟ, ᱤᱧ ᱫᱚ ᱯᱩᱛᱷᱤ ᱱᱚᱰᱮ ᱜᱤᱧ ᱟᱹᱜᱩ ᱞᱮᱫᱟ᱾ ᱟᱪᱪᱷᱟ, ᱯᱩᱛᱷᱤ ᱛᱟᱦᱮᱸ ᱠᱟᱱᱟ ᱥᱮ? ᱯᱩᱛᱷᱤ ᱮᱱᱟᱝ ᱚᱠᱟ ᱨᱮᱵᱚ ᱫᱚᱦᱚ ᱠᱮᱜᱼᱟ? ᱦᱟᱸᱰᱮ ᱜᱮ ᱫᱚᱦᱚ ᱟᱠᱟᱱᱟ᱾ ᱱᱤᱭᱟᱹ ᱫᱚ ᱚᱞ ᱢᱮ᱾ ᱚᱸᱰᱮ ᱜᱮ ᱫᱚᱦᱚ ᱠᱟᱱᱟ, ᱢᱤᱫ ᱫᱩᱲᱩᱵ ᱥᱮ ᱡᱟᱦᱟᱸᱭ ᱜᱮ ᱟᱹᱜᱩᱭ ᱯᱮ᱾ ᱯᱷᱟᱥᱴ ᱡᱚᱠᱷᱚᱱ ᱱᱚᱣᱟ ᱠᱚ ᱤᱧᱟᱹᱜ ᱟᱭᱰᱤᱭᱟ ᱦᱮᱡ ᱮᱱᱟ ᱥᱮ ᱱᱚᱣᱟ ᱠᱚ ᱩᱭᱦᱟᱹᱨ ᱦᱮᱡ ᱮᱱᱟ, 2021 ᱨᱮ ᱟᱞᱮ ᱟᱭᱳᱣᱟᱜ ᱜᱩᱨ ᱢᱟᱦᱟ ᱦᱤᱞᱳᱜ ᱱᱚᱣᱟ ᱫᱚ ᱟᱞᱮ ᱟᱹᱛᱩ ᱢᱟᱹᱡᱷᱤ ᱟᱠᱷᱲᱟ ᱨᱮ ᱩᱰᱷᱟᱹᱣ ᱮᱱᱟ᱾ ᱫᱚᱥᱟᱨ ᱵᱷᱟᱫᱚᱨ, ᱵᱟᱵᱟ ᱡᱟᱦᱟᱸ ᱞᱮᱠᱟᱧ ᱦᱤᱥᱟᱹᱵᱟ ᱱᱟᱜ, ᱫᱚᱥᱟᱨ ᱵᱷᱟᱫᱚᱨ ᱦᱤᱞᱳᱜ ᱯᱟᱵᱽᱞᱤᱥ ᱮᱱᱟ᱾ ᱚᱱᱟ ᱟᱵᱟᱨ ᱯᱨᱤᱱᱴ ᱟᱠᱟᱨ ᱛᱮ ᱤᱧ ᱯᱟᱹᱨᱥᱤ ᱡᱤᱛᱠᱟᱹᱨ ᱢᱟᱦᱟ ᱦᱤᱞᱳᱜ 22 ᱰᱤᱥᱮᱢᱵᱚᱨ ᱨᱮ ᱚᱱᱟ ᱟᱵᱟᱨ ᱯᱨᱤᱱᱴ ᱟᱠᱟᱨ ᱛᱤᱧ ᱯᱨᱤᱱᱴ ᱠᱮᱜᱼᱟ᱾ ᱤᱱᱟᱹ ᱯᱚᱨᱮ ᱩᱱᱫᱚ ᱤᱧ ᱫᱚ ᱱᱟ ᱛᱚ ᱥᱟᱥᱴᱮᱱᱮᱵᱚᱞ ᱰᱮᱵᱷᱞᱚᱯᱢᱮᱱᱴ ᱜᱳᱞ ᱵᱟᱨᱮ ᱛᱤᱧ ᱵᱟᱲᱟᱭ ᱛᱟᱦᱮᱸᱫ, ᱟᱸᱡᱚᱢ ᱟᱠᱟᱫ ᱯᱮ ᱛᱚ? ᱥᱟᱥᱴᱮᱱᱮᱵᱚᱞ ᱰᱮᱵᱷᱞᱚᱯᱢᱮᱱᱴ ᱜᱳᱞ, ᱱᱚᱣᱟ ᱨᱮᱭᱟᱜ ᱟᱵᱟᱨ ᱱᱚᱴᱤ ᱱᱤᱛᱚᱜ ᱛᱷᱤᱢ ᱛᱮᱠᱚ ᱠᱟᱹᱢᱤ ᱠᱟᱱᱟ, ᱱᱚᱣᱟ ᱵᱟᱹᱧ ᱵᱟᱲᱟᱭ ᱛᱟᱦᱮᱸᱫ᱾ S20 ᱵᱟᱨᱮᱛᱮ ᱪᱮᱫ ᱦᱚᱸ ᱵᱟᱹᱧ ᱵᱟᱲᱟᱭ ᱠᱟᱱ ᱛᱟᱦᱮᱸᱫ᱾ ᱜᱚᱵᱷᱢᱮᱱᱴ ᱚᱯᱷ ᱤᱱᱰᱤᱭᱟ ᱦᱟᱜ ᱥᱩᱫᱷᱩᱧ ᱵᱟᱲᱟᱭ ᱠᱟᱱ ᱛᱟᱦᱮᱸᱫ ᱢᱚᱰᱮᱞ ᱵᱷᱤᱞᱮᱡᱽ᱾ ᱜᱚᱵᱷᱢᱮᱱᱴ ᱚᱯᱷ ᱤᱱᱰᱤᱭᱟ ᱦᱟᱜ ᱢᱤᱫᱴᱟᱝ ᱤᱱᱤᱥᱤᱭᱮᱴᱤᱵᱷ ᱢᱮᱱᱟᱜᱼᱟ, ᱢᱚᱰᱮᱞ ᱵᱷᱤᱞᱮᱡᱽ᱾ ᱱᱚᱣᱟ ᱨᱮᱱᱟᱜ ᱜᱟᱭᱤᱰᱞᱟᱭᱤᱱ ᱯᱮ ᱧᱮᱞ ᱟᱠᱟᱫ ᱡᱟᱦᱟᱸᱭ? ᱵᱟᱝ, ᱡᱟ ᱜᱟᱭᱤᱰᱞᱟᱭᱤᱱ ᱠᱚᱫᱚ ᱟᱹᱰᱤ ᱡᱟᱹᱥᱛᱤ ᱵᱟᱵᱚ ᱧᱮᱞ ᱟᱠᱟᱫ᱾ ᱛᱟᱦᱚᱞᱮ ᱛᱚ ᱢᱟᱛᱨᱚ ᱱᱤᱭᱟᱹ ᱠᱟᱛᱮᱧ ᱠᱟᱹᱢᱤ ᱠᱟᱱ ᱛᱟᱦᱮᱸᱫ, ᱥᱟᱥᱴᱮᱱᱮᱵᱚᱞ ᱰᱮᱵᱷᱞᱚᱯᱢᱮᱱᱴ ᱜᱳᱞ ᱵᱟᱨᱮ ᱛᱮ ᱵᱟᱹᱧ ᱵᱟᱲᱟᱭ ᱛᱟᱦᱮᱸᱫ, ᱱᱚᱣᱟ ᱵᱟᱨᱮ ᱛᱮᱦᱚᱸ ᱵᱟᱹᱧ ᱵᱟᱲᱟᱭ ᱛᱟᱦᱮᱸᱫ, ᱟᱨ ᱱᱟᱭᱤᱱ ᱛᱷᱤᱢ ᱫᱚ ᱚᱱᱟ ᱯᱚᱨᱮ ᱛᱮᱭᱟᱜ ᱠᱟᱱᱟ᱾ ᱡᱚᱠᱷᱚᱱ ᱚᱱᱟᱧ ᱯᱟᱵᱽᱞᱤᱥ ᱠᱮᱜᱼᱟ, ᱤᱱᱟᱹ ᱯᱚᱨᱮ ᱫᱤᱱ ᱫᱤᱱ ᱛᱮ ᱠᱟᱹᱢᱤ ᱠᱟᱹᱢᱤ ᱛᱮ, ᱠᱟᱹᱢᱤ ᱠᱟᱹᱢᱤ ᱛᱮ ᱦᱟᱹᱱᱤ ᱠᱟᱹᱡ ᱮ ᱞᱟᱹᱭᱟᱹᱧ ᱠᱟᱱᱟ, ᱱᱟᱹᱭ ᱠᱟᱹᱡ ᱮ ᱞᱟᱹᱭᱟᱹᱧ ᱠᱟᱱᱟ᱾ ᱤᱱᱟᱹ ᱯᱚᱨᱮ ᱛᱮ ᱥᱟᱥᱴᱮᱱᱮᱵᱚᱞ ᱰᱮᱵᱷᱞᱚᱯᱢᱮᱱᱴ ᱜᱳᱞ ᱵᱟᱨᱮ ᱛᱮᱧ ᱵᱟᱲᱟᱭ ᱠᱮᱜᱼᱟ᱾ ᱱᱚᱣᱟ ᱵᱚ ᱟᱸᱡᱚᱢ ᱟᱠᱟᱫᱼᱟ? ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ ᱵᱚ ᱟᱸᱡᱚᱢ ᱟᱠᱟᱫᱼᱟ? ᱟᱸᱡᱚᱢ ᱟᱠᱟᱫ ᱵᱚ ᱛᱚ? ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ ᱠᱷᱚᱱ ᱵᱷᱟᱨᱚᱛ ᱚᱱᱟᱨᱮ ᱢᱤᱫᱴᱟᱝ ᱥᱤᱜᱱᱮᱴᱚᱨᱤ ᱠᱟᱱᱴᱨᱤ ᱠᱟᱱᱟᱭ᱾ ᱛᱟᱦᱞᱮ ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ ᱠᱷᱚᱱ ᱠᱟᱹᱢᱤ ᱠᱚ ᱥᱟᱵ ᱟᱠᱟᱫᱼᱟ 17 ᱜᱚᱴᱟᱝ ᱜᱳᱞᱥ ᱱᱤᱭᱮ, ᱴᱟᱨᱜᱮᱴ, ᱡᱮ ᱯᱩᱨᱟᱹ ᱫᱤᱥᱚᱢ ᱨᱮ ᱱᱚᱣᱟ ᱱᱚᱣᱟ ᱠᱚ ᱠᱟᱹᱢᱤ ᱦᱩᱭᱩᱜᱼᱟ᱾ ᱚᱱᱟ 17 ᱜᱚᱴᱟᱝ ᱴᱟᱨᱜᱮᱴ ᱫᱚ ᱪᱮᱫ? ᱚᱱᱟ ᱠᱚᱫᱚ ᱦᱩᱭᱩᱜ ᱠᱟᱱᱟ, End poverty in all its form everywhere, ᱢᱟᱱᱮ ᱨᱮᱸᱜᱮᱡ ᱥᱟᱦᱟ ᱦᱩᱭᱩᱜᱼᱟ, ᱡᱤᱨᱳ ᱦᱟᱝᱜᱟᱨ, ᱡᱮᱢᱚᱱ ᱨᱮᱸᱜᱮᱡ ᱛᱮ ᱟᱞᱚ ᱠᱚ ᱛᱟᱦᱮᱱ ᱢᱟ, quality education, achieve gender equality and empower all women and girls, ensure access to water and sanitation for all, ensure access to affordable, reliable, sustainable and modern energy, promote inclusive and sustainable economic growth and empowerment, and decent work for all, build resilient infrastructure, promote sustainable industrialization and foster innovation. 10 number, reduce inequalities within and among countries. 11 number, make cities inclusive, safe, resilient and sustainable. 12 number, ensure sustainable consumption and production patterns. 13 number, take urgent action and combat climate change and its impact. 14 number, conserve and sustainable use the ocean, sea and marine resource. 15 number, sustainably manage forest, combat desertification, halt and resolve land degradation, halt biodiversity loss. 16 number, promote just, peaceful and inclusive society. 17 number, revitalize the global partnership for sustainable development. ᱱᱚᱣᱟ ᱫᱚ ᱤᱭᱩᱱᱟᱭᱴᱮᱰ ᱱᱮᱥᱚᱱ ᱜᱳᱞ ᱮ ᱮᱢ ᱟᱠᱟᱫᱼᱟ ᱡᱮ ᱯᱩᱨᱟᱹ ᱫᱩᱱᱤᱭᱟᱹ ᱨᱮ ᱱᱚᱣᱟ 17 ᱜᱚᱴᱟᱝ ᱜᱳᱞ ᱟᱛᱮ ᱠᱟᱹᱢᱤ ᱦᱩᱭᱩᱜᱼᱟ᱾ ᱴᱷᱤᱠ ᱜᱮᱭᱟ, ᱱᱤᱛᱚᱜ ᱚᱱᱟ ᱠᱚ ᱞᱳᱠᱟᱞᱟᱭᱡᱮᱥᱚᱱ ᱠᱮᱜᱼᱟ᱾ ᱟᱪᱪᱷᱟ, ᱢᱟ ᱚᱠᱚᱭ ᱠᱚ ᱚᱱᱟ ᱠᱚ ᱠᱟᱹᱡ ᱵᱟᱹᱱᱩᱜᱼᱟ᱾ ᱚᱱᱟ 17 ᱜᱚᱴᱟᱝ ᱜᱳᱞ ᱞᱳᱠᱟᱞᱟᱭᱡᱮᱥᱚᱱ ᱢᱟᱱᱮ ᱮᱠᱫᱚᱢ ᱜᱨᱟᱣᱩᱱᱰ ᱞᱮᱵᱮᱞ ᱨᱮ ᱠᱟᱹᱢᱤ ᱦᱩᱭᱩᱜᱼᱟ᱾ ᱜᱨᱟᱣᱩᱱᱰ ᱞᱮᱵᱮᱞ ᱨᱮ ᱡᱚᱠᱷᱚᱱ ᱵᱚ ᱠᱟᱹᱢᱤᱭᱟ, ᱛᱟᱦᱞᱮ ᱚᱱᱟ ᱫᱚ ᱪᱮᱫ ᱠᱚ ᱪᱤᱠᱟ ᱠᱮᱜᱼᱟ ᱡᱮ ᱵᱟᱝ, ᱱᱚ ᱜᱚᱴᱟᱝ ᱛᱷᱤᱢ ᱨᱮᱠᱚ ᱦᱟᱹᱴᱤᱧ ᱠᱮᱜᱼᱟ᱾ ᱚᱠᱟ ᱞᱮᱠᱟ? ᱡᱮ ᱵᱟᱝ, ᱮᱠᱫᱚᱢ ᱜᱨᱟᱣᱩᱱᱰ ᱞᱮᱵᱮᱞ ᱫᱚ ᱪᱮᱫ ᱦᱩᱭᱩᱜ ᱠᱟᱱᱟ? ᱮᱠᱫᱚᱢ ᱡᱟᱢᱤᱱᱤ ᱥᱛᱚᱨ ᱨᱮᱫᱚ ᱟᱵᱚ ᱫᱚ ᱪᱮᱫ ᱵᱚ ᱢᱮᱱ ᱫᱟᱲᱮᱭᱟᱜᱼᱟ? ᱟᱹᱛᱩ ᱞᱮᱵᱮᱞ, ᱵᱷᱤᱞᱮᱡᱽ ᱞᱮᱵᱮᱞ᱾ ᱛᱟᱦᱞᱮ ᱟᱹᱛᱩ ᱞᱮᱵᱮᱞ ᱨᱮ ᱪᱮᱫ ᱠᱟᱹᱢᱤ ᱦᱩᱭᱩᱜᱼᱟ? ᱱᱚ ᱜᱚᱴᱟᱝ ᱛᱷᱤᱢ ᱠᱚ ᱦᱟᱹᱴᱤᱧ ᱠᱮᱜᱼᱟ᱾ ᱪᱮᱫ ᱪᱮᱫ? Poverty free and enhance livelihood village, 1 number. Healthy village, child friendly village, water sufficient village, clean and green village, self-sufficient infrastructure in village, social secured village, village with good governance, and 9 number, endangered development in village. ᱱᱤᱛᱚᱜ ᱫᱚ ᱯᱩᱨᱟᱹ ᱜᱚᱵᱷᱢᱮᱱᱴ ᱨᱮ, ᱤᱱᱰᱤᱭᱟ ᱨᱮ ᱱᱚᱣᱟ ᱱᱚ ᱜᱚᱴᱟᱝ ᱛᱷᱤᱢ ᱟᱛᱮ ᱯᱨᱚᱛᱤᱴᱤ ᱯᱚᱧᱪᱟᱭᱮᱛ, ᱵᱞᱚᱠ ᱟᱨ ᱡᱤᱞᱟ ᱨᱮᱫᱚ ᱠᱟᱹᱢᱤ ᱦᱩᱭᱩᱜ ᱠᱟᱱᱟ᱾ ᱡᱟᱦᱟᱱᱟᱜ ᱜᱮ ᱡᱚᱠᱷᱚᱱ ᱯᱚᱞᱤᱥᱤ ᱠᱚ ᱵᱮᱱᱟᱣᱟ, ᱪᱟᱦᱮ ᱜᱨᱟᱢ ᱯᱚᱧᱪᱟᱭᱮᱛ ᱰᱮᱵᱷᱞᱚᱯᱢᱮᱱᱴ ᱯᱞᱟᱱ ᱦᱩᱭᱮᱱ, ᱵᱞᱚᱠ ᱯᱚᱧᱪᱟᱭᱮᱛ ᱰᱮᱵᱷᱞᱚᱯᱢᱮᱱᱴ ᱯᱞᱟᱱ ᱦᱩᱭᱮᱱ, ᱪᱟᱦᱮ ᱡᱤᱞᱟ ᱯᱚᱧᱪᱟᱭᱮᱛ ᱰᱮᱵᱷᱞᱚᱯᱢᱮᱱᱴ ᱯᱞᱟᱱ ᱦᱩᱭᱮᱱ, ᱯᱨᱚᱛᱤᱴᱤ ᱡᱤᱱᱤᱥ ᱨᱮ ᱱᱚᱣᱟ ᱥᱟᱥᱴᱮᱱᱮᱵᱚᱞ ᱜᱳᱞ ᱥᱮ ᱱᱟᱭᱤᱱ ᱛᱷᱤᱢ ᱨᱮᱱᱟᱜ ᱡᱤᱱᱤᱥ ᱫᱚᱠᱚ ᱧᱮᱞᱮᱜᱼᱟ᱾ ᱟᱢ ᱞᱟᱹᱭ ᱦᱩᱭᱟᱢᱟ, ᱡᱚᱠᱷᱚᱱ ᱚᱱᱟ ᱟᱯᱮ ᱵᱷᱤᱰᱤᱭᱳ ᱠᱚᱯᱮ ᱧᱮᱞᱟ ᱱᱚᱣᱟ ᱪᱮᱛᱟᱱ ᱨᱮ, ᱚᱸᱰᱮ ᱞᱟᱹᱭ ᱦᱩᱭᱟᱢᱟ ᱡᱮ ᱟᱢ ᱡᱟᱦᱟᱸ ᱠᱟᱹᱢᱤ ᱞᱟᱹᱜᱤᱫ ᱴᱟᱠᱟᱢ ᱠᱷᱚᱨᱪᱟᱭ ᱞᱟᱹᱜᱤᱫ, ᱱᱚᱣᱟ ᱫᱚ ᱚᱠᱟ ᱜᱳᱞ ᱥᱟᱞᱟᱜ ᱮ ᱢᱮᱪᱮᱜᱼᱟ? ᱱᱚᱣᱟ ᱥᱟᱞᱟᱜ ᱮ ᱢᱮᱪᱮᱜᱼᱟ ᱛᱚ? ᱥᱮ ᱟᱢ ᱮᱢᱱᱤ ᱜᱮ ᱟᱢ ᱠᱚ ᱦᱟᱱᱟ ᱱᱟᱣᱟ ᱡᱟᱜᱮ ᱤᱧ ᱠᱚᱨᱟᱣ ᱠᱟᱛᱮ ᱯᱩᱭᱥᱟᱹᱧ ᱩᱲᱟᱹᱣᱟ, ᱚᱱᱠᱟ ᱫᱚ ᱵᱟᱭ ᱜᱟᱱᱚᱜᱼᱟ᱾ ᱱᱚᱣᱟ ᱥᱟᱞᱟᱜ ᱟᱢ ᱨᱤᱞᱟᱭᱮᱵᱚᱞ, ᱚᱱᱟ ᱥᱟᱞᱟᱜ ᱨᱤᱞᱮᱥᱚᱱ ᱟᱢ ᱫᱮᱠᱷᱟᱣ ᱦᱩᱭᱟᱢᱟ᱾ ᱱᱤᱛᱚᱜ ᱫᱚ ᱚᱱᱟ ᱪᱟᱞᱟᱜ ᱠᱟᱱᱟ, ᱜᱚᱵᱷᱢᱮᱱᱴ ᱵᱷᱤᱛᱤᱨ ᱨᱮᱱᱟᱜ ᱠᱟᱛᱷᱟᱧ ᱞᱟᱹᱭ ᱟᱯᱮ ᱠᱟᱱᱟ, ᱴᱷᱤᱠ ᱜᱮᱭᱟ? ᱤᱧ ᱛᱟᱦᱞᱮ ᱪᱤᱠᱟᱹᱧ ᱵᱟᱲᱟᱭ ᱟᱠᱟᱫᱼᱟ, ᱫᱟᱫᱟ ᱡᱟᱦᱟᱸᱭ ᱞᱟᱹᱭ ᱠᱮᱜᱼᱟ, ᱨᱩᱨᱟᱞ ᱰᱮᱵᱷᱞᱚᱯᱢᱮᱱᱴ ᱮᱱᱰ ᱯᱚᱧᱪᱟᱭᱮᱛ ᱨᱮᱭᱟᱜ ᱤᱱᱥᱴᱤᱴᱤᱭᱩᱴ ᱛᱚ ᱛᱟᱦᱮᱱᱟ, ᱴᱷᱤᱠ? ᱚᱞ ᱳᱵᱷᱟᱨ ᱤᱱᱰᱤᱭᱟ ᱨᱮ ᱚᱱᱟ ᱫᱚ ᱢᱤᱫᱴᱟᱝ ᱢᱮᱱᱟᱜᱼᱟ ᱱᱮᱥᱱᱟᱞ ᱞᱮᱵᱮᱞ ᱨᱮᱫᱚ, ᱚᱱᱟ ᱫᱚ ᱦᱩᱭᱩᱜ ᱠᱟᱱᱟ National Institute of Rural Development and Panchayati Raj᱾ ᱤᱧ ᱫᱚ ᱚᱸᱰᱮ ᱵᱟᱨ ᱫᱷᱟᱣ ᱥᱮᱱ ᱠᱟᱛᱮ ᱴᱨᱮᱱᱤᱝ ᱤᱧ ᱦᱟᱛᱟᱣ ᱟᱠᱟᱫᱼᱟ᱾ ᱢᱤᱫ ᱫᱷᱟᱣ ᱫᱚ GPDP ᱱᱤᱭᱮ ᱟᱨ ᱢᱤᱫ ᱫᱷᱟᱣ ᱫᱚ ᱦᱩᱭᱩᱜ ᱠᱟᱱᱟ ᱜᱩᱰ ᱜᱚᱵᱷᱟᱨᱱᱮᱱᱥ ᱱᱤᱭᱮ, ᱴᱷᱤᱠ ᱜᱮᱭᱟ? ᱚᱱᱟᱛᱮ ᱠᱤᱪᱷᱩᱧ ᱵᱟᱲᱟᱭ ᱟᱠᱟᱫ ᱛᱮ ᱛᱮᱦᱮᱧ ᱱᱟᱜ ᱡᱟᱜᱤᱧ ᱪᱚᱨᱪᱟᱭᱮᱫᱼᱟ, ᱚᱱᱟ ᱵᱟᱲᱟᱭ ᱠᱟᱛᱮ ᱟᱨ ᱤᱧᱟᱹᱜ ᱤᱱᱴᱟᱨᱮᱥᱴ ᱡᱟᱦᱟᱸ ᱢᱮᱱᱟᱜᱼᱟ ᱚᱱᱟ ᱠᱚ ᱟᱛᱮ᱾ ᱛᱚ ᱚᱱᱟ ᱪᱮᱛᱟᱱ ᱨᱮ ᱱᱤᱛᱚᱜ ᱠᱟᱹᱢᱤ ᱦᱩᱭᱩᱜ ᱠᱟᱱᱟ᱾ ᱪᱮᱫ? ᱱᱚᱴᱤ ᱛᱷᱤᱢ᱾ ᱯᱨᱚᱛᱤᱴᱤ ᱯᱚᱧᱪᱟᱭᱮᱛ ᱠᱚ ᱢᱮᱱ ᱟᱠᱟᱫ ᱠᱚᱣᱟ ᱡᱮ ᱟᱯᱮ ᱢᱤᱫᱴᱟᱝ ᱛᱷᱤᱢ ᱪᱚᱭᱮᱥ ᱯᱮ᱾ ᱱᱚᱣᱟ ᱫᱚ ᱡᱚᱛᱚ ᱦᱚᱲ ᱵᱟᱲᱟᱭ ᱨᱮᱱᱟᱜ ᱫᱚᱨᱠᱟᱨ ᱠᱟᱱᱟ ᱱᱟᱜ᱾ ᱟᱯᱮᱭᱟᱜ ᱯᱚᱧᱪᱟᱭᱮᱛ ᱨᱮ ᱪᱮᱫ ᱦᱩᱭᱩᱜ ᱠᱟᱱᱟ ᱛᱚᱵᱮ ᱮᱱᱟᱝ ᱯᱮ ᱵᱟᱲᱟᱭᱟ᱾ ᱟᱪᱪᱷᱟ, GPDP ᱤᱧ ᱫᱟᱫᱟᱧ ᱥᱮᱭᱟᱨ ᱟᱫᱮ ᱛᱟᱦᱮᱱ, ᱟᱯᱮ ᱴᱷᱮᱱ ᱦᱮᱡ ᱟᱠᱟᱱᱟ? ᱜᱨᱩᱯ ᱤᱧ ᱢᱮᱱ ᱟᱠᱟᱫ ᱠᱚ, ᱚᱱᱟ ᱵᱟᱠᱚ ᱤᱭᱟᱹ ᱫᱟᱲᱮ ᱟᱠᱟᱫ, ᱚᱱᱟ ᱪᱤᱠᱟᱹ ᱵᱟᱹᱧ ᱥᱮᱭᱟᱨ ᱫᱟᱲᱮ ᱟᱠᱟᱫᱟ᱾ ᱢᱟᱱᱮ ᱱᱚᱰᱮᱱᱟᱜ ᱡᱟᱦᱟᱸ GPDP ᱤᱧ ᱧᱮᱞ ᱠᱮᱜᱼᱟ, ᱤᱧᱟᱹᱜ ᱵᱚᱦᱚᱜ ᱨᱮᱜᱮ ᱵᱟᱝ ᱵᱚᱞᱚᱱ ᱠᱟᱱᱟ ᱡᱟᱦᱟᱸ ᱞᱮᱠᱟ ᱠᱚ ᱵᱮᱱᱟᱣ ᱟᱠᱟᱫᱼᱟ᱾ ᱮᱴᱟᱜ ᱮᱴᱟᱜ ᱯᱚᱧᱪᱟᱭᱮᱛ ᱨᱮᱱᱟᱜ GPDP ᱮᱠᱫᱚᱢ ᱯᱩᱨᱟᱹ ᱥᱟᱡᱟᱣ ᱠᱚᱨᱟ ᱢᱮᱱᱟᱜᱼᱟ᱾ ᱛᱤᱱᱟᱹᱜ ᱴᱟᱠᱟ ᱥᱮᱱᱴᱨᱟᱞ ᱠᱷᱚᱱ ᱠᱚ ᱟᱹᱜᱩᱭᱮᱫᱼᱟ, ᱛᱤᱱᱟᱹᱜ ᱥᱴᱮᱴ ᱜᱚᱵᱷᱢᱮᱱᱴ ᱟᱜ ᱴᱟᱠᱟ ᱠᱟᱱᱟ, ᱚᱠᱟ ᱯᱷᱤᱱᱟᱱᱥ ᱠᱚᱢᱤᱥᱚᱱ ᱨᱮᱱᱟᱜ ᱛᱤᱱᱟᱹᱜ ᱴᱟᱠᱟ ᱠᱟᱱᱟ, ᱚᱱᱟ ᱪᱮᱫ ᱪᱮᱫ ᱨᱮᱠᱚ ᱦᱟᱹᱴᱤᱧ ᱟᱠᱟᱫᱼᱟ᱾ ᱫᱤᱱ ᱠᱟᱞᱚᱢ ᱤᱧᱤᱧ ᱧᱮᱞ ᱞᱮᱜᱼᱟ, ᱫᱤᱱ ᱠᱟᱞᱚᱢ ᱫᱚ ᱱᱚᱛᱮᱱᱟᱜ ᱫᱚ ᱵᱟᱹᱧ ᱧᱮᱞᱟ᱾ ᱢᱮᱫᱽᱱᱤᱯᱩᱨ ᱨᱮᱱᱟᱜ ᱠᱤᱪᱷᱩ ᱠᱤᱪᱷᱩ ᱯᱚᱧᱪᱟᱭᱮᱛ ᱨᱮ 12 ᱠᱟᱨᱳᱲ ᱦᱟᱹᱵᱤᱡ ᱢᱤᱫᱴᱟᱝ ᱯᱷᱟᱭᱱᱟᱱᱥᱤᱭᱟᱞ ᱤᱭᱟᱨ ᱨᱮ ᱮᱞᱚᱴ ᱞᱮᱱᱟ᱾ ᱮᱠ ᱥᱟᱞ ᱨᱮ 12 ᱠᱟᱨᱳᱲ ᱦᱟᱹᱵᱤᱡ᱾ ᱚᱠᱚᱭ ᱠᱚᱫᱚ 30-40 ᱞᱟᱠᱷ ᱦᱚᱸ ᱢᱮᱱᱟᱜᱼᱟ, ᱚᱠᱚᱭ ᱠᱚᱫᱚ 12 ᱠᱟᱨᱳᱲ ᱦᱟᱹᱵᱤᱡ ᱫᱚᱧ ᱧᱮᱞ ᱟᱠᱟᱫ ᱤᱧ ᱤᱧᱟᱹᱜ ᱢᱮᱫ ᱛᱮ᱾ ᱛᱚ ᱜᱚᱵᱷᱢᱮᱱᱴ ᱴᱷᱮᱱ ᱴᱟᱠᱟ ᱵᱟᱹᱱᱩᱜᱼᱟ ᱮᱢᱚᱱ ᱠᱟᱛᱷᱟ ᱫᱚ ᱵᱟᱝ ᱠᱟᱱᱟ᱾ ᱚᱱᱟ ᱴᱟᱠᱟ ᱚᱠᱟ ᱞᱮᱠᱟᱛᱮ ᱠᱷᱚᱨᱪᱟ ᱦᱩᱭᱩᱜᱼᱟ, ᱪᱮᱫ ᱞᱮᱠᱟᱛᱮ ᱟᱵᱚᱣᱟᱜ ᱠᱟᱹᱢᱤ ᱨᱮ ᱵᱚᱱ ᱞᱟᱜᱟᱣᱟ, ᱱᱚᱣᱟ ᱠᱤᱱᱛᱩ ᱟᱵᱚ ᱵᱟᱲᱟᱭ ᱦᱩᱭ ᱟᱵᱚᱣᱟ᱾ ᱟᱨ ᱚᱱᱟ ᱫᱚ ᱚᱠᱟ ᱞᱮᱠᱟᱛᱮ? ᱜᱚᱵᱷᱢᱮᱱᱴ ᱟᱜ ᱜᱟᱭᱤᱰᱞᱟᱭᱤᱱ ᱛᱟᱞᱟᱛᱮ᱾ ᱜᱚᱵᱷᱢᱮᱱᱴ ᱟᱜ ᱜᱟᱭᱤᱰᱞᱟᱭᱤᱱ ᱡᱩᱫᱤ ᱠᱟᱹᱡ ᱦᱚᱸ ᱵᱟᱵᱚ ᱯᱷᱚᱞᱳᱭᱟ, ᱮᱱᱠᱷᱟᱱ ᱚᱱᱟ ᱫᱚ ᱵᱟᱝ ᱵᱚ ᱵᱩᱡᱟ᱾ ᱴᱷᱤᱠ, ᱱᱚᱣᱟ ᱦᱩᱭᱱᱟ ᱥᱟᱥᱴᱮᱱᱮᱵᱚᱞ ᱰᱮᱵᱷᱞᱚᱯᱢᱮᱱᱴ ᱜᱳᱞ, ᱚᱱᱟ ᱱᱚᱴᱤ ᱛᱷᱤᱢ ᱨᱮ ᱠᱟᱹᱢᱤ ᱠᱟᱱᱟ᱾ ᱱᱚᱴᱤ ᱛᱷᱤᱢ ᱨᱮᱫᱚ ᱪᱮᱫ ᱮ ᱢᱮᱱ ᱠᱮᱫᱟ? ᱮᱠᱫᱚᱢ ᱟᱹᱛᱩ ᱞᱮᱵᱮᱞ ᱨᱮᱭᱟᱜ ᱠᱟᱹᱢᱤ᱾ ᱴᱷᱤᱠ, ᱛᱟᱨ ᱢᱟᱱᱮ ᱤᱭᱩᱱᱟᱭᱴᱮᱰ ᱱᱮᱥᱚᱱ ᱮ ᱩᱭᱦᱟᱹᱨᱮᱜᱼᱟ ᱡᱮ ᱟᱹᱛᱩ ᱞᱮᱵᱮᱞ ᱨᱮᱦᱚᱸ ᱠᱟᱹᱢᱤ ᱦᱩᱭᱩᱜᱼᱟ᱾ ᱱᱚᱣᱟ ᱜᱮ ᱵᱩᱡᱷᱟᱹᱣ ᱨᱮᱭᱟᱜ ᱠᱟᱛᱷᱟ ᱫᱚ ᱦᱩᱭᱩᱜ ᱠᱟᱱᱟ᱾ ᱦᱮᱸ, ᱱᱤᱛᱚᱜ ᱧᱮᱞ ᱯᱮ, ᱣᱟᱨᱠᱤᱝ ᱯᱨᱚᱥᱤᱰᱤᱭᱩᱨ ᱱᱚᱣᱟ ᱡᱟᱦᱟᱸᱧ ᱮᱢ ᱟᱠᱟᱫ ᱯᱮᱭᱟ, ᱚᱸᱰᱮ ᱠᱤᱪᱷᱩ ᱜᱟᱭᱤᱰᱞᱟᱭᱤᱱ ᱨᱮᱭᱟᱜ ᱠᱟᱛᱷᱟ ᱢᱮᱱᱟᱜᱼᱟ᱾ ᱱᱤᱛᱚᱜ ᱟᱯᱮᱧ ᱠᱩᱞᱤ ᱯᱮᱭᱟ ᱡᱮ ᱱᱚᱣᱟ ᱜᱟᱭᱤᱰᱞᱟᱭᱤᱱ ᱠᱚ ᱛᱤᱱᱟᱹᱜ ᱦᱚᱲ ᱠᱚ ᱵᱟᱲᱟᱭᱟ ᱥᱮ ᱵᱟᱵᱚ ᱵᱟᱲᱟᱭᱟ? ᱵᱟᱲᱟᱭ ᱞᱟᱹᱠᱛᱤ ᱟᱠᱟᱫ ᱵᱚᱱᱟ ᱥᱮ ᱵᱟᱝ? ᱱᱚᱰᱮ ᱧᱮᱞ ᱯᱮ, ᱢᱚᱰᱮᱞ ᱥᱟᱱᱛᱟᱞ ᱵᱷᱤᱞᱮᱡᱽ, ᱱᱚᱣᱟ ᱫᱚ ᱤᱧᱤᱧ ᱵᱮᱱᱟᱣ ᱟᱠᱟᱫᱼᱟ᱾ ᱯᱮᱥᱟ ᱰᱨᱟᱯᱷᱴ, ᱡᱟᱦᱟᱸ ᱫᱚ ᱱᱤᱛᱚᱜ ᱜᱤᱧ ᱮᱢᱟᱫ ᱯᱮᱭᱟ, ᱮᱢ ᱠᱮᱜᱼᱟᱹᱧ ᱛᱚ? ᱱᱚᱣᱟ ᱵᱟᱨᱮᱛᱮ ᱛᱤᱱᱟᱹᱜ ᱵᱚ ᱥᱴᱟᱰᱤ ᱟᱠᱟᱫᱼᱟ? ᱦᱚᱲ ᱯᱮ ᱦᱮᱡ ᱟᱠᱟᱱᱟ? ᱤᱱᱟᱹ ᱯᱚᱨᱮ ᱦᱩᱭᱩᱜ ᱠᱟᱱᱟ ᱯᱚᱧᱪᱟᱭᱮᱛ ᱰᱮᱵᱷᱞᱚᱯᱢᱮᱱᱴ ᱯᱞᱟᱱ ᱨᱮᱭᱟᱜ ᱦᱮᱱᱰᱵᱩᱠ᱾ ᱱᱚᱣᱟ ᱠᱚ ᱧᱮᱞ ᱟᱠᱟᱫᱼᱟ? Book for theme based GPDP preparation process document, ᱱᱚᱣᱟ ᱠᱚ ᱧᱮᱞ ᱟᱠᱟᱫᱼᱟ? GPDP guideline, central government ᱟᱜ ᱯᱞᱟᱥ ᱥᱴᱮᱴ ᱜᱚᱵᱷᱢᱮᱱᱴ ᱟᱜ, ᱱᱚᱣᱟ ᱠᱚ ᱧᱮᱞ ᱟᱠᱟᱫᱼᱟ? GPDP in PESA area, ᱱᱚᱣᱟ ᱠᱚ ᱧᱮᱞ ᱟᱠᱟᱫᱼᱟ? ᱱᱚᱣᱟ ᱜᱟᱭᱤᱰᱞᱟᱭᱤᱱ ᱠᱚ ᱡᱟᱦᱟᱸᱭ ᱵᱚ ᱧᱮᱞ ᱟᱠᱟᱫᱼᱟ, ᱥᱴᱟᱰᱤ ᱟᱠᱟᱫᱼᱟ ᱵᱚ? ᱤᱧᱟᱹᱜ ᱠᱩᱠᱞᱤ ᱟᱯᱮ ᱴᱷᱮᱱ, ᱵᱟᱝ ᱵᱚ ᱧᱮᱞ ᱟᱠᱟᱫᱼᱟ᱾ ᱵᱟᱰᱟᱭ ᱦᱚᱸ ᱵᱟᱝ᱾ ᱦᱮᱸᱥᱮ? ᱯᱩᱭᱞᱩ ᱫᱷᱟᱣ ᱪᱚᱨᱪᱟ ᱦᱩᱭᱩᱜ ᱠᱟᱱᱟ ᱯᱟᱞᱮ᱾ ᱛᱮᱦᱮᱧ ᱡᱩᱫᱤ, ᱢᱟᱱᱮ, ᱧᱮᱞ ᱢᱮ, ᱡᱟᱦᱟᱸ ᱥᱚᱨᱠᱟᱨ ᱡᱮ ᱟᱢ ᱴᱟᱠᱟᱭ ᱮᱢᱟᱢᱟ, ᱚᱱᱟ ᱠᱷᱚᱨᱪᱟ ᱞᱟᱹᱜᱤᱫ ᱢᱤᱫᱴᱤᱡ ᱜᱟᱭᱤᱰᱞᱟᱭᱤᱱ ᱢᱟ ᱛᱟᱦᱮᱱᱟ᱾ ᱟᱢ ᱡᱩᱫᱤ ᱜᱟᱭᱤᱰᱞᱟᱭᱤᱱ ᱵᱟᱢ ᱵᱟᱲᱟᱭᱟ, ᱪᱮᱫ ᱦᱩᱭᱩᱜᱼᱟ? ᱡᱟᱦᱟᱸᱭᱮ ᱵᱟᱲᱟᱭᱟ, ᱩᱱᱤ ᱟᱡ ᱞᱮᱠᱟᱛᱮ ᱵᱮᱱᱟᱣᱟ᱾ ᱟᱢ ᱢᱤᱫᱴᱟᱝ ᱠᱤᱥᱟᱹᱬ ᱦᱩᱲᱩᱭ ᱮᱢᱟᱫ ᱢᱮᱭᱟ, ᱫᱩ ᱱᱚᱣᱟᱛᱮ ᱡᱚᱢ ᱟᱹᱥᱩᱞᱚᱜ ᱢᱮ᱾ ᱟᱢ ᱵᱟᱲᱟᱭ ᱜᱮ ᱡᱩᱫᱤ ᱵᱟᱢ ᱵᱟᱲᱟᱭᱟ, ᱦᱩᱲᱩ ᱯᱚᱨᱮ, ᱦᱮᱸ, ᱦᱮᱰᱮᱡ ᱦᱩᱭᱩᱜᱼᱟ, ᱦᱮᱸ, ᱪᱟᱣᱞᱮ ᱦᱩᱭᱩᱜᱼᱟ, ᱨᱚᱦᱚᱲ ᱦᱩᱭᱩᱜᱼᱟ, ᱪᱟᱣᱞᱮ ᱦᱩᱭᱩᱜᱼᱟ, ᱤᱱᱟᱹ ᱯᱚᱨᱮ ᱚᱱᱟ ᱤᱥᱤᱱ ᱦᱩᱭᱩᱜᱼᱟ, ᱤᱱᱟᱹ ᱯᱚᱨᱮ ᱡᱚᱢ ᱦᱩᱭᱩᱜᱼᱟ᱾ ᱟᱫᱚ ᱟᱵᱚ ᱫᱚᱵᱚ ᱪᱮᱫ ᱪᱤᱠᱟᱹᱭᱟ? ᱢᱤᱫᱴᱟᱝ ᱮᱴᱟᱜ ᱦᱚᱲ ᱵᱚ ᱢᱮᱛᱟᱭ ᱠᱟᱱᱟ, "ᱫᱮ, ᱱᱚᱣᱟ ᱟᱞᱮ ᱡᱚᱢ ᱦᱚᱪᱚ ᱞᱮᱢ᱾" ᱟᱫᱚ ᱩᱱᱤ ᱡᱟᱦᱟᱸᱭ ᱵᱮᱱᱟᱣ ᱠᱟᱱ ᱫᱚᱭ, ᱩᱱᱤ ᱫᱚ ᱟᱵᱚ ᱫᱚ ᱚᱱᱮ ᱥᱤᱢ ᱢᱟᱱᱮ ᱮᱨᱟ ᱠᱚ ᱫᱚ, ᱚᱱᱮ ᱪᱟᱣᱞᱮ ᱠᱚ ᱮᱨᱟ ᱠᱚ ᱵᱟᱝ, ᱪᱩᱨᱩ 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 ᱦᱚᱴᱚᱣᱟᱜ ᱵᱚᱱᱟ ᱠᱚ, ᱟᱨ ᱵᱟᱫ ᱵᱟᱹᱠᱤ ᱫᱚ ᱟᱠᱚ ᱠᱚ ᱤᱫᱤ ᱠᱮᱜᱼᱟ᱾ ᱛᱮᱦᱮᱧ ᱟᱵᱚ ᱫᱤᱥᱚᱢ ᱨᱮᱭᱟᱜ ᱫᱚ ᱱᱚᱣᱟ ᱠᱟᱱᱟ ᱯᱚᱨᱤᱥᱛᱷᱤᱛᱤ᱾ ᱤᱧ ᱧᱮᱞᱮᱜᱼᱟᱹᱧ, ᱧᱮᱞᱛᱮ ᱡᱚᱠᱷᱚᱱ ᱠᱷᱚᱱ ᱱᱚᱣᱟᱧ ᱥᱴᱟᱰᱤᱭᱟ, 12 ᱠᱟᱨᱳᱲ ᱢᱤᱫᱴᱟᱝ ᱯᱚᱧᱪᱟᱭᱮᱛ ᱨᱮ 1 ᱥᱟᱞ ᱞᱟᱹᱜᱤᱫ ᱮ ᱮᱢ ᱟᱠᱟᱫ᱾ ᱮᱱᱛᱮ ᱨᱮᱦᱚᱸ ᱟᱵᱚ ᱵᱚ ᱢᱮᱱᱮᱜᱼᱟ, ᱥᱚᱨᱠᱟᱨ ᱯᱩᱭᱥᱟᱹ ᱜᱮ ᱵᱟᱭ ᱮᱢᱮᱜᱼᱟ᱾ ᱡᱚᱠᱷᱚᱱ ᱠᱚ ᱠᱩᱞᱤᱭᱮᱫ ᱠᱚᱣᱟ, ᱚᱸᱰᱮᱱ ᱯᱟᱨᱜᱟᱱᱟ ᱠᱚᱫᱚ ᱠᱤᱪᱷᱩ ᱠᱚ ᱮᱠᱴᱤᱵᱷ ᱟᱠᱚ, ᱟᱫᱚ ᱠᱚ ᱠᱩᱞᱤ ᱠᱚᱣᱟ ᱡᱮ, ᱱᱚᱣᱟ ᱱᱚᱣᱟ ᱠᱟᱹᱢᱤ ᱪᱮᱫᱟᱜ ᱵᱟᱝ ᱦᱩᱭᱩᱜ ᱠᱟᱱᱟ ᱥᱮ ᱪᱮᱫᱟᱜ ᱵᱟᱝ, ᱴᱟᱠᱟ ᱦᱤ ᱱᱮᱦᱤ᱾ ᱚᱛᱷᱚᱪᱚ ᱧᱮᱞᱚᱜ ᱠᱟᱱᱟ ᱡᱮ ᱱᱩᱱᱟᱹᱜ ᱮᱞᱚᱴ ᱟᱠᱟᱱᱟ, ᱩᱱᱟᱹᱜ ᱮᱞᱚᱴ ᱟᱠᱟᱱᱟ᱾ ᱴᱷᱤᱠ ᱜᱮᱭᱟ, ᱱᱤᱛᱚᱜ ᱴᱟᱠᱟ ᱵᱚ ᱧᱮᱞᱟ ᱯᱷᱟᱥᱴ, ᱦᱮᱸ? ᱮᱱᱠᱷᱟᱱ ᱟᱵᱚᱣᱟᱜ ᱵᱚᱦᱚᱜ ᱟᱨ ᱠᱟᱹᱡ ᱠᱷᱩᱞᱟᱹᱜᱼᱟ᱾ ᱮᱱᱟᱝ ᱡᱮ ᱤᱧ ᱮᱯ ᱤᱧ ᱰᱟᱣᱩᱱᱞᱳᱰ ᱦᱚᱪᱚ ᱠᱮᱫ ᱯᱮᱭᱟ, ᱱᱚᱰᱮ ᱟᱞᱟᱜᱽ ᱟᱞᱟᱜᱽ ᱯᱚᱧᱪᱟᱭᱮᱛ ᱨᱮᱱ ᱛᱤ ᱛᱩᱞ ᱯᱮ, ᱡᱟᱦᱟᱸ ᱫᱚ ᱮᱯ ᱯᱮ ᱰᱟᱣᱩᱱᱞᱳᱰ ᱟᱠᱟᱫᱼᱟ᱾ ᱢᱤᱫᱴᱟᱝ ᱯᱚᱧᱪᱟᱭᱮᱛ ᱨᱮ ᱢᱤᱫ ᱦᱚᱲ᱾ ᱡᱚᱛᱚ ᱦᱚᱲᱟᱜ ᱛᱚ ᱯᱚᱧᱪᱟᱭᱮᱛ ᱟᱞᱟᱜᱽ ᱜᱮᱭᱟ ᱛᱚ? ᱡᱚᱛᱚ ᱦᱚᱲᱟᱜ ᱟᱞᱟᱜᱽ ᱜᱮᱭᱟ, ᱢᱟ ᱱᱟᱦᱟᱜ ᱧᱮᱞ ᱯᱮ, ᱦᱮᱸ? ᱴᱷᱤᱠ ᱜᱮᱭᱟ᱾ ᱚᱸᱰᱮ ᱪᱟᱞᱟᱜ ᱯᱮ ᱫᱩ, ᱚᱱᱟ ᱪᱟᱞᱟᱜ ᱯᱮ, ᱮ ᱵᱟᱹᱵᱩ, ᱟᱢ ᱛᱤᱸᱜᱩ ᱞᱮᱱ ᱢᱮ᱾ ᱴᱷᱤᱠ᱾ ᱪᱮᱫ ᱜᱚᱝᱠᱮ? ᱮᱯ ᱰᱟᱣᱩᱱᱞᱳᱰ ᱤᱧ ᱢᱮᱛᱟᱫ ᱯᱮ ᱛᱟᱦᱮᱸᱫ, ᱚᱱᱟ ᱯᱮ ᱰᱟᱣᱩᱱᱞᱳᱰ ᱟᱠᱟᱫ ᱛᱚ? ᱤ-ᱜᱨᱟᱢ ᱥᱣᱚᱨᱟᱡᱽ ᱮᱯ, ᱚᱱᱟ ᱰᱟᱣᱩᱱᱞᱳᱰ ᱞᱮᱯᱮ᱾ ᱤ-ᱜᱨᱟᱢ ᱥᱣᱚᱨᱟᱡᱽ᱾ ᱪᱮᱛᱟᱱ ᱨᱮ ᱧᱮᱞ ᱯᱮ, ᱥᱤᱞᱮᱠᱴ ᱥᱴᱮᱴ ᱚᱞ ᱟᱠᱟᱱᱟ ᱛᱚ? ᱥᱤᱞᱮᱠᱴ ᱥᱴᱮᱴ ᱚᱞ ᱟᱠᱟᱱᱟ? ᱦᱮᱸ? ᱚᱸᱰᱮ ᱟᱵᱚᱣᱟᱜ ᱥᱴᱮᱴ ᱫᱚ ᱚᱠᱟ ᱠᱟᱱᱟ? ᱡᱷᱟᱲᱠᱷᱚᱸᱰ᱾ ᱧᱮᱞ ᱢᱮ, ᱦᱮᱸ? ᱪᱚᱞᱚ ᱢᱟ, ᱡᱷᱟᱲᱠᱷᱚᱸᱰ ᱤᱭᱟᱹᱭ ᱢᱮ, ᱥᱤᱞᱮᱠᱴ ᱢᱮ᱾ ᱴᱷᱤᱠ᱾ ᱤᱱᱟᱹ ᱯᱚᱨᱮ ᱪᱮᱫ ᱚᱞ ᱨᱟᱠᱟᱵ ᱮᱱᱟ? ᱯᱚᱧᱪᱟᱭᱮᱛ ᱥᱚᱢᱤᱛᱤ᱾ ᱯᱚᱧᱪᱟᱭᱮᱛ ᱥᱚᱢᱤᱛᱤ ᱫᱚ ᱪᱮᱫ ᱠᱚ ᱢᱮᱱᱟ? ᱟᱨ ᱢᱤᱫᱴᱟᱝ ᱧᱩᱛᱩᱢ? ᱵᱞᱚᱠ᱾ ᱵᱞᱚᱠ᱾ ᱚᱠᱟ ᱵᱞᱚᱠ ᱨᱮᱱ ᱠᱟᱱᱟ ᱵᱚ, ᱚᱱᱟ ᱵᱚ ᱥᱤᱞᱮᱠᱴ ᱢᱟ᱾ ᱤ-ᱜᱨᱟᱢ ᱥᱣᱚᱨᱟᱡᱽ ᱱᱚᱜᱼᱚᱭ ᱱᱚᱰᱮ ᱢᱮᱱᱟᱜᱼᱟ ᱱᱟᱦᱟᱜ, ᱧᱮᱞ ᱢᱮ᱾ ᱱᱚᱣᱟ᱾ ᱵᱞᱚᱠ ᱮᱢ ᱥᱤᱞᱮᱠᱴ ᱠᱮᱜᱼᱟ, ᱡᱮ ᱡᱟᱨᱟᱜ, ᱚᱠᱚᱭ ᱚᱠᱟ ᱵᱞᱚᱠ ᱨᱮᱱ ᱠᱟᱱᱟ ᱵᱚ, ᱚᱱᱟ ᱵᱚ ᱥᱤᱞᱮᱠᱴ ᱢᱟ᱾ ᱦᱮᱸ, ᱥᱤᱞᱮᱠᱴ ᱢᱮ᱾ ᱳᱠᱮ᱾ ᱟᱢᱟᱜ ᱫᱚ ᱯᱟᱞᱟᱡᱳᱲᱤ᱾ ᱴᱷᱤᱠ᱾ ᱚᱠᱟ ᱯᱚᱧᱪᱟᱭᱮᱛ ᱨᱮᱱ ᱠᱟᱱᱟ ᱵᱚ, ᱤᱱᱟᱹ ᱯᱚᱨᱮ ᱫᱚ ᱚᱱᱟ ᱢᱮᱱᱟᱜᱼᱟ, ᱚᱱᱟ ᱥᱤᱞᱮᱠᱴ ᱯᱮ᱾ ᱯᱚᱧᱪᱟᱭᱮᱛ᱾ ᱟᱪᱪᱷᱟ᱾ ᱡᱮ ᱡᱟᱨᱟᱜ ᱚᱠᱟ ᱯᱚᱧᱪᱟᱭᱮᱛ ᱠᱟᱱᱟ ᱚᱱᱟ ᱥᱮᱞᱮᱠᱴ ᱯᱮ, ᱢᱟ ᱥᱮᱞᱮᱠᱴ ᱢᱮ᱾ ᱴᱷᱤᱠ ᱦᱩᱭ ᱠᱟᱱᱟ? ᱥᱮᱞᱮᱠᱴ ᱠᱮᱜᱼᱟ ᱯᱮ, ᱤᱱᱟᱹ ᱯᱚᱨᱮ ᱪᱮᱫ ᱢᱮᱱᱟᱜᱼᱟ? ᱥᱟᱵᱢᱤᱴ᱾ ᱥᱟᱵᱢᱤᱴ ᱯᱮ ᱢᱟ, ᱥᱟᱵᱢᱤᱴ ᱨᱮ ᱠᱞᱤᱠ ᱯᱮ᱾ ᱪᱮᱫ ᱦᱮᱡ ᱮᱱᱟ? ᱯᱮᱭᱟ ᱜᱩᱞ ᱦᱮᱡ ᱮᱱᱟ, ᱧᱮᱞ ᱯᱮ᱾ ᱦᱮᱡ ᱮᱱᱟ ᱛᱚ? ᱱᱚᱝᱠᱟ ᱟᱨ ᱱᱚᱝᱠᱟ᱾ ᱯᱷᱟᱨᱥᱴ ᱜᱩᱞ ᱨᱮ ᱪᱮᱫ ᱚᱞ ᱢᱮᱱᱟᱜᱼᱟ? ER details. Second ᱨᱮ ᱢᱮᱱᱟᱜᱼᱟ ᱮᱯᱨᱩᱵᱷ ᱮᱠᱴᱤᱵᱷᱤᱴᱤ, ᱛᱷᱟᱨᱰ ᱨᱮ ᱢᱮᱱᱟᱜᱼᱟ ᱯᱷᱟᱭᱱᱟᱱᱥᱤᱭᱟᱞ ᱯᱨᱳᱜᱨᱮᱥ᱾ ᱤᱱᱟᱹ ᱚᱞ ᱢᱮᱱᱟᱜᱼᱟ ᱛᱚ? 1 ᱱᱚᱢᱵᱚᱨ ᱨᱮ ᱡᱩᱫᱤ ᱯᱮ ᱧᱮᱞᱟ, ᱛᱟᱦᱞᱮ ᱟᱯᱮᱭᱟᱜ ᱯᱚᱧᱪᱟᱭᱮᱛ ᱨᱮ ᱯᱚᱧᱪᱟᱭᱮᱛ ᱨᱮᱱ ᱯᱨᱚᱛᱤᱱᱤᱫᱷᱤ ᱚᱠᱚᱭ ᱚᱠᱚᱭ ᱢᱮᱱᱟᱜ ᱠᱚᱣᱟ, ᱯᱚᱧᱪᱟᱭᱮᱛ ᱨᱮᱱ ᱥᱮᱠᱨᱮᱴᱟᱨᱤ ᱢᱟᱱᱮ ᱥᱚᱪᱤᱵᱽ ᱚᱠᱚᱭ ᱢᱮᱱᱟᱭᱟ, ᱚᱱᱟ ᱨᱮᱭᱟᱜ ᱰᱤᱴᱮᱞᱥ ᱫᱚ ᱱᱚᱰᱮ ᱢᱮᱱᱟᱜᱼᱟ, 1 ᱱᱚᱢᱵᱚᱨ ᱨᱮ᱾ 2 ᱱᱚᱢᱵᱚᱨ ᱨᱮᱫᱚ ᱢᱮᱱᱟᱜᱼᱟ ᱟᱯᱮᱭᱟᱜ ᱯᱚᱧᱪᱟᱭᱮᱛ ᱨᱮ ᱛᱤᱱᱟᱹᱜ ᱴᱟᱠᱟ ᱮᱞᱚᱴ ᱟᱠᱟᱱᱟ, ᱚᱱᱟ 2 ᱱᱚᱢᱵᱚᱨ ᱨᱮᱫᱚ ᱚᱞ ᱢᱮᱱᱟᱜᱼᱟ᱾ ᱱᱤᱛᱚᱜ ᱵᱚ ᱧᱮᱞᱟ ᱟᱯᱮ ᱱᱚᱰᱮ ᱦᱟᱸᱜ ᱯᱚᱧᱪᱟᱭᱮᱛ ᱨᱮ ᱚᱠᱚᱭᱟᱜ ᱛᱤᱱᱟᱹᱜ ᱴᱟᱠᱟ ᱠᱟᱛᱮ ᱮᱞᱚᱴ ᱢᱮᱱᱟᱜᱼᱟ, ᱢᱤᱢᱤᱫᱴᱟᱝ ᱠᱟᱛᱮ᱾ ᱱᱤᱛᱚᱜ ᱥᱩᱫᱷᱩ ᱴᱟᱠᱟ ᱵᱚ ᱦᱤᱥᱟᱹᱵᱟ᱾ ᱛᱤᱱᱟᱹᱜ ᱠᱤᱥᱟᱹᱬ ᱦᱚᱲ ᱠᱟᱱᱟ ᱵᱚ, ᱮᱱᱠᱷᱟᱱ ᱵᱚ ᱵᱩᱡᱷᱟᱹᱣ ᱫᱟᱲᱮᱭᱟᱜᱼᱟ ᱥᱚᱨᱠᱟᱨ ᱛᱤᱱᱟᱹᱜ ᱴᱟᱠᱟᱭ ᱮᱢᱚᱜ ᱠᱟᱱᱟ᱾ ᱱᱤᱛᱚᱜ ᱱᱩᱭᱮ ᱛᱤᱸᱜᱩ ᱠᱟᱱᱟ, ᱟᱢ ᱜᱮ ᱢᱟᱲᱟᱝ ᱞᱟᱹᱭ ᱟᱞᱮ ᱢᱮ ᱢᱟ᱾ ᱱᱚᱰᱮ ᱴᱷᱤᱠ ᱢᱮ, ᱞᱟᱹᱭ ᱟᱞᱮ ᱢᱮ ᱛᱤᱱᱟᱹᱜ ᱴᱟᱠᱟ ᱟᱯᱮᱭᱟᱜ ᱯᱚᱧᱪᱟᱭᱮᱛ ᱨᱮ ᱱᱮᱥ ᱮᱞᱚᱴ ᱟᱠᱟᱱᱟ? 26,16,100᱾ 26,16,100, 26,16,100᱾ ᱴᱷᱤᱠ, ᱱᱚᱣᱟ ᱫᱚ ᱦᱩᱭᱩᱜ ᱠᱟᱱᱟ 2023-24᱾ ᱤᱱᱟᱹ ᱢᱟᱲᱟᱝ ᱨᱮᱭᱟᱜ ᱧᱮᱞ ᱢᱮ ᱱᱤᱛᱚᱜ᱾ ᱵᱮᱠ, ᱟᱯᱮ ᱯᱮ᱾ ᱱᱚᱣᱟ ᱪᱮᱫ ᱪᱮᱫ ᱞᱟᱹᱜᱤᱫ ᱮᱞᱚᱴ ᱟᱠᱟᱱᱟ, ᱚᱱᱟ ᱡᱩᱫᱤᱢ ᱧᱮᱞᱟ, ᱮᱱᱠᱷᱟᱱ ᱚᱱᱟ ᱫᱚ ᱱᱚᱰᱮ ᱰᱤᱴᱮᱞᱥ᱾ ᱰᱤᱴᱮᱞ ᱨᱮ ᱧᱮᱞ ᱯᱮ, ᱪᱮᱫ ᱪᱮᱫ ᱵᱟᱠᱷᱨᱟ, ᱟᱦᱟᱨ ᱵᱟᱠᱷᱨᱟ, ᱰᱟᱦᱟᱨ ᱵᱟᱠᱷᱨᱟ, ᱠᱩᱧ ᱵᱟᱠᱷᱨᱟ, ᱪᱮᱫ ᱵᱟᱠᱷᱨᱟ ᱴᱟᱠᱟ ᱮᱞᱚᱴ ᱟᱠᱟᱱᱟ, ᱚᱱᱟ ᱚᱸᱰᱮ ᱢᱮᱱᱟᱜᱼᱟ᱾ ᱧᱟᱢ ᱠᱮᱜᱼᱟ ᱯᱮ ᱥᱮ ᱵᱟᱝ? ᱞᱟᱹᱭ ᱯᱮ᱾ ᱵᱟᱯᱮ ᱧᱟᱢ ᱠᱷᱟᱱ ᱞᱟᱹᱭ ᱯᱮ, ᱠᱟᱨᱚᱱ ᱡᱟ ᱜᱮᱵᱚ ᱜᱟᱞᱢᱟᱨᱟᱣᱟ, ᱵᱷᱟᱞᱮ ᱟᱫᱷᱟ ᱜᱷᱚᱱᱴᱟ ᱵᱚ ᱜᱟᱞᱢᱟᱨᱟᱣᱟ, ᱞᱮᱠᱤᱱ ᱵᱟᱲᱟᱭ ᱞᱮᱠᱟᱱ ᱡᱤᱱᱤᱥ ᱵᱚ ᱜᱟᱞᱢᱟᱨᱟᱣᱟ᱾ ᱱᱚᱣᱟ ᱠᱚᱫᱚ ᱯᱟᱥ ᱟᱠᱟᱱᱟ, ᱱᱚᱣᱟ ᱫᱚ ᱱᱩᱱᱟᱹᱜ ᱴᱟᱠᱟ ᱨᱮᱭᱟᱜ ᱛᱚᱵᱮ ᱱᱚᱣᱟ ᱪᱮᱫ ᱯᱟᱥ ᱟᱠᱟᱱᱟ? ᱱᱚᱣᱟ ᱫᱚ ᱰᱨᱮᱱᱮᱡᱽ ᱠᱚᱱᱥᱴᱨᱟᱠᱥᱚᱱ, ᱚᱱᱟ ᱵᱟᱠᱷᱨᱟ ᱱᱩᱱᱟᱹᱜ ᱴᱟᱠᱟ᱾ ᱪᱮᱫ ᱠᱟᱹᱢᱤ ᱵᱟᱠᱷᱨᱟ ᱛᱤᱱᱟᱹᱜ ᱴᱟᱠᱟ ᱯᱟᱥ ᱟᱠᱟᱱᱟ, ᱚᱱᱟ ᱚᱞ ᱢᱮᱱᱟᱜᱼᱟ, ᱚᱱᱟ ᱯᱮ ᱧᱟᱢ ᱟᱠᱟᱜᱼᱟ? ᱦᱮᱸ᱾ ᱧᱟᱢ ᱠᱮᱜᱼᱟ ᱯᱮ ᱛᱚ? ᱪᱚᱞᱚ, ᱜᱩᱰ᱾ ᱵᱮᱠ ᱢᱮ᱾ ᱱᱚᱣᱟ ᱫᱚ ᱛᱤᱱᱟᱹᱜ ᱜᱟᱱ ᱵᱚᱱ ᱧᱮᱞ ᱠᱮᱜᱼᱟ? 23-24 ᱨᱮᱭᱟᱜ᱾ ᱱᱤᱛᱚᱜ ᱵᱮᱠ ᱨᱮᱭᱟᱜ ᱠᱟᱹᱡ ᱵᱚᱱ ᱧᱮᱞᱟ᱾ ᱱᱤᱭᱟᱹ ᱢᱟᱲᱟᱝ ᱨᱮᱭᱟᱜ ᱮᱯᱨᱩᱵᱷ ᱮᱠᱴᱤᱵᱷᱤᱴᱤᱡ ᱨᱮ ᱵᱮᱠ ᱢᱮ᱾ ᱱᱤᱛᱚᱜ ᱱᱚᱰᱮ ᱧᱮᱞ ᱯᱮ, 23-24 ᱡᱟᱦᱟᱸ ᱨᱮ ᱚᱞ ᱢᱮᱱᱟᱜᱼᱟ, ᱚᱸᱰᱮ ᱠᱞᱤᱠ ᱯᱮ, ᱧᱮᱞ ᱯᱮ᱾ ᱚᱸᱰᱮ ᱯᱮ ᱠᱞᱤᱠ ᱞᱮᱠᱷᱟᱱ ᱤᱭᱟᱨ ᱨᱮᱭᱟᱜ ᱤᱭᱟᱹ ᱨᱟᱠᱟᱵᱼᱟ᱾ ᱰᱮᱴ ᱨᱮᱱᱟᱜ, ᱦᱮᱸ᱾ ᱧᱟᱢ ᱮᱱᱟ ᱛᱚ? ᱱᱚᱣᱟ ᱧᱮᱞ ᱯᱮ, ᱤᱭᱟᱨ ᱨᱟᱠᱟᱵ ᱮᱱᱟ᱾ ᱡᱟᱦᱟᱸ ᱤᱭᱟᱨ ᱨᱮᱭᱟᱜ ᱯᱮ ᱠᱞᱤᱠᱟ, ᱚᱱᱟ ᱤᱭᱟᱨ ᱨᱮ ᱛᱤᱱᱟᱹᱜ ᱴᱟᱠᱟ ᱯᱟᱥ ᱞᱮᱱᱟ, ᱚᱱᱟ ᱱᱤᱛᱚᱜ ᱫᱚ ᱧᱮᱞᱚᱜᱼᱟ᱾ 23-24 ᱢᱟᱲᱟᱝ ᱛᱤᱱᱟᱹᱜ ᱛᱟᱦᱮᱱᱟ? 22-23᱾ ᱛᱟᱦᱞᱮ 22-23 ᱨᱮ ᱛᱤᱱᱟᱹᱜ ᱴᱟᱠᱟ ᱛᱟᱯᱮ ᱯᱟᱥ ᱞᱮᱱᱟ, ᱢᱟ ᱱᱤᱛᱚᱜ ᱞᱟᱹᱭ ᱟᱞᱮ ᱢᱮ᱾ ᱵᱟᱝ, ᱥᱟᱵᱢᱤᱴ᱾ 35,32,700᱾ ᱢᱟᱱᱮ 22-23 ᱨᱮᱫᱚ ᱯᱟᱥ ᱞᱮᱱᱟ ᱛᱤᱱᱟᱹᱜ? 35 ᱞᱟᱠᱷ, ᱦᱮᱸ᱾ 32,000, ᱦᱮᱸ᱾ 700᱾ 700᱾ ᱚᱱᱟ ᱢᱟᱲᱟᱝ ᱨᱮᱭᱟᱜ ᱞᱟᱹᱭ ᱟᱞᱮ ᱢᱮ ᱛᱟᱦᱞᱮ, 21-22 ᱨᱮᱭᱟᱜ᱾ ᱪᱮᱛᱟᱱ ᱟᱨᱚ ᱪᱮᱛᱟᱱ ᱢᱮᱱᱟᱜᱼᱟ, ᱧᱮᱞ ᱠᱮᱫᱟ᱾ ᱯᱤᱪᱷᱞᱮ ᱣᱟᱞᱟ ᱧᱮᱞ ᱠᱷᱟᱡ᱾ ᱦᱮᱸ, ᱚᱱᱟ ᱫᱚ ᱚᱱᱟ ᱴᱟᱪ ᱠᱮᱫᱟ᱾ 81 ᱞᱟᱠᱷ, ᱦᱮᱸ᱾ 80,000, ᱦᱮᱸ᱾ 292᱾ 292᱾ 20-21 ᱨᱮᱭᱟᱜ ᱞᱟᱹᱭ ᱟᱞᱮ ᱢᱮ᱾ 1 ᱠᱟᱨᱳᱲ 20 ᱞᱟᱠᱷ 80,200᱾ 1 ᱠᱟᱨᱳᱲ 20 ᱞᱟᱠᱷ 80,000, ᱦᱮᱸ᱾ 268᱾ 268᱾ 19-20 ᱨᱮᱭᱟᱜ ᱞᱟᱹᱭ ᱟᱞᱮ ᱢᱮ᱾ ᱠᱳᱨᱳᱱᱟ ᱠᱟᱞ ᱨᱮᱭᱟᱜ ᱪᱮ? 19-20 ᱫᱚ ᱠᱳᱨᱳᱱᱟ ᱠᱟᱞ ᱨᱮᱭᱟᱜ᱾ ᱡᱟᱦᱟᱸ ᱠᱟᱞ ᱨᱮᱭᱟᱜ ᱜᱮ, 12 ᱠᱟᱨᱳᱲ ᱦᱟᱹᱵᱤᱡ ᱦᱮᱡ ᱟᱠᱟᱱᱟ, ᱱᱚᱰᱮ ᱢᱟ ᱠᱟᱨᱳᱲ ᱥᱩᱫᱷᱩ ᱵᱚᱱ ᱧᱮᱞᱮᱜᱼᱟ, 12 ᱠᱟᱨᱳᱲ ᱦᱟᱹᱵᱤᱡ ᱧᱮᱞ ᱟᱠᱟᱫᱟ᱾ ᱡᱟᱠ, ᱛᱟᱨ ᱢᱟᱱᱮ ᱯᱮ ᱵᱩᱡᱷᱟᱹᱣ ᱫᱟᱲᱮᱭᱟᱜ ᱠᱟᱱᱟ, ᱟᱵᱚ ᱵᱚ ᱧᱮᱞ ᱫᱟᱲᱮᱭᱟᱜ ᱠᱟᱱᱟ ᱛᱚ, ᱟᱵᱚ ᱵᱟᱠᱷᱨᱟ ᱡᱮ ᱴᱟᱠᱟ ᱛᱤᱱᱟᱹᱜ ᱮᱞᱚᱴ ᱟᱠᱟᱱᱟ, ᱱᱚᱣᱟ ᱟᱵᱚ ᱵᱚ ᱵᱟᱲᱟᱭ ᱫᱟᱲᱮᱭᱟᱜᱼᱟ ᱪᱮᱫ ᱢᱟᱫᱽᱫᱷᱚᱢ ᱛᱮ? ᱤ-ᱜᱨᱟᱢ ᱥᱣᱚᱨᱟᱡᱽ ᱮᱯ ᱢᱟᱫᱽᱫᱷᱚᱢ ᱛᱮ᱾ ᱱᱚᱣᱟ ᱫᱚ ᱮᱯ ᱦᱩᱭᱱᱟ, ᱦᱮᱸ? ᱱᱚᱣᱟ ᱫᱚᱵᱚ ᱧᱮᱞ ᱠᱮᱜᱼᱟ ᱢᱟᱛᱨᱚ ᱮᱯᱞᱤᱠᱮᱥᱚᱱ ᱨᱮ᱾ ᱱᱚᱣᱟ ᱨᱮᱭᱟᱜ ᱜᱮ ᱟᱨᱚ ᱣᱮᱵᱥᱟᱭᱤᱴ ᱢᱮᱱᱟᱜᱼᱟ, ᱤ-ᱜᱨᱟᱢ ᱥᱣᱚᱨᱟᱡᱽ ᱨᱮᱭᱟᱜ ᱣᱮᱵᱥᱟᱭᱤᱴ ᱢᱮᱱᱟᱜᱼᱟ᱾ ᱟᱯᱮ ᱜᱩᱜᱚᱞ ᱨᱮ ᱤ-ᱜᱨᱟᱢ ᱥᱣᱚᱨᱟᱡᱽ ᱴᱟᱭᱤᱯ ᱯᱮ, ᱮᱱᱠᱷᱟᱱ ᱣᱮᱵᱥᱟᱭᱤᱴ ᱯᱮ ᱧᱟᱢᱟ᱾ ᱢᱟ ᱱᱟᱦᱟᱜ᱾ ᱡᱚᱛᱚ ᱦᱚᱲ ᱯᱮ ᱵᱩᱡᱷᱟᱹᱣ ᱠᱮᱜᱼᱟ? ᱧᱮᱞ ᱠᱮᱜᱼᱟ ᱯᱮ ᱛᱚ? ᱟᱯᱮ ᱯᱚᱧᱪᱟᱭᱮᱛ ᱨᱮ ᱛᱤᱱᱟᱹᱜ ᱠᱟᱛᱮ ᱮᱞᱚᱴ ᱟᱠᱟᱱᱟ? ᱟᱵᱚᱣᱟᱜ ᱪᱮᱫ ᱫᱚᱨᱠᱟᱨ ᱛᱟᱦᱮᱸ ᱠᱟᱱᱟ? ᱡᱟᱦᱟᱸ ᱮᱞᱚᱴᱚᱜ ᱠᱟᱱᱟ, ᱚᱱᱟ ᱠᱟᱹᱢᱤ ᱦᱩᱭᱩᱜ ᱠᱟᱱᱟ ᱥᱮ ᱵᱟᱝ, ᱚᱱᱟ ᱧᱮᱞ᱾ ᱡᱩᱫᱤ ᱵᱟᱝ ᱦᱩᱭᱩᱜᱼᱟ, ᱮᱱᱠᱷᱟᱱ ᱩᱱᱠᱩ ᱢᱮᱱ, ᱮᱢᱚᱱ ᱮᱢᱚᱱ ᱦᱚᱸ ᱤᱧ ᱠᱷᱚᱵᱚᱨᱤᱧ ᱵᱟᱲᱟᱭᱟ ᱡᱮ ᱴᱟᱠᱟ ᱫᱚ ᱚᱰᱚᱠ ᱮᱱᱟ ᱟᱨ ᱠᱟᱹᱢᱤ ᱫᱚ ᱵᱟᱭ ᱦᱩᱭ ᱞᱮᱱᱟ᱾ ᱦᱮᱸ, ᱛᱚ ᱱᱚᱣᱟ ᱨᱮᱭᱟᱜ ᱫᱟᱭᱤᱛᱛᱚ ᱫᱚ ᱚᱠᱚᱭᱟᱜ? ᱜᱚᱵᱷᱢᱮᱱᱴᱟᱜ ᱴᱟᱠᱟ ᱢᱟᱱᱮ ᱚᱠᱚᱭᱟᱜ? ᱟᱵᱚᱣᱟᱜ᱾ ᱯᱟᱵᱽᱞᱤᱠ ᱴᱟᱠᱟ ᱠᱟᱱᱟ᱾ ᱯᱟᱵᱽᱞᱤᱠ ᱴᱟᱠᱟ ᱡᱮ ᱵᱮᱥ ᱛᱮ ᱠᱷᱚᱨᱚᱪᱚᱜ ᱢᱟ, ᱚᱱᱟ ᱨᱮᱱᱟᱜ ᱫᱟᱭᱤᱛᱛᱚ ᱫᱚ ᱚᱠᱚᱭᱟᱜ? ᱟᱵᱚᱣᱟᱜ᱾ ᱴᱷᱤᱠ᱾ ᱤ-ᱜᱨᱟᱢ ᱥᱣᱚᱨᱟᱡᱽ ᱮᱯ, ᱥᱚᱨᱤ, ᱣᱮᱵᱥᱟᱭᱤᱴ ᱢᱮᱱᱟᱜᱼᱟ᱾ ᱚᱱᱟ ᱣᱮᱵᱥᱟᱭᱤᱴ ᱨᱮᱫᱚ ᱟᱯᱮᱭᱟᱜ ᱵᱞᱚᱠ ᱨᱮ ᱛᱤᱱᱟᱹᱜ ᱴᱟᱠᱟ ᱮᱞᱚᱴᱚᱜ ᱠᱟᱱᱟ, ᱡᱮᱞᱟ ᱨᱮ ᱛᱤᱱᱟᱹᱜ ᱴᱟᱠᱟ ᱮᱞᱚᱴᱚᱜ ᱠᱟᱱᱟ, ᱱᱚᱣᱟ ᱦᱚᱸᱯᱮ ᱧᱮᱞ ᱧᱟᱢ ᱫᱟᱲᱮᱭᱟᱜᱼᱟ᱾ ᱟᱵᱚ ᱡᱷᱟᱲᱠᱷᱚᱸᱰ ᱨᱮᱫᱚ ᱢᱤᱫᱴᱟᱝ ᱡᱮᱞᱟ ᱨᱮᱭᱟᱜ ᱢᱟᱛᱨᱚ ᱯᱟᱥ ᱟᱠᱟᱱᱟ, ᱚᱱᱟ ᱫᱚ ᱦᱩᱭᱩᱜ ᱠᱟᱱᱟ ᱡᱟᱢᱛᱟᱲᱟ᱾ ᱵᱞᱚᱠ ᱫᱚ ᱟᱹᱰᱤ ᱰᱷᱮᱨ ᱜᱮ ᱢᱮᱱᱟᱜᱼᱟ᱾ ᱵᱞᱚᱠ ᱢᱚᱫᱽᱫᱷᱮ ᱨᱮ ᱫᱟᱫᱟ ᱡᱟᱦᱟᱸᱭ ᱞᱟᱹᱭᱟᱫ ᱛᱤᱧᱟ ᱢᱟᱥᱟᱞᱤᱭᱟᱹ ᱟᱨ ᱡᱟᱢᱟ ᱫᱚ ᱵᱟᱹᱱᱩᱜᱼᱟ᱾ ᱴᱷᱤᱠ? ᱵᱟᱝ, ᱵᱟᱝ, ᱚᱱᱟ ᱟᱯᱞᱳᱰ ᱵᱟᱹᱱᱩᱜ ᱟᱱᱟ᱾ ᱡᱟᱢᱟ ᱟᱨ ᱢᱟᱥᱟᱞᱤᱭᱟᱹ ᱨᱮᱫᱚ ᱟᱯᱞᱳᱰ ᱵᱟᱹᱱᱩᱜᱼᱟ᱾ ᱛᱤᱱᱟᱹᱜ ᱜᱟᱱ ᱦᱟᱹᱵᱤᱡ ᱢᱤᱫᱴᱟᱝ ᱡᱮᱞᱟ ᱨᱮ ᱴᱟᱠᱟ ᱮᱞᱚᱴ ᱫᱟᱲᱮᱭᱟᱜᱼᱟ, ᱢᱟᱥᱮ ᱞᱟᱹᱭ ᱢᱮ? ᱠᱟᱨᱚᱱ ᱤᱧ ᱫᱚ ᱣᱮᱥᱴ ᱵᱮᱝᱜᱚᱞ ᱨᱮᱧ ᱠᱟᱹᱢᱤ ᱠᱟᱱᱟ, ᱛᱚ ᱮᱱᱠᱷᱟᱱ ᱣᱮᱥᱴ ᱵᱮᱝᱜᱚᱞ ᱨᱮᱭᱟᱜ ᱜᱤᱧ ᱵᱟᱲᱟᱭᱟ ᱡᱟᱹᱥᱛᱤ ᱫᱚ᱾ ᱡᱟᱦᱟᱸ ᱠᱚᱨᱮ ᱵᱚ ᱠᱟᱹᱢᱤᱭᱟ, ᱮᱱᱠᱷᱟᱱ ᱚᱱᱟ ᱠᱚᱨᱮ ᱨᱤᱥᱟᱨᱪ ᱦᱩᱭᱩᱜᱼᱟ᱾ ᱟᱹᱰᱤ ᱡᱟᱹᱥᱛᱤ ᱛᱚ ᱟᱨ ᱥᱚᱢᱚᱭ ᱵᱟᱭ ᱧᱟᱢᱚᱜᱼᱟ᱾ ᱟᱯᱮ ᱟᱱᱫᱟᱡ ᱛᱮ ᱞᱟᱹᱭ ᱯᱮ᱾ ᱜᱚᱢᱠᱮ, ᱦᱮᱸ᱾ ᱱᱚᱰᱮ 1 ᱵᱟᱝ ᱠᱟᱛᱷᱟ ᱠᱟᱱᱟ᱾ ᱵᱟᱝ? ᱰᱟᱣᱩᱴ ᱠᱟᱱᱟ᱾ ᱦᱮᱸ᱾ ᱯᱚᱧᱪᱟᱭᱮᱛ ᱯᱟᱹᱠᱩᱲ ᱫᱚ ᱡᱮᱞᱟ ᱫᱚ ᱵᱟᱝ ᱠᱟᱱᱟ, ᱱᱚᱣᱟ ᱫᱚ ᱵᱞᱚᱠ ᱠᱟᱱᱟ, ᱵᱞᱚᱠ ᱨᱮ᱾ ᱡᱮᱞᱟ ᱫᱚ ᱵᱟᱹᱱᱩᱜ ᱟᱱᱟ, ᱵᱞᱚᱠ ᱰᱟᱭᱨᱮᱠᱴ᱾ ᱯᱟᱹᱠᱩᱲ ᱡᱮᱞᱟ ᱢᱮᱱᱟᱜᱼᱟ᱾ ᱵᱟᱲᱟᱭᱟᱢ ᱛᱚ ᱪᱮᱫ ᱵᱞᱚᱠ? ᱴᱷᱤᱠ, ᱱᱤᱛᱚᱜ ᱯᱚᱧᱪᱟᱭᱮᱛ᱾ ᱜᱚᱢᱠᱮ, ᱣᱮᱵᱥᱟᱭᱤᱴ ᱨᱮ ᱱᱚᱰᱮ ᱠᱷᱚᱱ᱾ ᱦᱳᱭ, ᱱᱚᱜᱼᱚ ᱱᱚᱣᱟ ᱣᱮᱵᱥᱟᱭᱤᱴ ᱧᱮᱞ ᱯᱮ, ᱤ-ᱜᱨᱟᱢ ᱥᱣᱚᱨᱟᱡᱽ, ᱱᱚᱣᱟ ᱣᱮᱵᱥᱟᱭᱤᱴ ᱯᱮ ᱧᱮᱞ ᱞᱮᱠᱷᱟᱱ, ᱱᱚᱰᱮ ᱧᱮᱞ ᱯᱮ᱾ ᱦᱮᱸ, ᱛᱤᱱᱟᱹᱜ ᱴᱟᱠᱟ ᱮᱞᱚᱴ ᱟᱠᱟᱱᱟ ᱱᱚᱰᱮ, ᱱᱚᱰᱮ ᱯᱮ ᱧᱮᱞ ᱞᱮᱠᱷᱟᱱ ᱜᱮ ᱧᱮᱞᱚᱜᱼᱟ ᱟᱯᱮᱭᱟᱜ ᱯᱚᱧᱪᱟᱭᱮᱛ ᱨᱮ᱾ ᱱᱚᱰᱮ ᱧᱮᱞ ᱯᱮ, ᱡᱚᱛᱚ ᱱᱚᱣᱟ ᱨᱮ ᱰᱤᱴᱮᱞᱥ ᱢᱮᱱᱟᱜᱼᱟ᱾ ᱱᱚᱰᱮ ᱡᱩᱫᱤ ᱯᱮ ᱪᱟᱞᱟᱜᱼᱟ, ᱟᱯᱮᱭᱟᱜ ᱵᱞᱚᱠ ᱨᱮ ᱛᱤᱱᱟᱹᱜ ᱮᱞᱚᱴ ᱟᱠᱟᱱᱟ, ᱚᱱᱟ ᱚᱰᱚᱠ ᱜᱟᱱᱚᱜᱼᱟ᱾ ᱡᱮᱞᱟ ᱨᱮ ᱛᱤᱱᱟᱹᱜ ᱮᱞᱚᱴ ᱟᱠᱟᱱᱟ, ᱚᱱᱟ ᱚᱰᱚᱠ ᱜᱟᱱᱚᱜᱼᱟ᱾ ᱟᱨᱦᱚᱸ ᱰᱤᱴᱮᱞᱥ ᱢᱮᱱᱟᱜᱼᱟ, ᱡᱩᱫᱤ ᱱᱚᱣᱟ ᱣᱮᱵᱥᱟᱭᱤᱴ ᱨᱮᱜᱮ ᱯᱚᱧᱪᱟᱭᱮᱛ ᱨᱮᱱᱟᱜ ᱡᱟ ᱡᱟᱵᱚᱛᱤᱭᱚ ᱰᱚᱠᱩᱢᱮᱱᱴᱥ ᱛᱚᱛᱛᱷᱚ ᱫᱚ Ministry of Panchayati Raj and Rural Development ᱫᱚᱭ ᱟᱯᱞᱳᱰᱟ᱾ ᱴᱷᱤᱠ ᱜᱮᱭᱟ? ᱤ ᱜᱨᱟᱢ ᱥᱣᱚᱨᱟᱡᱽ ᱢᱤᱫᱴᱟᱝ, ᱟᱨ ᱢᱤᱫᱴᱟᱝ ᱣᱮᱵᱥᱟᱭᱤᱴ ᱚᱰᱚᱠ ᱯᱮ ᱱᱟᱦᱟᱜ, ᱚᱱᱟ ᱫᱚ ᱦᱩᱭᱩᱜ ᱠᱟᱱᱟ GPDP᱾ ᱚᱱᱟ ᱦᱚᱸ ᱤᱭᱟᱹ ᱨᱮᱜᱮ, ᱜᱩᱜᱚᱞ ᱨᱮᱜᱮ᱾ ᱦᱳᱭ, ᱱᱚᱣᱟ ᱨᱮᱜᱮ ᱟᱯᱮ ᱡᱩᱫᱤ ᱢᱤᱢᱤᱫᱴᱟᱝ ᱯᱮ ᱧᱮᱞᱟ, ᱟᱹᱰᱤ ᱠᱤᱪᱷᱩ ᱱᱚᱰᱮ ᱢᱮᱱᱟᱜᱼᱟ᱾ ᱱᱚᱣᱟ ᱫᱚ ᱧᱮᱞ ᱯᱮ, ᱱᱤᱛᱚᱜ ᱠᱚ ᱧᱮᱞ ᱠᱷᱟᱱ ᱱᱚᱣᱟ ᱫᱚ 5 ᱫᱤᱱ ᱞᱟᱜᱟᱜᱼᱟ ᱠᱚᱢ ᱥᱮ ᱠᱚᱢ᱾ ᱦᱮᱸ? ᱵᱟᱝ, ᱤ ᱜᱨᱟᱢ ᱥᱣᱚᱨᱟᱡᱽ᱾ ᱢᱤᱫᱴᱟᱝ ᱫᱚ ᱤ ᱜᱨᱟᱢ ᱥᱣᱚᱨᱟᱡᱽ ᱣᱮᱵᱥᱟᱭᱤᱴ ᱟᱨ ᱢᱤᱫᱴᱟᱝ ᱫᱚ GPDP website. ᱦᱟᱯᱮ, ᱦᱟᱯᱮ, ᱩᱱᱤᱭᱟᱜ ᱠᱟᱛᱷᱟ ᱯᱩᱨᱟᱹᱣ ᱞᱮᱱ ᱜᱮ᱾ ᱩᱱᱤ ᱛᱟᱭᱚᱢ ᱛᱮ ᱦᱮᱡ ᱟᱠᱟᱱᱟᱭ, ᱵᱟᱭ ᱵᱩᱡᱷᱟᱹᱣ ᱠᱟᱜᱼᱟ, ᱟᱵ ᱵᱟᱜᱚᱜ ᱠᱟᱱᱟ᱾ ᱢᱟ, ᱱᱤᱛᱚᱜ ᱢᱤᱫᱴᱟᱝ ᱠᱟᱛᱷᱟ ᱠᱩᱞᱤ᱾ ᱢᱮᱱᱮᱫ ᱛᱟᱦᱮᱸᱧ, ᱚᱱᱟ ᱫᱚ ᱜᱩᱜᱚᱞ ᱠᱷᱚᱡ? ᱦᱳᱭ᱾ ᱟᱨᱚ ᱠᱩᱞᱤ ᱞᱮᱢ ᱢᱟ, ᱵᱟᱠᱷᱟᱱ ᱫᱚ ᱵᱟᱭ ᱢᱮᱪᱚᱜᱼᱟ, ᱴᱟᱴᱠᱟ ᱛᱟᱞᱟ ᱨᱮᱢ ᱠᱩᱞᱤ ᱠᱟᱱᱟ᱾ ᱚᱱᱟᱜᱮ ᱵᱟᱹᱧ ᱵᱩᱡᱷᱟᱹᱣᱮᱫ᱾ ᱦᱳᱭ, ᱜᱩᱜᱚᱞ ᱠᱷᱚᱱ ᱤ ᱜᱨᱟᱢ ᱥᱣᱚᱨᱟᱡᱽ ᱦᱚᱸ ᱟᱨ ᱜᱩᱜᱚᱞ ᱠᱷᱚᱱ GPDP ᱦᱚᱸ᱾ ᱱᱚᱣᱟ ᱨᱮᱫᱚ ᱡᱟᱦᱟᱸ ᱛᱤᱱᱟᱹᱜ ᱢᱟᱱᱮ ᱮᱯᱨᱩᱵᱷ ᱟᱠᱟᱱᱟ, ᱚᱱᱟ ᱨᱮᱱᱟᱜ ᱰᱮᱴᱟ ᱱᱚᱣᱟ ᱫᱚ ᱤ ᱜᱨᱟᱢ ᱥᱣᱚᱨᱟᱡᱽ ᱨᱮ ᱧᱟᱢᱚᱜᱼᱟ᱾ GPDP ᱢᱟ ᱚᱰᱚᱠ ᱯᱮ, ᱡᱟᱦᱟᱸᱭ ᱜᱮ GPDP ᱚᱰᱚᱠ ᱯᱮ ᱜᱩᱜᱚᱞ ᱠᱷᱚᱱ᱾ ᱦᱳᱭ, ᱱᱚᱰᱮ ᱧᱮᱞ ᱯᱮ, ᱟᱵᱚ ᱵᱚ ᱵᱟᱲᱟᱭ ᱠᱮᱜᱼᱟ ᱪᱮ ᱯᱚᱧᱪᱟᱭᱮᱛ ᱨᱮ ᱱᱩᱱᱟᱹᱜ ᱴᱟᱠᱟ ᱮᱯᱨᱩᱵᱷ ᱟᱠᱟᱱᱟ᱾ ᱱᱤᱛᱚᱜ ᱚᱱᱟ ᱴᱟᱠᱟ ᱪᱮᱫ ᱞᱮᱠᱟᱛᱮ ᱮᱯᱨᱩᱵᱷ ᱟᱠᱟᱱᱟ, ᱱᱚᱣᱟ ᱵᱟᱲᱟᱭ ᱦᱩᱭᱩᱜᱼᱟ, ᱯᱨᱚᱥᱤᱰᱤᱭᱩᱨ᱾ ᱦᱮᱸ, ᱴᱟᱠᱟ ᱡᱟᱦᱟᱸ ᱮᱯᱨᱩᱵᱷᱰᱚᱜᱼᱟ, ᱚᱱᱟ ᱨᱮᱱᱟᱜ ᱡᱟ ᱡᱟᱵᱚᱛᱤᱭᱚ ᱮᱠᱴᱤᱵᱷᱤᱴᱤ ᱫᱚ gpdp.nic.in, ᱱᱚᱜᱼᱚᱭ ᱧᱮᱞ ᱯᱮ᱾ ᱱᱚᱰᱮ ᱯᱮ ᱧᱮᱞ ᱞᱮᱠᱷᱟᱱ ᱱᱚᱣᱟ ᱨᱮᱭᱟᱜ ᱰᱮᱴᱟ ᱯᱮ ᱧᱟᱢᱟ᱾ ᱪᱮᱫ ᱞᱮᱠᱟ? ᱟᱯᱮᱭᱟᱜ ᱯᱚᱧᱪᱟᱭᱮᱛ ᱨᱮ ᱛᱤᱥ ᱥᱚᱵᱷᱟ ᱦᱩᱭᱩᱜᱼᱟ, ᱜᱨᱟᱢ ᱥᱚᱵᱷᱟ? ᱟᱪᱪᱷᱟ, ᱦᱟᱯᱮ ᱢᱤᱫᱴᱮᱱ ᱡᱤᱱᱤᱥ ᱤᱧ ᱵᱟᱹᱧ ᱞᱟᱹᱭ ᱞᱮᱜᱼᱟ᱾ ᱮᱠᱪᱩᱭᱮᱞᱤ ᱱᱚᱣᱟ ᱠᱚᱫᱚ ᱢᱮᱱᱟᱜᱼᱟ ᱜᱨᱟᱢ ᱥᱚᱵᱷᱟ ᱨᱮ᱾ ᱜᱨᱟᱢ ᱥᱚᱵᱷᱟ ᱨᱮ ᱡᱚᱛᱚ ᱦᱚᱲ ᱫᱩᱲᱩᱵ ᱠᱟᱛᱮ ᱠᱚ ᱜᱟᱞᱢᱟᱨᱟᱣᱟ ᱡᱮ ᱱᱮᱥ ᱱᱚᱰᱮ ᱪᱮᱫ ᱠᱚᱵᱚ ᱠᱟᱹᱢᱤ ᱦᱚᱪᱚᱭᱟ᱾ ᱚᱱᱟᱨᱮ ᱜᱚᱵᱷᱢᱮᱱᱴ ᱢᱤᱫᱴᱮᱱ ᱴᱟᱠᱟᱭ ᱮᱢᱟ ᱟᱨ ᱢᱤᱫᱴᱮᱱ ᱜᱟᱭᱤᱰᱞᱟᱭᱤᱱ ᱮ ᱮᱢᱟ ᱡᱮ ᱱᱚᱣᱟ ᱱᱚᱣᱟ ᱡᱟᱭᱜᱟ ᱨᱮ ᱱᱩᱱᱟᱹᱜ ᱴᱟᱠᱟ ᱠᱷᱚᱨᱚᱪ ᱦᱩᱭᱩᱜᱼᱟ᱾ ᱴᱷᱤᱠ, ᱱᱚᱰᱮ ᱧᱮᱞ ᱯᱮ, ᱠᱮᱢᱯᱮᱱᱤᱝ ᱫᱚ ᱦᱩᱭᱩᱜᱼᱟ 2 ᱚᱠᱴᱳᱵᱚᱨ ᱠᱷᱚᱱ 31 ᱡᱟᱱᱩᱣᱟᱨᱤ ᱦᱟᱹᱵᱤᱡ ᱜᱨᱟᱢ ᱥᱚᱵᱷᱟ ᱠᱚᱨᱟᱣ ᱨᱮᱭᱟᱜ ᱠᱟᱛᱷᱟᱭ ᱞᱟᱹᱭ ᱟᱠᱟᱫᱼᱟ ᱜᱚᱵᱷᱢᱮᱱᱴ ᱚᱯᱷ ᱤᱱᱰᱤᱭᱟ ᱫᱚ, ᱣᱮᱵᱥᱟᱭᱤᱴ ᱨᱮ ᱮᱢ ᱟᱠᱟᱫᱼᱟᱭ᱾ ᱚᱱᱟ ᱫᱚ ᱫᱤᱱ ᱠᱟᱞ, ᱦᱳᱭ, ᱚᱱᱟ ᱫᱚ ᱫᱤᱱ ᱠᱟᱞᱚᱢᱟᱜ ᱠᱟᱱᱟ᱾ 31 ᱡᱟᱱᱩᱣᱟᱨᱤ 2023, ᱢᱟᱱᱮ ᱪᱟᱞᱟᱣᱮᱱ ᱥᱮᱥᱚᱱ ᱨᱮᱭᱟᱜ᱾ ᱱᱤᱛᱚᱜ ᱫᱚ ᱟᱨᱚ ᱦᱤᱡᱩᱜ ᱠᱟᱱ ᱥᱮᱥᱚᱱ ᱦᱟᱸᱜ ᱚᱠᱴᱳᱵᱚᱨ ᱠᱷᱚᱱ ᱡᱟᱱᱩᱣᱟᱨᱤ ᱚᱱᱠᱟ ᱜᱮ ᱟᱨᱚ ᱦᱩᱭᱩᱜᱼᱟ᱾ ᱚᱠᱟᱨᱮ ᱥᱚᱵᱷᱟ ᱦᱩᱭᱩᱜ ᱠᱟᱱᱟ, ᱚᱱᱟ ᱨᱮᱭᱟᱜ ᱰᱮᱴ ᱮ ᱮᱢ ᱠᱟᱜᱼᱟ᱾ ᱚᱱᱟ ᱥᱚᱵᱷᱟ ᱚᱠᱚᱭ ᱥᱚᱧᱪᱟᱞᱚᱱᱟ, ᱚᱱᱟ ᱨᱮᱭᱟᱜ ᱰᱮᱴ, ᱚᱱᱟ ᱢᱟᱱᱮ ᱚᱠᱚᱭ ᱫᱟᱨᱟᱭ ᱛᱮ ᱦᱩᱭᱩᱜᱼᱟ, ᱚᱱᱟ ᱨᱮᱱ ᱜᱚᱵᱷᱢᱮᱱᱴ ᱚᱫᱷᱤᱠᱟᱨᱤ ᱚᱠᱚᱭ ᱦᱩᱭᱩᱜᱼᱟ, ᱚᱱᱟᱭ ᱮᱢ ᱠᱟᱜᱼᱟ᱾ ᱥᱚᱵᱷᱟ ᱦᱩᱭ ᱯᱚᱨᱮ, ᱥᱚᱵᱷᱟ ᱡᱮ ᱦᱩᱭ ᱟᱠᱟᱱᱟ, ᱚᱱᱟ ᱨᱮᱭᱟᱜ ᱯᱷᱳᱴᱳ ᱟᱯᱞᱳᱰ ᱠᱚᱜᱼᱟ᱾ ᱴᱷᱤᱠ ᱜᱮᱭᱟ, ᱴᱳᱴᱟᱞ ᱰᱤᱴᱮᱞᱥ ᱚᱱᱟ ᱨᱮ, ᱚᱠᱚᱭ ᱱᱳᱰᱟᱞ ᱚᱯᱷᱤᱥᱟᱨ ᱠᱟᱱᱟᱭ, ᱚᱠᱚᱭ ᱥᱟᱞᱟᱜ ᱡᱳᱜᱟᱡᱳᱜᱽ ᱦᱩᱭᱩᱜᱼᱟ, ᱚᱱᱟ ᱚᱞ ᱛᱟᱦᱮᱱᱟ᱾ ᱤᱧ ᱡᱚᱠᱷᱚᱱ ᱚᱱᱟᱧ ᱥᱴᱟᱰᱤ ᱟᱠᱟᱫᱼᱟ, ᱤᱧ ᱵᱤᱨᱟᱴ ᱜᱚᱲᱵᱚᱲᱤᱧ ᱧᱟᱢ ᱟᱠᱟᱫᱼᱟ᱾ ᱢᱤᱫᱴᱮᱱ ᱯᱷᱳᱴᱳ ᱜᱮ ᱢᱚᱬᱮ ᱫᱷᱟᱣ ᱟᱯᱞᱳᱰ ᱢᱮᱱᱟᱜᱼᱟ᱾ ᱡᱟᱦᱟᱸ ᱰᱮᱴ ᱨᱮ ᱥᱚᱵᱷᱟ ᱦᱩᱭᱩᱜ ᱠᱟᱛᱷᱟ, ᱡᱟᱦᱟᱸ ᱠᱚ ᱮᱢ ᱟᱠᱟᱫᱼᱟ, ᱚᱱᱟ ᱠᱚᱫᱚ ᱥᱩᱫᱷᱩ ᱪᱮᱛᱟᱱ ᱨᱮ ᱵᱟᱲᱟᱭ ᱦᱚᱪᱚ ᱞᱟᱹᱜᱤᱫ ᱠᱟᱱᱟ, ᱠᱟᱨᱚᱱ ᱟᱵᱚ ᱢᱟ ᱵᱟᱵᱚ ᱵᱟᱲᱟᱭᱟ᱾ ᱱᱚᱜᱼᱚᱭ ᱛᱚ ᱤᱧ ᱠᱩᱞᱤ ᱠᱮᱫ ᱯᱮ, ᱟᱯᱮ ᱯᱮ ᱵᱟᱲᱟᱭᱟ ᱟᱯᱮ ᱟᱹᱛᱩ ᱨᱮ, ᱟᱯᱮᱭᱟᱜ ᱯᱚᱧᱪᱟᱭᱮᱛ ᱨᱮ ᱱᱚᱣᱟ ᱵᱟᱠᱷᱨᱟ ᱛᱮ ᱛᱤᱥ ᱜᱨᱟᱢ ᱥᱚᱵᱷᱟ ᱦᱩᱭ ᱠᱟᱱᱟ? ᱤᱧ ᱯᱮ ᱞᱟᱹᱭ ᱫᱟᱲᱮᱭᱟᱜᱼᱟ? ᱵᱟᱯᱮ ᱵᱟᱲᱟᱭᱟ᱾ ᱪᱮᱫᱟᱜ ᱵᱟᱠᱚ ᱞᱟᱹᱭᱮᱜᱼᱟ, ᱚᱱᱟ ᱫᱚ ᱵᱟᱹᱧ ᱵᱟᱲᱟᱭᱟ ᱤᱧ ᱦᱚᱸ᱾ ᱢᱮᱱᱠᱷᱟᱱ ᱵᱟᱲᱟᱭ ᱫᱚᱨᱠᱟᱨ ᱠᱟᱱᱟ, ᱡᱮᱦᱮᱛᱩ ᱜᱚᱵᱷᱢᱮᱱᱴ ᱟᱵᱚ ᱴᱟᱠᱟᱭ ᱮᱢᱟᱵᱚᱱ ᱠᱟᱱᱟ ᱵᱤᱠᱟᱥ ᱞᱟᱹᱜᱤᱫ᱾ ᱦᱮᱸ, ᱱᱚᱣᱟ ᱨᱮ ᱡᱚᱛᱚᱣᱟᱜ ᱯᱮ ᱧᱟᱢᱟ᱾ ᱧᱮᱞ ᱯᱮ, ᱱᱚᱰᱮ ᱢᱮᱱᱟᱜᱼᱟ ᱱᱳᱰᱟᱞ ᱚᱯᱷᱤᱥᱟᱨ ᱚᱠᱚᱭ ᱠᱟᱱᱟᱭ, ᱯᱷᱮᱥᱤᱞᱤᱴᱮᱴᱚᱨ ᱚᱠᱚᱭ ᱠᱟᱱᱟᱭ, ᱯᱷᱨᱚᱱᱴ ᱞᱟᱭᱤᱱ ᱣᱟᱨᱠᱟᱨ ᱚᱠᱚᱭ ᱠᱟᱱᱟ ᱠᱚ, ᱥᱚᱵᱷᱟ ᱥᱤᱰᱩᱞ ᱛᱤᱥ ᱦᱩᱭᱩᱜ ᱠᱟᱱᱟ, ᱥᱚᱵᱷᱟ ᱛᱤᱥ ᱦᱩᱭᱩᱜ ᱠᱟᱱᱟ, ᱯᱷᱮᱥᱤᱞᱤᱴᱮᱴᱚᱨ ᱯᱷᱤᱰᱵᱮᱠ ᱪᱮᱫ ᱠᱟᱱᱟ, ᱥᱚᱵᱷᱟ ᱤᱢᱮᱡᱽ, ᱯᱟᱵᱽᱞᱤᱠ ᱤᱱᱯᱷᱚᱨᱢᱮᱥᱚᱱ ᱵᱳᱨᱰ, ᱢᱟᱱᱮ ᱡᱚᱠᱷᱚᱱ ᱜᱮ ᱥᱚᱵᱷᱟ ᱦᱩᱭᱩᱜᱼᱟ, ᱩᱱᱠᱩᱣᱟᱜ ᱫᱚᱨᱠᱟᱨ ᱠᱟᱱᱟ ᱡᱮ ᱯᱟᱵᱽᱞᱤᱠ ᱡᱟᱭᱜᱟ ᱨᱮ ᱚᱱᱟ ᱤᱱᱯᱷᱚᱨᱢᱮᱥᱚᱱ ᱮᱢ ᱦᱩᱭᱩᱜᱼᱟ, ᱚᱱᱟ ᱨᱮᱱᱟᱜ ᱵᱳᱨᱰ ᱨᱮᱱᱟᱜ ᱤᱢᱮᱡᱽ ᱮᱢ ᱦᱩᱭᱩᱜᱼᱟ, ᱱᱚᱰᱮ ᱟᱯᱞᱳᱰ ᱦᱩᱭᱩᱜᱼᱟ᱾ ᱟᱨ ᱮᱢᱱᱤ ᱛᱮᱜᱮ ᱠᱚ ᱯᱟᱨᱚᱢᱟ ᱟᱹᱰᱤ ᱡᱟᱭᱜᱟ ᱨᱮᱫᱚ, ᱦᱟᱱᱟ ᱱᱟᱣᱟ ᱢᱟᱨᱮ ᱤᱭᱟᱹ ᱠᱟᱛᱮ ᱡᱚᱛᱚ ᱠᱚ ᱯᱟᱨᱚᱢᱟ᱾ ᱯᱞᱟᱱ ᱮᱯᱨᱩᱵᱷᱰ ᱤᱱ ᱥᱚᱵᱷᱟ, ᱢᱟᱱᱮ ᱚᱠᱟ ᱚᱠᱟ ᱥᱚᱵᱷᱟ ᱦᱩᱭ ᱠᱟᱛᱮ ᱯᱞᱟᱱ ᱮᱯᱨᱩᱵᱷᱰ ᱟᱠᱟᱱᱟ, ᱮᱵᱚᱝ ᱱᱚᱰᱮ ᱫᱚᱠᱚ ᱟᱯᱞᱳᱰᱟ᱾ ᱢᱟᱱᱮ ᱠᱟᱛᱷᱟ ᱦᱩᱭᱩᱜ ᱠᱟᱱᱟ, ᱱᱚᱜᱼᱚᱭ ᱡᱮ ᱴᱟᱠᱟ ᱮᱯᱨᱩᱵᱷᱰ ᱟᱠᱟᱱᱟ, ᱱᱚᱣᱟ ᱫᱚ ᱚᱠᱟ ᱨᱮᱠᱚ ᱵᱮᱱᱟᱣ ᱟᱠᱟᱫᱼᱟ? ᱜᱨᱟᱢ ᱯᱚᱧᱪᱟᱭᱮᱛ ᱨᱮ᱾ ᱱᱚᱰᱮ ᱠᱷᱚᱱ ᱜᱮ ᱞᱚᱜᱤᱱ ᱟᱭᱰᱤ ᱯᱟᱥᱣᱟᱨᱰ ᱛᱟᱦᱮᱱᱟ ᱥᱚᱪᱤᱵᱽ ᱴᱷᱮᱱ, ᱱᱤᱭᱚᱢ ᱫᱚᱭ ᱞᱟᱹᱭᱟ᱾ ᱱᱚᱰᱮ ᱠᱷᱚᱱ ᱜᱮ ᱟᱯᱞᱳᱰᱚᱜᱼᱟ᱾ ᱱᱤᱛᱚᱜ ᱟᱯᱞᱳᱰ ᱠᱟᱛᱮ ᱡᱚᱠᱷᱚᱱ ᱪᱟᱞᱟᱜᱼᱟ, ᱚᱱᱟ ᱪᱮᱛᱟᱱ ᱞᱮᱵᱮᱞ ᱨᱮ ᱟᱵᱟᱨ ᱠᱤᱪᱷᱩ ᱫᱚᱠᱚ ᱢᱮᱱᱟᱠᱚ ᱦᱚᱭᱛᱳ ᱡᱟᱦᱟᱸ ᱠᱟᱨᱚᱱ ᱛᱮᱜᱮ ᱱᱟᱦᱟᱜ ᱵᱟᱝ ᱯᱟᱥᱚᱜᱼᱟ, ᱟᱨ ᱡᱟᱦᱟᱸ ᱯᱟᱥᱚᱜᱼᱟ ᱩᱱᱤ ᱫᱚ ᱮᱯᱨᱩᱵᱷ ᱠᱮᱫ ᱠᱷᱟᱱ ᱠᱚᱜᱮ, ᱤᱱᱟᱹ ᱯᱚᱨᱮ ᱫᱚ ᱚᱱᱟ ᱰᱮᱴᱟ ᱫᱚ ᱪᱟᱞᱟᱜᱼᱟ ᱚᱠᱟᱨᱮ? ᱤ-ᱜᱨᱟᱢ ᱥᱣᱚᱨᱟᱡᱽ ᱯᱳᱨᱴᱟᱞ ᱨᱮ᱾ ᱱᱚᱣᱟ ᱫᱚ ᱡᱟᱜᱮ ᱥᱟᱵᱷᱟ ᱨᱮᱱᱟᱝ ᱵᱮᱯᱟᱨ, ᱟᱯᱞᱳᱰ ᱦᱟᱹᱵᱤᱡ ᱛᱮ ᱡᱟ ᱡᱟᱵᱚᱛᱤᱭᱚ ᱛᱚᱛᱛᱷᱚ ᱚᱱᱟ ᱫᱚ gpdp.nic.in ᱚᱱᱟ ᱨᱮ ᱧᱟᱢᱚᱜᱼᱟ᱾ ᱱᱚᱰᱮ ᱵᱚᱱ ᱧᱮᱞ ᱞᱮᱠᱷᱟᱱ ᱵᱚᱱ ᱵᱩᱡᱷᱟᱹᱣ ᱫᱟᱲᱮᱭᱟᱜᱼᱟ ᱡᱮ ᱦᱚᱭᱛᱳ ᱟᱵᱚᱣᱟᱜ ᱯᱚᱧᱪᱟᱭᱮᱛ ᱨᱮ ᱱᱚᱣᱟ ᱱᱚᱣᱟ ᱛᱟᱹᱨᱤᱠᱷ ᱨᱮ ᱥᱚᱵᱷᱟ ᱠᱚ ᱟᱯᱞᱳᱰ ᱟᱠᱟᱫᱼᱟ, ᱚᱛᱷᱚᱪᱚ ᱵᱟᱭ ᱦᱩᱭ ᱟᱠᱟᱱᱟ᱾ ᱟᱢ ᱪᱮᱠᱟᱢ ᱚᱱᱠᱟ ᱜᱮ ᱦᱟᱨ ᱡᱟᱭᱜᱟ ᱨᱮ ᱢᱮᱱᱟᱜᱼᱟ, ᱢᱟᱱᱮ ᱵᱟᱠᱚ ᱵᱟᱲᱟᱭᱟ ᱪᱤᱞᱤ ᱜᱮ ᱩᱱᱠᱩ ᱠᱚ ᱪᱮᱫ ᱞᱮᱠᱟᱭᱮᱫᱟ, ᱪᱮᱫ ᱞᱮᱠᱟ ᱵᱟᱝ᱾ ᱡᱟᱦᱟᱸᱭ ᱥᱚᱪᱤᱵᱽ ᱠᱚ, ᱮᱵᱟᱨᱮ ᱚᱱᱟ ᱟᱫᱷᱟᱨ ᱛᱮ ᱩᱱᱠᱩ ᱠᱚ ᱚᱱᱟ ᱞᱟᱹᱜᱤᱫ ᱜᱮᱛᱚ ᱟᱵᱚ ᱥᱚᱪᱮᱛᱚᱱ ᱦᱩᱭ ᱟᱵᱚᱣᱟ᱾ ᱥᱚᱪᱮᱛᱚᱱ ᱦᱩᱭᱩᱜᱼᱟ᱾ ᱦᱮᱸ? ᱥᱚᱪᱮᱛᱚᱱ ᱠᱟᱛᱮ ᱨᱚᱲ ᱦᱩᱭᱩᱜᱼᱟ ᱡᱮ ᱪᱮᱫᱟᱜ ᱵᱟᱯᱮ ᱵᱟᱲᱟᱭ ᱦᱚᱪᱚᱭᱮᱫ ᱞᱮᱭᱟ? ᱜᱟᱭᱤᱰᱞᱟᱭᱤᱱ ᱵᱟᱲᱟᱭ ᱦᱩᱭᱩᱜᱼᱟ᱾ ᱟᱢ ᱡᱩᱫᱤ ᱵᱟᱨᱭᱟ ᱠᱟᱛᱷᱟ, ᱵᱟᱨᱭᱟ ᱞᱟᱭᱤᱱ ᱡᱩᱫᱤ ᱜᱟᱭᱤᱰᱞᱟᱭᱤᱱ ᱮ ᱢᱮᱛᱟᱢᱟ ᱟᱨ ᱟᱢ ᱡᱩᱫᱤ ᱵᱟᱢ ᱵᱟᱲᱟᱭᱟ, ᱩᱱᱤᱢ ᱨᱚᱲ ᱨᱩᱣᱟᱹᱲ ᱫᱟᱲᱮᱭᱟᱭᱟ? ᱠᱟᱹᱱᱩᱱ ᱫᱚ ᱩᱱ ᱨᱮᱜᱮᱢ ᱩᱱᱤᱢ ᱡᱷᱟᱲᱟᱣ ᱫᱟᱲᱮᱭᱟᱭᱟ ᱡᱚᱠᱷᱚᱱ ᱟᱢ ᱠᱟᱹᱱᱩᱱᱮᱢ ᱵᱟᱲᱟᱭᱟ, ᱱᱤᱭᱚᱢᱮᱢ ᱵᱟᱲᱟᱭᱟ, ᱦᱮᱸᱥᱮ? ᱟᱢ ᱡᱩᱫᱤ ᱱᱚᱜᱼᱚᱭ ᱛᱚ ᱠᱟᱨᱳᱲ ᱠᱟᱨᱳᱲ ᱴᱟᱠᱟ ᱪᱮᱫᱟᱜ ᱟᱵᱚ ᱠᱚ ᱮᱲᱮᱭᱮᱫ ᱵᱚᱱᱟ, ᱚᱱᱟ ᱚᱠᱚᱭ ᱦᱤᱥᱟᱹᱵ ᱞᱮᱜᱼᱟ? ᱠᱟᱨᱚᱱ ᱟᱵᱚ ᱫᱚ ᱜᱟᱭᱤᱰᱞᱟᱭᱤᱱ ᱵᱟᱵᱚ ᱵᱟᱲᱟᱭᱟ᱾ ᱱᱤᱛᱚᱜ ᱚᱱᱟ ᱢᱤᱢᱤᱫᱴᱟᱝ ᱜᱟᱭᱤᱰᱞᱟᱭᱤᱱ ᱤᱧ ᱩᱫᱩᱜ ᱟᱯᱮ ᱠᱟᱱᱟ, ᱚᱱᱟ ᱜᱟᱭᱤᱰᱞᱟᱭᱤᱱ ᱠᱟᱹᱡ ᱵᱚᱱ ᱧᱮᱞ ᱞᱮᱜᱮ᱾ ᱱᱚᱣᱟ ᱫᱚ ᱪᱮᱫ ᱠᱚ ᱢᱮᱱᱟ? ᱱᱚᱣᱟ ᱫᱚᱠᱚ ᱢᱮᱱᱮᱜᱼᱟ, ᱚ, ᱮᱱᱟᱝ ᱢᱤᱫᱴᱮᱱ ᱠᱩᱞᱤ ᱞᱮᱫ ᱯᱮᱭᱟ, ᱵᱟᱯᱮ ᱞᱟᱹᱭ ᱞᱮᱜᱼᱟ᱾ ᱡᱤᱞᱟ ᱯᱚᱧᱪᱟᱭᱮᱛ ᱨᱮᱱᱟᱜ ᱛᱤᱱᱟᱹᱜ ᱴᱟᱠᱟ ᱦᱟᱹᱵᱤᱡ ᱦᱩᱭ ᱫᱟᱲᱮᱭᱟᱜᱼᱟ? ᱱᱮᱥᱟᱜ ᱤᱧ ᱴᱟᱠᱟᱧ ᱞᱟᱹᱭ ᱟᱯᱮᱭᱟ᱾ ᱢᱤᱫᱴᱟᱝ ᱡᱤᱞᱟ ᱯᱚᱧᱪᱟᱭᱮᱛ ᱨᱮ ᱛᱤᱱᱟᱹᱜ ᱦᱟᱹᱵᱤᱡ ᱴᱟᱠᱟ ᱮᱞᱚᱴ ᱫᱟᱲᱮᱭᱟᱜᱼᱟ? ᱟᱯᱮ ᱟᱱᱫᱟᱡ ᱛᱮ ᱞᱟᱹᱭ ᱯᱮ ᱢᱟ᱾ ᱥᱟᱵ ᱟᱠᱟᱫ ᱚᱱᱟ ᱰᱚᱠᱩᱢᱮᱱᱴ ᱣᱮᱥᱴ ᱵᱮᱝᱜᱚᱞ ᱨᱮᱱᱟᱜ ᱠᱟᱱᱟ, ᱡᱮᱦᱮᱛᱩ ᱚᱸᱰᱮᱧ ᱥᱴᱟᱰᱤᱭᱟ ᱡᱟᱹᱥᱛᱤ᱾ ᱱᱚᱜᱼᱚᱭ ᱡᱮᱞᱟ ᱨᱮᱭᱟᱜ ᱯᱩᱨᱟᱹ ᱰᱮᱴᱟ ᱱᱮᱥᱟᱜ ᱯᱨᱤᱱᱴ ᱠᱟᱛᱮᱧ ᱟᱹᱜᱩ ᱟᱠᱟᱫ᱾ ᱣᱮᱥᱴ ᱵᱮᱝᱜᱚᱞ ᱨᱮᱭᱟᱜ᱾ ᱦᱳᱭ, 249 ᱠᱟᱨᱳᱲ ᱥᱟᱢᱛᱷᱤᱝ᱾ ᱰᱮᱴᱟ ᱚᱠᱟᱨᱮ ᱧᱟᱢᱚᱜᱼᱟ ᱥᱟᱨ ᱱᱚᱣᱟ ᱫᱚ? ᱦᱮᱸ? ᱚᱠᱟᱴᱟᱜ ᱤᱭᱟᱹ ᱠᱷᱚᱡ? ᱰᱷᱟᱭ ᱜᱮ ᱥᱟᱵ ᱠᱟᱜ ᱢᱮ᱾ ᱰᱷᱟᱭ ᱜᱮ ᱥᱟᱵ ᱠᱟᱜ ᱢᱮ᱾ 250 ᱠᱟᱨᱳᱲ ᱴᱟᱠᱟ ᱮᱞᱚᱴ ᱟᱠᱟᱱᱟ᱾ ᱡᱟᱦᱟᱸᱭ ᱡᱩᱫᱤ ᱢᱮᱱᱟ ᱴᱟᱠᱟ ᱵᱟᱹᱱᱩᱜᱼᱟ, ᱟᱫᱚ ᱪᱮᱫ ᱪᱤᱠᱟᱹᱜ ᱠᱟᱱᱟ, ᱵᱟᱭ ᱪᱤᱠᱟᱹᱜ ᱠᱟᱱᱟ, ᱟᱯᱮ ᱦᱚᱸᱯᱮ ᱵᱟᱲᱟᱭᱟ, ᱤᱧ ᱦᱚᱸᱧ ᱵᱟᱲᱟᱭᱟ᱾ ᱦᱚᱲ ᱫᱳᱥ ᱠᱟᱛᱮ ᱢᱟ ᱞᱟᱵᱷ ᱵᱟᱹᱱᱩᱜᱼᱟ᱾ ᱟᱢ ᱞᱟᱹᱜᱤᱫ ᱡᱟᱦᱟᱸ ᱴᱟᱠᱟ ᱠᱚ ᱮᱢᱚᱜ ᱠᱟᱱᱟ, ᱚᱱᱟ ᱚᱠᱟ ᱞᱮᱠᱟᱛᱮᱢ ᱞᱟᱜᱟᱣᱟ ᱠᱟᱹᱢᱤ ᱨᱮ, ᱚᱱᱟ ᱨᱮᱱᱟᱜ ᱯᱞᱟᱱ ᱨᱮ ᱡᱩᱫᱤ ᱟᱢ ᱵᱟᱢ ᱯᱟᱨᱴᱤᱥᱤᱯᱮᱴᱟ, ᱦᱚᱲ ᱫᱳᱥ ᱠᱟᱛᱮ ᱫᱚ ᱚᱠᱛᱟ ᱜᱮᱢ ᱜᱟᱱᱚᱜᱼᱟ᱾ ᱦᱟᱹᱭ, ᱦᱟᱹᱱᱤ ᱵᱟᱭ ᱠᱟᱹᱢᱤ ᱠᱟᱱᱟ, ᱱᱟᱹᱭ ᱵᱟᱭ ᱠᱟᱹᱢᱤ ᱠᱟᱱᱟ, ᱱᱮᱛᱟ ᱠᱚ ᱠᱩᱢᱵᱽᱲᱩ ᱜᱮᱭᱟ, ᱥᱚᱨᱠᱟᱨᱮ ᱠᱩᱢᱵᱽᱲᱩ ᱜᱮᱭᱟ, ᱦᱟᱹᱱᱤ ᱠᱩᱢᱵᱽᱲᱩ ᱜᱮᱭᱟ᱾ ᱟᱢᱮᱢ ᱵᱟᱢ, ᱟᱢ ᱵᱷᱟᱹᱜᱤ ᱦᱚᱲ ᱠᱟᱱᱟᱢ ᱛᱮ? ᱟᱢᱟᱜ ᱴᱟᱠᱟ, ᱚᱱᱟ ᱢᱟ ᱟᱢᱟᱜ ᱴᱟᱠᱟ ᱠᱟᱱᱟ᱾ ᱩᱱᱠᱩ ᱫᱚ ᱱᱮᱛᱟ ᱫᱚᱠᱚ ᱪᱤᱞᱤ ᱠᱟᱱᱟ? ᱯᱟᱵᱽᱞᱤᱠ ᱨᱤᱯᱨᱮᱡᱮᱱᱴᱮᱴᱤᱵᱷ᱾ ᱩᱱᱠᱩ ᱫᱚ ᱥᱚᱨᱠᱟᱨ ᱨᱮᱱ ᱜᱩᱛᱤ ᱠᱟᱱᱟ ᱠᱚ᱾ IAS, IPS ᱡᱟᱜᱮ ᱥᱚᱨᱠᱟᱨ ᱨᱮ ᱢᱮᱱᱟᱜ ᱠᱚ, ᱩᱱᱠᱩ ᱫᱚ ᱜᱩᱛᱤ ᱠᱟᱱᱟ ᱠᱚ᱾ ᱢᱟᱹᱞᱤᱠ ᱫᱚ ᱚᱠᱚᱭ? ᱥᱟᱫᱷᱟᱨᱚᱱ ᱯᱟᱵᱽᱞᱤᱠ᱾ ᱜᱚᱱᱚᱛᱚᱱᱛᱨᱚ, ᱰᱮᱢᱳᱠᱨᱮᱥᱤ ᱚᱱᱟ ᱜᱮ ᱞᱟᱹᱭᱮᱜᱼᱟ ᱛᱚ᱾ ᱛᱟᱦᱞᱮ ᱟᱢ ᱡᱮ ᱢᱟᱹᱞᱤᱠ ᱠᱟᱱᱟᱢ, ᱟᱢᱟᱜ ᱜᱮ ᱦᱩᱸᱥ ᱵᱟᱹᱱᱩᱜᱼᱟ, ᱯᱟᱹᱣᱨᱟᱹ ᱧᱩ ᱠᱟᱛᱮᱢ ᱜᱷᱚᱞᱴᱟᱣ ᱟᱠᱟᱱᱟ, ᱦᱮᱸ? ᱪᱷᱟᱯᱚᱞ ᱛᱮ, ᱯᱟᱛᱟ ᱛᱮ, ᱯᱚᱨᱚᱵᱽ ᱛᱮ ᱡᱚᱛᱚ ᱜᱮᱢ ᱢᱟᱛᱟᱣ ᱟᱠᱟᱱᱟ᱾ ᱟᱫᱚ, ᱦᱮᱸ, ᱚᱱᱟ ᱪᱷᱟᱲᱟ ᱟᱢ ᱫᱚ ᱵᱟᱝ ᱞᱟᱹᱠᱛᱤᱭᱟᱢ ᱠᱟᱱᱟ᱾ ᱛᱟᱦᱞᱮ 250 ᱠᱨᱳᱲ ᱫᱚ ᱟᱨ ᱠᱚ ᱪᱮᱠᱟ ᱵᱟᱠᱚ ᱠᱤᱥᱟᱹᱬᱚᱜᱼᱟ, ᱢᱟ ᱞᱟᱹᱭ ᱢᱮ? ᱦᱩᱭᱩᱜᱼᱟ ᱛᱚ? ᱛᱟᱦᱞᱮ ᱟᱵᱚᱣᱟᱜ ᱞᱟᱹᱠᱛᱤ ᱠᱟᱱᱟ ᱡᱮ ᱴᱟᱠᱟ ᱠᱚ ᱚᱠᱟ ᱞᱮᱠᱟᱛᱮ ᱦᱤᱡᱩᱜ ᱠᱟᱱᱟ ᱟᱵᱚ ᱵᱟᱠᱷᱨᱟ, ᱢᱟᱱᱮ ᱟᱵᱚ ᱟᱹᱛᱩ ᱵᱟᱠᱷᱨᱟ ᱪᱤᱠᱟ ᱵᱚ ᱠᱷᱚᱨᱪᱟᱭᱟ, ᱱᱚᱣᱟ ᱟᱵᱚ ᱵᱟᱲᱟᱭ ᱦᱩᱭ ᱟᱵᱚᱱᱟ᱾ ᱱᱤᱛᱚᱜ ᱢᱤᱢᱤᱫᱴᱟᱝ ᱜᱟᱭᱤᱰᱞᱟᱭᱤᱱ ᱤᱧ ᱫᱮᱠᱷᱟᱣ ᱟᱯᱮ ᱠᱟᱱᱟ, ᱱᱚᱣᱟ ᱠᱚ ᱱᱟᱦᱟᱜ ᱱᱟᱥᱮᱱᱟᱜ ᱧᱮᱞ ᱯᱮ᱾ ᱱᱚᱣᱟ ᱫᱚᱧ ᱢᱮᱱ ᱠᱮᱭᱟ Handbook on Panchayat Development Plan᱾ ᱱᱤᱛᱚᱜ ᱡᱟᱦᱟᱸ ᱱᱚ ᱜᱚᱴᱟᱝ ᱛᱷᱤᱢ ᱟᱛᱮ ᱢᱮᱱᱟᱜᱼᱟ, ᱱᱚᱣᱟ ᱨᱮᱭᱟᱜ ᱜᱟᱭᱤᱰᱞᱟᱭᱤᱱ ᱫᱟᱫᱟᱧ ᱧᱟᱢ ᱟᱠᱟᱫ ᱜᱮᱭᱟ ᱦᱳᱣᱟᱴᱥᱮᱯ ᱨᱮ, ᱟᱯᱮ ᱱᱟᱦᱟᱜ ᱜᱨᱩᱯ ᱠᱚ ᱞᱮᱠᱷᱟᱱ ᱥᱮ ᱦᱳᱣᱟᱴᱥᱮᱯ ᱛᱟᱞᱟᱛᱮ ᱟᱯᱮ ᱯᱮ ᱧᱟᱢᱟ᱾ ᱱᱚᱣᱟ ᱢᱮᱱᱟᱜᱼᱟ, ᱱᱚᱣᱟ ᱨᱮ ᱡᱚᱛᱚ ᱡᱤᱱᱤᱥ ᱢᱮᱱᱟᱜᱼᱟ, ᱪᱮᱫ ᱪᱮᱫ ᱮᱠᱴᱤᱵᱷᱤᱴᱤ ᱠᱚᱨᱟᱣ ᱜᱟᱱᱚᱜᱼᱟ, ᱚᱠᱟ ᱛᱷᱤᱢ ᱨᱮ ᱪᱮᱫ ᱪᱮᱫ ᱮᱠᱴᱤᱵᱷᱤᱴᱤ ᱢᱮᱱᱟᱜᱼᱟ, ᱱᱚᱣᱟ ᱨᱮ ᱡᱚᱛᱚ ᱢᱮᱱᱟᱜᱼᱟ᱾ ᱜᱟᱭᱤᱰᱞᱟᱭᱤᱱ, ᱱᱚᱣᱟ ᱫᱚ ᱥᱮᱱᱴᱨᱟᱞ ᱜᱚᱵᱷᱚᱨᱱᱢᱮᱱᱴ ᱟᱜ ᱜᱟᱭᱤᱰᱞᱟᱭᱤᱱ ᱠᱟᱱᱟ GPDP ᱨᱮᱭᱟᱜ᱾ ᱵᱟᱲᱟᱭ ᱦᱩᱭ ᱟᱵᱚ, ᱥᱴᱟᱰᱤ ᱦᱩᱭ ᱟᱵᱚ᱾ ᱡᱷᱟᱲᱠᱷᱚᱸᱰ ᱥᱚᱨᱠᱟᱨᱟᱜ ᱜᱟᱭᱤᱰᱞᱟᱭᱤᱱ ᱟᱯᱮ ᱡᱟᱦᱟᱸ ᱛᱤᱥ ᱯᱮ ᱯᱟᱲᱦᱟᱣ ᱟᱠᱟᱱᱟ, ᱧᱮᱞ ᱟᱠᱟᱫ ᱯᱮ? ᱡᱷᱟᱲᱠᱷᱚᱸᱰ ᱥᱚᱨᱠᱟᱨ ᱨᱮ ᱜᱨᱟᱢ ᱯᱚᱧᱪᱟᱭᱮᱛ ᱰᱮᱵᱷᱞᱚᱯᱢᱮᱱᱴ ᱯᱞᱟᱱ ᱵᱟᱠᱷᱨᱟ ᱱᱚᱣᱟ ᱫᱚ ᱜᱟᱭᱤᱰᱞᱟᱭᱤᱱ ᱠᱟᱱᱟ᱾ ᱣᱮᱵᱥᱟᱭᱤᱴ ᱠᱚ ᱪᱟᱞᱟᱣ ᱞᱮᱱᱠᱷᱟᱱ ᱜᱮ ᱱᱚᱣᱟ ᱫᱚ ᱧᱟᱢᱚᱜᱼᱟ᱾ ᱱᱚᱣᱟ ᱵᱚ ᱯᱟᱲᱦᱟᱣ ᱟᱠᱟᱱᱟ? ᱵᱟᱝ ᱵᱚ ᱯᱟᱲᱦᱟᱣ ᱟᱠᱟᱱᱟ᱾ ᱡᱩᱫᱤ ᱵᱟᱝ ᱵᱚ ᱯᱟᱲᱦᱟᱣ ᱟᱠᱟᱱᱟ, ᱟᱵᱚ ᱵᱟᱠᱚ ᱮᱲᱮ ᱵᱚᱱ ᱠᱷᱟᱱ ᱚᱠᱚᱭ ᱠᱚ ᱮᱲᱮᱭᱟ? ᱦᱮᱸᱥᱮ? ᱪᱮᱫ ᱱᱤᱭᱚᱢ ᱛᱮ ᱴᱟᱠᱟ ᱦᱟᱹᱴᱤᱧᱚᱜᱼᱟ, ᱚᱠᱟ ᱞᱮᱠᱟ ᱡᱩᱲᱩᱜᱼᱟ, ᱚᱠᱚᱭ ᱫᱚ ᱢᱟᱫᱟᱞ ᱡᱩᱲᱩᱭ ᱧᱟᱢᱟ, ᱚᱠᱚᱭ ᱫᱚ ᱪᱟᱯᱚ ᱡᱩᱲᱩᱭ ᱧᱟᱢᱟ, ᱦᱮᱸ? ᱥᱮᱸᱫᱽᱨᱟ ᱡᱤᱞ ᱪᱮᱫ ᱞᱮᱠᱟ ᱠᱚ ᱦᱟᱹᱴᱤᱧᱟ? ᱦᱟᱹᱴᱤᱧ ᱨᱮᱱᱟᱜ ᱦᱤᱥᱟᱹᱵ ᱢᱮᱱᱟᱜᱼᱟ ᱛᱚ᱾ ᱢᱟᱫᱟᱞ ᱡᱩᱲᱩ ᱚᱠᱚᱭ ᱧᱟᱢᱟᱭ? ᱦᱮᱸ, ᱛᱟᱦᱞᱮ ᱦᱤᱥᱟᱹᱵ ᱨᱮᱱᱟᱜ ᱟᱢ ᱡᱩᱫᱤ ᱦᱟᱹᱴᱤᱧ ᱵᱟᱢ ᱵᱟᱲᱟᱭᱟ, ᱛᱟᱦᱞᱮ ᱢᱟ ᱥᱚᱢᱚᱥᱥᱟ ᱦᱩᱭᱩᱜᱼᱟ᱾ ᱛᱟᱦᱞᱮ ᱚᱱᱟ ᱡᱮ ᱚᱠᱟ ᱞᱮᱠᱟ ᱦᱟᱹᱴᱤᱧᱚᱜᱼᱟ, ᱜᱟᱭᱤᱰᱞᱟᱭᱤᱱ ᱦᱩᱭᱩᱜ ᱠᱟᱱᱟ ᱱᱚᱣᱟ ᱡᱷᱟᱲᱠᱷᱚᱸᱰ ᱥᱚᱨᱠᱟᱨ᱾ ᱚᱞ ᱢᱮᱱᱟᱜᱼᱟ ᱛᱚ, ᱡᱷᱟᱲᱠᱷᱚᱸᱰ ᱥᱚᱨᱠᱟᱨ᱾ ᱵᱟᱠᱷᱟᱱ ᱯᱮ ᱢᱮᱱᱟ, ᱚᱠᱟ ᱠᱷᱚᱱ ᱡᱮ ᱪᱮᱫ ᱠᱚ ᱟᱹᱜᱩ ᱟᱠᱟᱫ, ᱩᱫᱩᱜ ᱟᱞᱮ ᱠᱟᱱᱟ, ᱮᱱᱠᱷᱟᱱᱟᱜ ᱜᱮ᱾ ᱡᱚᱛᱚ ᱚᱱᱟ ᱫᱚ ᱣᱮᱵᱥᱟᱭᱤᱴ ᱨᱮ ᱢᱮᱱᱟᱜᱼᱟ᱾ ᱱᱚᱣᱟ ᱯᱟᱲᱦᱟᱣ ᱦᱩᱭ ᱟᱵᱚᱣᱟ᱾ ᱱᱤᱛᱚᱜ ᱟᱨ ᱢᱤᱫᱴᱟᱝ ᱤᱧ ᱫᱮᱠᱷᱟᱣ ᱟᱯᱮᱭᱟ᱾ ᱢᱟᱱ ᱞᱤᱭᱟ ᱱᱚᱜᱼᱚᱭ ᱴᱟᱠᱟ ᱮᱞᱚᱴ ᱮᱱᱟ, ᱴᱷᱤᱠ? ᱮᱦᱚᱵ ᱠᱟᱛᱮ ᱠᱟᱹᱢᱤ ᱦᱩᱭᱱᱟ᱾ ᱱᱤᱛᱚᱜ ᱵᱷᱟᱹᱜᱤ ᱦᱩᱭᱱᱟ ᱥᱮ ᱵᱟᱹᱲᱤᱡ ᱦᱩᱭᱱᱟ, ᱚᱱᱟ ᱨᱮᱱᱟᱜ ᱵᱤᱪᱟᱹᱨ ᱚᱠᱟᱨᱮ ᱦᱩᱭᱩᱜᱼᱟ? ᱥᱤᱥᱴᱮᱢ ᱛᱟᱦᱮᱱ ᱫᱚᱨᱠᱟᱨ᱾ अगर अच्छा नहीं हुआ तो ᱟᱵᱚ ᱢᱮᱱ ᱨᱮᱱᱟᱜ ᱥᱩᱵᱤᱫᱷᱟ ᱫᱚᱨᱠᱟᱨ ᱡᱮ ᱟᱞᱮ ᱢᱮᱱ ᱫᱟᱲᱮᱭᱟᱜ ᱢᱟᱞᱮ ᱡᱮ ये काम अच्छा नहीं हुआ, ऐसा सिस्टम होना चाहिए। ᱦᱩᱭ ᱞᱟᱹᱠᱛᱤ ᱠᱟᱱᱟ ᱥᱮ ᱵᱟᱝ? ᱚᱱᱟ ᱫᱚ ᱪᱮᱫ ᱠᱚ ᱢᱮᱱᱟ, ᱚᱱᱟ ᱯᱮ ᱵᱟᱲᱟᱭᱟ? ᱦᱮᱸ? ᱱᱟᱦᱤ᱾ RTI ᱫᱚ ᱟᱹᱰᱤ ᱥᱮᱬᱟ ᱠᱟᱛᱷᱟᱢ ᱞᱟᱹᱭ ᱠᱮᱜᱼᱟ᱾ ᱥᱳᱥᱟᱞ ᱚᱰᱤᱴ᱾ ᱚᱱᱟ ᱫᱚᱠᱚ ᱢᱮᱱᱮᱜᱼᱟ ᱥᱳᱥᱟᱞ ᱚᱰᱤᱴ᱾ ᱥᱳᱥᱟᱞ ᱚᱰᱤᱴ ᱪᱮᱫ ᱞᱮᱠᱟ ᱦᱩᱭᱩᱜᱼᱟ, ᱱᱚᱣᱟ ᱫᱚ ᱚᱱᱟ ᱨᱮᱭᱟᱜ ᱜᱟᱭᱤᱰᱞᱟᱭᱤᱱ ᱤᱧ ᱩᱫᱩᱜ ᱟᱯᱮ ᱠᱟᱱᱟ᱾ ᱱᱤᱭᱚᱢ ᱪᱮᱫ ᱠᱟᱱᱟ? ᱥᱳᱥᱟᱞ ᱚᱰᱤᱴ ᱨᱮᱫᱚ ᱪᱮᱫ ᱦᱩᱭᱩᱜᱼᱟ? ᱥᱳᱥᱟᱞ ᱚᱰᱤᱴ ᱨᱮᱭᱟᱜ ᱯᱷᱟᱥᱴ ᱨᱩᱞ ᱜᱮ ᱦᱩᱭᱩᱜ ᱠᱟᱱᱟ ᱜᱨᱟᱢ ᱥᱚᱵᱷᱟ ᱦᱩᱭᱩᱜ ᱫᱚᱨᱠᱟᱨ ᱠᱟᱱᱟ᱾ ᱴᱷᱤᱠ? ᱜᱨᱟᱢ ᱥᱚᱵᱷᱟ ᱨᱮ ᱚᱯᱷᱤᱥᱟᱨ ᱠᱚᱠᱚ ᱦᱤᱡᱩᱜᱼᱟ, ᱫᱩᱲᱩᱵᱼᱟ, ᱪᱮᱫ ᱪᱮᱫ ᱠᱚ ᱠᱟᱹᱢᱤ ᱟᱠᱟᱫ ᱚᱱᱟ ᱨᱮᱱᱟᱜ ᱰᱚᱠᱩᱢᱮᱱᱴᱥ ᱠᱚ ᱩᱫᱩᱜᱟ, ᱟᱨ ᱢᱤᱫ ᱥᱮᱫ ᱨᱮ ᱡᱚᱱᱛᱟ ᱠᱚ ᱫᱩᱲᱩᱵᱼᱟ᱾ ᱚᱯᱷᱤᱥᱟᱨ ᱠᱚ ᱞᱟᱹᱭᱟ, "ᱟᱞᱮ ᱫᱚ ᱱᱚᱣᱟ, ᱱᱚᱣᱟ, ᱱᱚᱣᱟ ᱞᱮ ᱠᱟᱹᱢᱤ ᱟᱠᱟᱫᱼᱟ᱾" ᱱᱤᱛᱚᱜ ᱡᱚᱱᱛᱟ ᱚᱱᱟ ᱨᱮᱠᱚ ᱞᱟᱹᱭᱟ ᱡᱮ ᱵᱷᱟᱹᱜᱤ ᱦᱩᱭ ᱟᱠᱟᱱᱟ, ᱵᱟᱹᱲᱤᱡ ᱦᱩᱭ ᱟᱠᱟᱱᱟ, ᱡᱟᱜᱮ ᱨᱚᱲ ᱨᱮᱭᱟᱜ ᱚᱫᱷᱤᱠᱟᱨ ᱚᱸᱰᱮ ᱡᱚᱱᱛᱟ ᱢᱮᱱᱟᱜᱼᱟ᱾ ᱚᱱᱟ ᱡᱤᱱᱤᱥ ᱫᱚᱠᱚ ᱢᱮᱱᱟ, ᱚᱱᱟ ᱫᱚᱠᱚ ᱢᱮᱱᱟ ᱥᱳᱥᱟᱞ ᱚᱰᱤᱴ᱾ ᱟᱵᱚᱣᱟᱜ ᱮᱞᱟᱠᱟ ᱨᱮ ᱥᱳᱥᱟᱞ ᱚᱰᱤᱴ ᱦᱩᱭᱩᱜ ᱠᱟᱱᱟ? ᱟᱨ ᱢᱤᱫᱴᱮᱱ ᱠᱟᱛᱷᱟ ᱠᱚ ᱢᱮᱱᱟ, ᱱᱚᱣᱟ ᱫᱚ ᱡᱚᱱᱛᱟ ᱫᱚᱨᱵᱟᱨ ᱦᱚᱸᱠᱚ ᱢᱮᱱᱟ, ᱡᱚᱱᱛᱟ ᱫᱚᱨᱵᱟᱨ᱾ ᱦᱮᱸ? ᱵᱟᱝ, ᱜᱨᱟᱢ ᱥᱚᱵᱷᱟ ᱢᱟ ᱢᱮᱱᱟᱜᱼᱟ ᱚᱞᱨᱮᱰᱤ᱾ ᱥᱳᱥᱟᱞ ᱚᱰᱤᱴ ᱦᱩᱭᱩᱜ ᱞᱟᱹᱜᱤᱫ ᱛᱮ ᱢᱤᱫᱴᱟᱝ ᱠᱚᱱᱰᱤᱥᱚᱱ ᱠᱟᱱᱟ ᱡᱮ ᱜᱨᱟᱢ ᱥᱚᱵᱷᱟ ᱦᱩᱭᱩᱜ ᱞᱟᱹᱠᱛᱤ ᱠᱟᱱᱟ᱾ ᱥᱳᱥᱟᱞ ᱚᱰᱤᱴ ᱫᱚ ᱜᱨᱟᱢ ᱥᱚᱵᱷᱟ ᱨᱮᱜᱮ ᱦᱩᱭᱩᱜᱼᱟ᱾ ᱥᱚᱢᱤᱠᱥᱟ ᱞᱮᱠᱟ᱾ ᱦᱳᱭ, ᱥᱚᱢᱤᱠᱥᱟ ᱜᱮ ᱦᱩᱭᱩᱜᱼᱟ᱾ ᱡᱚᱱᱛᱟ ᱫᱚᱨᱵᱟᱨ ᱦᱚᱸᱠᱚ ᱢᱮᱱᱟ ᱟᱹᱰᱤ ᱡᱟᱭᱜᱟ ᱨᱮ᱾ ᱚᱱᱟ ᱫᱚ ᱡᱚᱱᱛᱟ ᱫᱚᱨᱵᱟᱨ, ᱡᱮ ᱜᱚᱵᱷᱢᱮᱱᱴ ᱪᱮᱫ ᱠᱚᱭ ᱠᱟᱹᱢᱤ ᱟᱠᱟᱫᱼᱟ, ᱚᱱᱟ ᱠᱟᱹᱢᱤ ᱨᱮᱭᱟᱜ ᱮᱱᱟᱞᱟᱭᱥᱤᱥ ᱫᱚ ᱥᱳᱥᱟᱞ ᱚᱰᱤᱴ᱾ ᱢᱟᱱᱮ ᱚᱱᱟ ᱫᱚ ᱚᱯᱷᱤᱥᱤᱭᱟᱞ ᱴᱟᱨᱢ ᱠᱟᱱᱟ, ᱢᱮᱱᱠᱷᱟᱱ ᱡᱚᱱᱛᱟ ᱫᱚᱨᱵᱟᱨ ᱠᱷᱟᱱ ᱫᱚ ᱡᱚᱛᱚ ᱦᱚᱲ ᱠᱚ ᱵᱩᱡᱷᱟᱹᱜᱼᱟ ᱞᱚᱜᱚᱱ ᱡᱮ ᱡᱚᱱᱛᱟ ᱫᱚᱨᱵᱟᱨ ᱦᱩᱭᱱᱟ ᱚᱱᱟ ᱨᱮᱫᱚ᱾ ᱟᱫᱚ ᱱᱚᱰᱮ ᱫᱚ ᱡᱚᱱᱛᱟ ᱫᱚᱨᱵᱟᱨ ᱨᱮᱱᱟᱜ ᱯᱚᱨᱤᱵᱷᱟᱥᱟ ᱪᱮᱧᱡᱽ ᱟᱠᱟᱱᱟ᱾ ᱡᱚᱱᱛᱟ ᱫᱚᱨᱵᱟᱨ ᱨᱮᱱᱟᱜ ᱢᱟᱱᱮ ᱜᱮ ᱦᱩᱭᱩᱜ ᱠᱟᱱᱟ ᱡᱮ ᱟᱢᱟᱜ ᱪᱮᱫ ᱞᱟᱹᱠᱛᱤ ᱢᱮᱱᱟᱜᱼᱟ, ᱚᱱᱟ ᱞᱟᱹᱭ ᱢᱮ, ᱩᱱ ᱡᱚᱠᱷᱚᱱᱮ ᱢᱮᱛᱟᱢᱟ ᱱᱚᱣᱟ ᱱᱚᱣᱟᱧ ᱤᱭᱟᱹᱭᱟ, ᱯᱨᱚᱥᱮᱥ᱾ ᱵᱟᱝ, ᱵᱟᱝ, ᱚᱱᱟ ᱢᱟ GPDP ᱜᱮ ᱵᱮᱱᱟᱣ ᱦᱩᱭᱱᱟ᱾ ᱵᱟᱝ, ᱵᱟᱝ, ᱡᱚᱱᱛᱟ ᱫᱚᱨᱵᱟᱨ ᱚᱱᱟ ᱦᱩᱭᱩᱜ ᱠᱟᱱᱟ᱾ ᱡᱟᱦᱟᱸ ᱮᱠᱪᱩᱭᱮᱞᱤ ᱦᱩᱭᱩᱜ ᱫᱚᱨᱠᱟᱨ ᱠᱟᱱᱟ, ᱵᱟᱝ, ᱦᱩᱭᱩᱜ ᱠᱟᱱᱟ᱾ ᱟᱠᱚ ᱫᱚ ᱩᱠᱩᱭ ᱫᱟᱠᱚ᱾ ᱩᱠᱩᱭ ᱫᱟᱠᱚ, ᱵᱚᱞᱮ ᱩᱱᱤ ᱫᱚ ᱟᱞᱮ ᱵᱚᱸᱜᱟᱭ ᱜᱮᱭᱟ, ᱩᱞᱴᱟᱹᱣ ᱜᱮᱭᱟ, ᱞᱮ ᱵᱩᱡᱷᱟᱹᱣ ᱜᱮᱭᱟ᱾ ᱟᱫᱚ ᱩᱱᱤ ᱩᱠᱩᱭᱮᱜᱼᱟ, ᱟᱢ ᱛᱮ ᱡᱩᱫᱤ ᱟᱢ ᱵᱟᱢ ᱵᱟᱲᱟᱭ ᱡᱚᱝᱟ, ᱦᱮᱸ᱾ ᱫᱚᱥ ᱫᱚ ᱚᱠᱚᱭᱟᱜ? ᱦᱮᱸ, ᱚᱱᱟ ᱢᱟ ᱫᱚᱥ ᱫᱚ᱾ ᱠᱩᱢᱵᱽᱲᱩ ᱫᱚᱭ ᱩᱠᱩᱭ ᱜᱮᱭᱟ, ᱡᱟᱦᱟᱸ ᱛᱤᱱᱟᱹᱜ ᱮ ᱩᱠᱩ ᱫᱟᱲᱮᱭᱟᱜᱼᱟ ᱩᱱᱟᱹᱜ ᱜᱮ ᱞᱟᱵᱷ ᱛᱟᱭ᱾ ᱟᱢᱮᱢ ᱢᱟᱹᱞᱤᱠ ᱠᱟᱱᱟ, ᱟᱢ ᱦᱩᱸᱥ ᱛᱟᱢ ᱵᱟᱹᱱᱩᱜ ᱠᱷᱟᱱ᱾ ᱦᱚᱲ ᱫᱚᱥ ᱠᱟᱛᱮ ᱠᱩᱢᱵᱽᱲᱩᱢ ᱫᱚᱥᱮᱭᱟ? ᱮᱭ, ᱵᱤᱨᱟᱴ ᱠᱩᱢᱵᱽᱲᱩ ᱜᱮᱭᱟᱭ ᱭᱟ᱾ ᱟᱥᱞᱟ ᱞᱩᱴᱟᱹᱣ ᱪᱟᱵᱟ ᱠᱤᱫᱤᱧᱟ᱾ ᱟᱢ ᱫᱚ ᱢᱟᱹᱞᱤᱠ ᱠᱟᱱᱟ, ᱟᱢ ᱫᱚ ᱪᱮᱫ ᱮᱢ ᱪᱤᱠᱟᱹᱭᱟ? ᱦᱮᱸ? ᱛᱟᱦᱞᱮ ᱟᱢᱟᱜ ᱜᱟᱹᱞᱛᱤ ᱟᱢ ᱧᱮᱞ ᱢᱮ᱾ ᱠᱩᱢᱵᱽᱲᱩᱣᱟᱜ ᱠᱟᱹᱢᱤ ᱢᱟ ᱠᱩᱢᱵᱽᱲᱩ ᱜᱮᱭᱟ᱾ ᱱᱚᱜᱼᱚᱭ ᱡᱮ ᱱᱩᱱᱟᱹᱜ ᱵᱚ ᱪᱟᱨᱪᱟᱭᱟ, ᱮᱱ ᱨᱮᱦᱚᱸ ᱜᱮ ᱵᱟᱠᱚ ᱠᱩᱢᱵᱽᱲᱩᱭᱟ᱾ ᱦᱟᱭᱴᱮᱠ ᱠᱚ ᱵᱮᱱᱟᱜᱼᱟ, ᱦᱮᱸ ᱥᱮ? ᱥᱤᱠᱲᱤ ᱠᱚ ᱧᱮᱞ ᱯᱮ, ᱚᱞ ᱟᱣᱩᱴ ᱞᱟᱜᱟᱣ ᱢᱮ᱾ ᱦᱟᱭᱴᱮᱠ ᱥᱤᱠᱲᱤ ᱠᱚ ᱦᱤᱡᱩᱜᱼᱟ, ᱚᱱᱟ ᱛᱮᱦᱚᱸ ᱵᱟᱠᱚ ᱪᱤᱠᱟᱹᱭᱟ᱾ ᱦᱮᱸ ᱵᱟᱝ? ᱛᱚ ᱵᱮᱯᱟᱨ ᱫᱚ ᱱᱚᱝᱠᱟᱱᱟᱜ ᱠᱟᱱᱟ᱾ ᱛᱟᱦᱞᱮ ᱱᱚᱣᱟ ᱵᱟᱨᱮ ᱛᱮᱦᱚᱸ ᱟᱵᱚ ᱵᱟᱲᱟᱭ ᱦᱩᱭ ᱟᱵᱚᱣᱟ, ᱡᱩᱫᱤ ᱟᱵᱚ ᱟᱵᱚᱣᱟᱜ ᱴᱟᱠᱟ ᱠᱚ ᱴᱷᱤᱠ ᱴᱷᱟᱠ ᱵᱚ ᱠᱷᱚᱨᱪᱟ ᱥᱟᱱᱟ ᱵᱚᱱ ᱠᱷᱟᱱ᱾ ᱦᱮᱸ, ᱟᱨᱚ ᱠᱤᱪᱷᱩ ᱜᱟᱭᱤᱰᱞᱟᱭᱤᱱ ᱢᱮᱱᱟᱜᱼᱟ, ᱧᱮᱞ ᱯᱮ᱾ ᱵᱞᱚᱠ ᱟᱨ ᱯᱚᱧᱪᱟᱭᱮᱛ ᱨᱮ ᱚᱠᱟ ᱞᱮᱠᱟ, ᱢᱟᱱᱮ, ᱱᱚᱣᱟ ᱫᱚ ᱦᱩᱭᱱᱟ ᱯᱚᱧᱪᱟᱭᱮᱛ ᱨᱮᱭᱟᱜ᱾ ᱱᱚᱣᱟ ᱫᱚ ᱵᱞᱚᱠ ᱨᱮ ᱟᱨ ᱰᱤᱥᱴᱨᱤᱠᱴ ᱨᱮ ᱚᱠᱟ ᱞᱮᱠᱟ ᱛᱮᱠᱚ ᱠᱟᱹᱢᱤᱭᱟ, ᱚᱱᱟ ᱨᱮᱭᱟᱜ ᱜᱟᱭᱤᱰᱞᱟᱭᱤᱱ, ᱰᱮᱵᱷᱞᱚᱯᱢᱮᱱᱴ ᱯᱞᱟᱱ ᱤᱫᱤ ᱠᱟᱛᱮ ᱚᱞ ᱢᱮᱱᱟᱜᱼᱟ ᱛᱚ᱾ Framework for preparation of block and district level, district development plans for rural area. Guideline ᱢᱮᱱᱟᱜᱼᱟ, ᱡᱩᱫᱤ ᱵᱟᱵᱚ ᱯᱟᱲᱦᱟᱜᱼᱟ, ᱫᱚᱥ ᱠᱤ ᱮᱴᱟᱜ ᱦᱚᱲᱟᱜ? ᱦᱮᱸ? ᱮᱢ ᱡᱤ ᱱᱟᱨᱮᱜᱟ ᱯᱮ ᱟᱸᱡᱚᱢ ᱟᱠᱟᱫᱼᱟ? ᱮᱢ ᱡᱤ ᱱᱟᱨᱮᱜᱟ ᱨᱮᱱᱟᱜ ᱱᱤᱭᱚᱢ ᱪᱮᱫ ᱠᱟᱱᱟ? ᱡᱚᱵ ᱠᱟᱨᱰ ᱵᱮᱱᱟᱜᱼᱟ᱾ ᱡᱚᱵ ᱠᱟᱨᱰ ᱡᱟᱦᱟᱸᱭᱟᱜ ᱵᱮᱱᱟᱜᱼᱟ, ᱩᱱᱤ ᱫᱚ ᱥᱟᱞ ᱨᱮ 100 ᱫᱤᱱ ᱨᱮᱭᱟᱜ ᱠᱟᱹᱢᱤ ᱧᱟᱢ ᱫᱚᱨᱠᱟᱨ, ᱦᱮᱸᱥᱮ? ᱚᱱᱟ ᱨᱮᱱᱟᱜ ᱱᱤᱭᱚᱢ ᱪᱮᱫ ᱠᱟᱱᱟ, ᱚᱱᱟ ᱨᱮᱱᱟᱜ ᱦᱚᱸ ᱜᱟᱭᱤᱰᱞᱟᱭᱤᱱ ᱢᱮᱱᱟᱜᱼᱟ᱾ ᱡᱚᱛᱚ, ᱢᱟᱱᱮ, ᱜᱚᱵᱷᱢᱮᱱᱴ ᱡᱟᱦᱟᱸ ᱜᱮ ᱠᱟᱹᱢᱤ ᱠᱟᱱᱟ, ᱡᱚᱛᱚ ᱡᱤᱱᱤᱥ ᱨᱮᱱᱟᱜ ᱜᱟᱭᱤᱰᱞᱟᱭᱤᱱ ᱫᱚ ᱢᱮᱱᱟᱜᱼᱟ᱾ ᱚᱱᱟ ᱯᱟᱲᱦᱟᱣ ᱵᱩᱡᱷᱟᱹᱣ ᱠᱟᱛᱮ ᱚᱱᱟ ᱠᱟᱹᱢᱤ ᱨᱮ ᱟᱬᱜᱚᱱ ᱦᱩᱭ ᱟᱵᱚᱱᱟ᱾ ᱱᱚᱣᱟ ᱜᱮ ᱦᱩᱭᱩᱜ ᱠᱟᱱᱟ ᱠᱟᱹᱢᱤ᱾ ᱟᱨ ᱡᱩᱫᱤ ᱵᱚ ᱢᱮᱱᱟ, "ᱵᱟᱝ, ᱱᱚᱣᱟ ᱢᱟ ᱥᱚᱨᱠᱟᱨᱟᱜ ᱠᱟᱹᱢᱤ ᱠᱟᱱᱟ, ᱤᱧ ᱪᱮᱫᱟᱜ ᱤᱧ ᱠᱟᱹᱢᱤᱭᱟ?" ᱴᱷᱤᱠ ᱜᱮᱭᱟ ᱵᱟᱹᱵᱩ, ᱛᱟᱦᱞᱮ ᱡᱟ ᱦᱩᱭᱩᱜ ᱠᱟᱱᱟ, ᱛᱚ ᱮᱱᱠᱷᱟᱱ ᱫᱚ ᱱᱤᱛᱚᱜ ᱡᱟᱦᱟᱸ ᱪᱟᱞᱟᱜ ᱠᱟᱱᱟ, ᱚᱱᱟ ᱨᱮᱫᱚ ᱟᱵᱚᱣᱟᱜ ᱠᱳᱱᱳ ᱟᱯᱚᱛᱛᱤ ᱵᱟᱹᱱᱩᱜᱼᱟ᱾ ᱠᱟᱛᱷᱟ ᱫᱚ ᱱᱚᱣᱟ ᱜᱮ ᱦᱩᱭᱮᱱᱟ᱾ ᱴᱷᱤᱠ ᱜᱮᱭᱟ? ᱟᱪᱪᱷᱟ, ᱱᱤᱛᱚᱜ ᱤᱧ ᱠᱩᱞᱤ ᱯᱮᱭᱟ, ᱱᱤᱛᱚᱜ ᱦᱟᱹᱵᱤᱡ ᱡᱟᱦᱟᱸᱧ ᱞᱟᱹᱭᱟᱫ ᱯᱮᱭᱟ, ᱱᱚᱣᱟ ᱨᱮ ᱡᱟᱦᱟᱸᱭᱟᱜ ᱡᱟᱦᱟᱱᱟᱜ ᱡᱩᱫᱤ ᱠᱩᱠᱞᱤ ᱢᱮᱱᱟᱜᱼᱟ, ᱚᱱᱟ ᱠᱩᱞᱤᱭᱤᱧ ᱯᱮ᱾ ᱤᱱᱟᱹ ᱯᱚᱨᱮ ᱟᱨ ᱢᱤᱫᱴᱟᱝ ᱵᱚ ᱜᱟᱞᱢᱟᱨᱟᱣᱟ, ᱚᱱᱟ ᱨᱮ ᱫᱚᱵᱚ ᱪᱟᱵᱟᱭᱟ᱾ ᱱᱤᱛᱚᱜ ᱦᱟᱹᱵᱤᱡ ᱡᱟᱦᱟᱸ ᱵᱚᱱ ᱪᱟᱨᱪᱟ ᱠᱮᱜᱼᱟ, ᱱᱚᱣᱟ ᱪᱮᱛᱟᱱ ᱨᱮ ᱡᱩᱫᱤ ᱡᱟᱦᱟᱸᱭᱟᱜ ᱡᱟᱦᱟᱱᱟᱜ ᱠᱩᱠᱞᱤ ᱢᱮᱱᱟᱜᱼᱟ, ᱢᱟ ᱞᱟᱹᱭ ᱢᱮ᱾ ᱱᱚᱣᱟ ᱡᱟᱦᱟᱸ ᱠᱷᱚᱨᱪᱟ ᱦᱤᱡᱩᱜᱼᱟ, ᱚᱱᱟ ᱫᱚ ᱠᱷᱟᱹᱞᱤ ST ᱞᱟᱹᱜᱤᱫ ᱥᱮ ᱡᱚᱛᱚ ᱠᱟᱥᱴ ᱢᱮᱱᱟᱜᱼᱟ? ᱦᱮᱸ, ᱱᱚᱣᱟ ᱢᱤᱫᱴᱟᱝ ᱵᱮᱯᱟᱨ ᱢᱮᱱᱟᱜᱼᱟ᱾ ᱱᱤᱛᱚᱜ ᱦᱟᱹᱵᱤᱡ ᱤᱧ ᱦᱚᱸ ᱱᱚᱣᱟ ᱫᱚ ᱤᱭᱟᱹ ᱨᱮ ᱢᱤᱱᱟᱹᱧᱟ, ᱫᱷᱩᱣᱟᱥᱟ ᱨᱮ ᱢᱤᱱᱟᱹᱧᱟ᱾ ᱴᱷᱤᱠ ᱜᱮᱭᱟ? ᱴᱷᱤᱠ, ᱱᱚᱣᱟ ᱧᱮᱞ ᱢᱮ, ᱵᱟᱨ ᱨᱚᱠᱚᱢ ᱛᱮ ᱦᱤᱡᱩᱜᱼᱟ᱾ ᱢᱤᱫᱴᱟᱝ ᱫᱚ ᱴᱟᱭᱤᱰ ᱜᱨᱟᱱᱴ, ᱢᱤᱫᱴᱟᱝ ᱫᱚ ᱟᱱᱴᱟᱭᱤᱰ ᱜᱨᱟᱱᱴ᱾ ᱴᱷᱤᱠ ᱜᱮᱭᱟ? ᱢᱟᱱᱮ ᱴᱟᱭᱤᱰ ᱜᱨᱟᱱᱴ, ᱟᱱᱴᱟᱭᱤᱰ ᱜᱨᱟᱱᱴ᱾ ᱟᱪᱪᱷᱟ, ᱴᱟᱠᱟ ᱦᱤᱡᱩᱜᱼᱟ ᱵᱟᱨ ᱨᱚᱠᱚᱢ ᱛᱮ, ᱴᱟᱭᱤᱰ ᱟᱨ ᱟᱱᱴᱟᱭᱤᱰ᱾ ᱴᱟᱭᱤᱰ ᱵᱚᱞᱛᱮ ᱫᱚ ᱥᱚᱨᱠᱟᱨ ᱢᱤᱫᱴᱟᱝ ᱢᱮᱱ ᱟᱠᱟᱫᱼᱟᱭ, ᱱᱮᱥ ᱫᱚ ᱫᱟᱜ ᱪᱮᱛᱟᱱ ᱨᱮᱵᱚ ᱠᱟᱹᱢᱤᱭᱟ, ᱥᱤᱪᱪᱷᱟ ᱪᱮᱛᱟᱱ ᱨᱮ, ᱱᱮᱥ ᱫᱚ ᱦᱮᱞᱛᱷ ᱪᱮᱛᱟᱱ ᱨᱮᱵᱚ ᱠᱟᱹᱢᱤᱭᱟ᱾ ᱩᱱᱤ ᱢᱤᱫᱴᱮᱱ ᱜᱟᱭᱤᱰᱞᱟᱭᱤᱱ ᱮ ᱮᱢᱟ, 50 ᱵᱟᱠᱷᱟᱱ 40% ᱴᱟᱠᱟ ᱫᱚ ᱚᱱᱟ ᱨᱮᱜᱮ ᱠᱷᱚᱨᱪᱟ ᱦᱩᱭᱩᱜᱼᱟ᱾ ᱴᱷᱤᱠ? ᱟᱨ ᱢᱤᱫᱴᱮᱱ ᱯᱟᱨᱴ ᱦᱩᱭᱩᱜ ᱠᱟᱱᱟ ᱟᱱᱴᱟᱭᱤᱰ ᱜᱨᱟᱱᱴ᱾ ᱚᱱᱟ ᱨᱮᱫᱚ ᱥᱚᱝᱵᱤᱫᱷᱟᱱ ᱨᱮᱭᱟᱜ 73rd amendment ᱨᱮ ᱡᱟᱦᱟᱸ ᱡᱟᱦᱟᱸ ᱥᱟᱵᱡᱮᱠᱴ ᱠᱚ ᱢᱮᱱᱟᱜᱼᱟ, ᱚᱱᱟ ᱪᱮᱛᱟᱱ ᱨᱮ ᱟᱵᱚᱣᱟᱜ ᱡᱟᱦᱟᱸ ᱨᱤᱠᱣᱟᱭᱟᱨᱢᱮᱱᱴ ᱢᱮᱱᱟᱜᱼᱟ, ᱚᱱᱟ ᱪᱮᱛᱟᱱ ᱨᱮ ᱴᱟᱠᱟ ᱵᱚ ᱠᱷᱚᱨᱪᱟ ᱫᱟᱲᱮᱭᱟᱜᱼᱟ᱾ ᱱᱤᱛᱚᱜ ᱱᱚᱰᱮ ᱢᱮᱱᱟᱜᱼᱟ, ᱧᱮᱞ ᱢᱮ, ST, SC, general, total, ᱡᱚᱛᱚ ᱨᱮᱜᱮ ᱠᱮᱴᱮᱜᱚᱨᱤ ᱢᱮᱱᱟᱜᱼᱟ, ᱢᱮᱱᱠᱷᱟᱱ ᱡᱚᱛᱚ ᱡᱤᱱᱤᱥ ᱡᱮᱱᱟᱨᱮᱞ ᱨᱮᱜᱮ ᱠᱚ ᱰᱟᱞᱟᱣ ᱟᱠᱟᱫᱼᱟ᱾ ᱱᱤᱛᱚᱜ ᱤᱧ ᱚᱠᱟ ᱯᱚᱧᱪᱟᱭᱮᱛ ᱨᱮᱱᱟᱜ ᱟᱛᱮ ᱚᱸᱰᱮ ᱵᱟᱹᱧ ᱠᱩᱞᱤ ᱫᱟᱲᱮ ᱟᱠᱟᱫ ᱠᱚᱣᱟ ᱡᱮ ᱮᱭᱥᱟ ᱠᱤᱭᱩ ᱦᱮ᱾ ᱛᱚ ᱱᱚᱣᱟ ᱫᱚ ᱱᱚᱜᱼᱚᱭ ᱤᱧ ᱫᱚᱧ ᱩᱫᱩᱜ ᱟᱯᱮ ᱠᱟᱱᱟ ᱛᱚ, ᱡᱮ ᱡᱚᱛᱚ ᱜᱮ ᱡᱮᱱᱟᱨᱮᱞ ᱨᱮᱠᱚ ᱰᱟᱞᱟᱣ ᱟᱠᱟᱫᱼᱟ, ᱠᱤᱱᱛᱩ ᱠᱮᱴᱮᱜᱚᱨᱤ ᱢᱮᱱᱟᱜᱼᱟ, ᱛᱟᱦᱚᱞᱮ ᱱᱚᱣᱟ ᱨᱮᱭᱟᱜ ᱦᱚᱸ ᱠᱤᱪᱷᱩ ᱢᱮᱴᱟᱨ ᱢᱮᱱᱟᱜᱼᱟ᱾ ᱢᱮᱱ ᱞᱮᱠᱷᱟᱱ ᱵᱚ ᱠᱚᱫᱚ ᱚᱠᱚᱭ ᱢᱮᱱᱟᱭ? ᱵᱟᱲᱟᱭ ᱜᱮᱛᱚ ᱵᱟᱵᱚ ᱵᱟᱲᱟᱭᱟ᱾ ᱴᱷᱤᱠ, ᱱᱮᱠᱥᱴ᱾ ᱟᱨ ᱦᱮᱸ, ᱞᱟᱹᱭ ᱢᱮ᱾ ᱤᱧᱟᱹᱜ ᱠᱟᱛᱷᱟ ᱛᱟᱦᱮᱸ ᱠᱟᱱᱟ ᱦᱮᱸ, ᱞᱟᱹᱭ ᱢᱮ᱾ ᱠᱤ ᱡᱟᱦᱟᱸ ᱯᱚᱧᱪᱟᱭᱮᱛ ᱥᱳᱥᱟᱞ ᱚᱰᱤᱴ ᱵᱟᱝ ᱦᱩᱭᱩᱜ ᱠᱟᱱᱟ, ᱚᱱᱟ ᱪᱤᱡᱽ ᱨᱮ ᱚᱠᱚᱭ ᱴᱷᱮᱱ ᱟᱹᱯᱤᱞ ᱮᱢ ᱰᱟᱞᱟᱣ ᱞᱮᱠᱷᱟᱱ ᱩᱱᱤ ᱥᱳᱥᱟᱞ ᱚᱰᱤᱴ ᱪᱮᱠ ᱠᱚᱨᱟᱣ ᱞᱟᱹᱜᱤᱫ? ᱴᱷᱤᱠ, ᱯᱩᱨᱟᱹᱯᱩᱨᱤ ᱫᱚ ᱱᱟᱦᱟᱜ ᱤᱧ ᱦᱚᱸ ᱵᱟᱹᱧ ᱵᱟᱲᱟᱭᱟ᱾ ᱴᱷᱤᱠ, ᱢᱮᱱᱠᱷᱟᱱ ᱯᱚᱧᱪᱟᱭᱮᱛ ᱨᱤᱱ ᱢᱩᱠᱷᱤᱭᱟᱹ ᱴᱷᱮᱱ ᱮᱢ ᱮᱢ ᱫᱟᱲᱮᱭᱟᱜᱼᱟ, ᱥᱚᱪᱤᱵᱽ ᱴᱷᱮᱱ ᱮᱢ ᱮᱢ ᱫᱟᱲᱮᱭᱟᱜᱼᱟ, ᱵᱞᱚᱠ ᱨᱮ ᱢᱮᱱᱟᱜ ᱠᱚᱣᱟ BDO, CO, ᱦᱮᱸ, ᱡᱤᱞᱟ ᱨᱮ ᱢᱮᱱᱟᱜ ᱠᱚᱣᱟ, ᱩᱱᱠᱩ ᱴᱷᱮᱱ ᱵᱚᱱ ᱢᱮᱱᱟ ᱡᱮ ᱟᱞᱮ ᱟᱹᱛᱩ ᱨᱮ ᱤᱭᱟᱹ ᱵᱟᱭ ᱦᱩᱭ ᱟᱠᱟᱱᱟ, ᱱᱚᱣᱟ ᱠᱚᱨᱟᱣ ᱦᱚᱪᱚᱭ ᱢᱮ᱾ ᱟᱨ ᱡᱩᱫᱤ ᱚᱱᱟ ᱵᱞᱚᱠ ᱨᱮᱱ BDO ᱜᱮ ᱚᱱᱠᱟᱱ ᱠᱷᱟᱡ, ᱩᱱ ᱥᱚᱢᱚᱭ ᱫᱚ ᱚᱠᱚᱭ ᱴᱷᱮᱱ ᱮᱯᱞᱤᱠᱮᱥᱚᱱ ᱞᱟᱜᱟᱜᱼᱟ? ᱟᱢ ᱜᱨᱤᱵᱷᱮᱱᱥ ᱨᱮ ᱮᱢ ᱢᱮ᱾ ᱛᱟᱦᱞᱮ ᱜᱨᱤᱵᱷᱮᱱᱥ ᱢᱟᱱᱮ ᱫᱚ ᱩᱱᱤᱭᱟᱜ ᱛᱤ ᱨᱮᱫᱚ ᱵᱟᱭ ᱛᱟᱦᱮᱱᱟ᱾ ᱚᱱᱟ ᱫᱚ ᱥᱴᱮᱴ ᱟᱜ ᱜᱨᱤᱵᱷᱮᱱᱥ ᱛᱟᱦᱮᱱᱟ ᱢᱤᱫᱴᱟᱝ, ᱢᱤᱫᱴᱟᱝ ᱫᱚ ᱥᱮᱱᱴᱨᱟᱞ ᱟᱜ ᱜᱨᱤᱵᱷᱮᱱᱥ᱾ ᱥᱴᱮᱴ ᱨᱮ ᱮᱢ ᱢᱮ, ᱚᱸᱰᱮ ᱵᱟᱠᱚ ᱟᱸᱡᱚᱢᱟ, ᱥᱮᱱᱴᱨᱟᱞ ᱨᱮ ᱮᱢ ᱢᱮ, ᱥᱮᱱᱴᱨᱟᱞ ᱠᱷᱚᱱ ᱪᱟᱯ ᱠᱚ ᱮᱢᱟᱭᱟ᱾ ᱜᱨᱤᱵᱷᱮᱱᱥ ᱢᱤᱫᱴᱤᱡ ᱱᱟᱦᱟᱜ ᱵᱟᱵᱚ ᱪᱟᱨᱪᱟ ᱟᱠᱟᱫᱼᱟ᱾ ᱜᱨᱤᱵᱷᱮᱱᱥ ᱫᱚ ᱦᱩᱭᱩᱜ ᱠᱟᱱᱟ, ᱟᱹᱛᱩ ᱨᱮ ᱪᱮᱫ ᱠᱟᱹᱢᱤ ᱠᱚ ᱦᱩᱭ ᱠᱟᱱᱟ, ᱥᱳᱥᱟᱞ ᱚᱰᱤᱴ ᱨᱮ ᱜᱟᱞᱢᱟᱨᱟᱣ ᱦᱩᱭᱱᱟ, ᱤᱱᱟᱹ ᱯᱚᱨᱮ ᱦᱚᱸ ᱡᱩᱫᱤ ᱵᱟᱠᱚ ᱟᱸᱡᱚᱢᱮᱜᱼᱟ, ᱮᱱᱠᱷᱟᱱ ᱟᱵᱚ ᱫᱚ ᱜᱨᱤᱵᱷᱮᱱᱥ ᱨᱮ ᱪᱟᱞᱟᱜ ᱦᱩᱭ ᱟᱵᱚᱱᱟ᱾ ᱜᱨᱤᱵᱷᱮᱱᱥ ᱨᱮᱭᱟᱜ ᱯᱳᱨᱴᱟᱞ ᱢᱮᱱᱟᱜᱼᱟ, ᱧᱮᱞ ᱯᱮ ᱱᱟᱦᱟᱜ, state grievance, central grievance, department wise ᱦᱚᱸ ᱠᱤᱪᱷᱩ ᱛᱟᱦᱮᱱᱟ, ᱳᱵᱷᱟᱨᱚᱞ ᱦᱚᱸ ᱢᱤᱫᱴᱷᱮᱱ ᱛᱟᱦᱮᱱᱟ, ᱚᱱᱟ ᱛᱟᱦᱮᱱᱟ, ᱚᱱᱟ ᱫᱚ ᱜᱨᱤᱵᱷᱮᱱᱥ ᱠᱚ ᱢᱮᱱᱟ᱾ ᱪᱚᱞᱚ, ᱟᱨ ᱪᱮᱫ ᱤᱧᱟᱹᱜ ᱠᱩᱠᱞᱤ ᱢᱮᱱᱟᱜ ᱛᱟᱦᱮᱸ, ᱡᱟᱦᱟᱸ ᱯᱚᱧᱪᱟᱭᱮᱛ ᱞᱮᱵᱮᱞ ᱨᱮ ᱡᱟᱦᱟᱸ ᱯᱷᱳᱱ ᱦᱤᱡᱩᱜ ᱠᱟᱱᱟ, ᱚᱱᱟ ᱫᱚ ᱰᱟᱭᱨᱮᱠᱴ ᱢᱩᱠᱷᱤᱭᱟᱹ ᱴᱷᱮᱱ ᱦᱤᱡᱩᱜ ᱠᱟᱱᱟ ᱥᱮ? ᱵᱟᱝ᱾ ᱚᱱᱟ ᱰᱟᱭᱨᱮᱠᱴ ᱢᱩᱠᱷᱤᱭᱟᱹ ᱴᱷᱮᱱ ᱫᱚ ᱵᱟᱝ ᱦᱤᱡᱩᱜ ᱠᱟᱱᱟ? ᱵᱟᱝ᱾ ᱡᱮᱞᱟ ᱯᱚᱨᱤᱥᱚᱫ? ᱵᱟᱝ᱾ ᱟᱢ ᱜᱚᱵᱷᱢᱮᱱᱴᱟᱜ ᱣᱮᱵᱥᱟᱭᱤᱴ ᱨᱮᱠᱚ ᱵᱟᱲᱟᱭ ᱦᱚᱪᱚ ᱠᱮᱫ ᱢᱮᱭᱟ, ᱟᱢᱟᱜ ᱯᱚᱧᱪᱟᱭᱮᱛ ᱨᱮ ᱱᱮᱥ ᱫᱚ ᱱᱩᱱᱟᱹᱜ ᱴᱟᱠᱟ ᱞᱮ ᱮᱞᱚᱴ ᱟᱫ ᱢᱮᱭᱟ᱾ ᱮᱞᱚᱴᱮᱰ᱾ ᱧᱮᱞ ᱯᱮ ᱪᱮᱫ ᱴᱟᱠᱟ, ᱪᱮᱫ ᱚᱞ ᱞᱮᱱᱟ? ᱮᱞᱚᱴᱮᱰ᱾ ᱟᱢ ᱫᱚ ᱱᱤᱭᱟᱹ ᱥᱮᱨᱢᱟ ᱱᱤᱱᱟᱹᱜ ᱴᱟᱠᱟ ᱜᱮᱢ ᱠᱷᱚᱨᱪᱟ ᱫᱟᱲᱮᱭᱟᱜᱼᱟ᱾ ᱱᱤᱛᱚᱜ ᱚᱱᱟ ᱯᱚᱧᱪᱟᱭᱮᱛ ᱨᱤᱱ ᱡᱚᱛᱚ ᱜᱨᱟᱢ ᱥᱚᱵᱷᱟ ᱟᱛᱮ ᱜᱟᱞᱢᱟᱨᱟᱣ ᱫᱚᱨᱠᱟᱨ ᱠᱟᱱᱟ ᱡᱮ ᱱᱚᱣᱟ ᱴᱟᱠᱟ ᱪᱮᱫ ᱞᱮᱠᱟ ᱛᱮᱵᱚ ᱠᱷᱚᱨᱪᱟᱭᱟ᱾ ᱢᱩᱠᱷᱤᱭᱟᱹ ᱨᱳᱞ ᱜᱮ ᱵᱟᱹᱱᱩᱜ ᱟᱱᱟ᱾ ᱛᱮᱦᱮᱧ ᱢᱩᱠᱷᱤᱭᱟᱹ ᱡᱟᱦᱟᱸ ᱛᱤᱱᱟᱹᱜ ᱠᱚ ᱫᱚᱱᱮᱜᱼᱟ ᱥᱮ, ᱥᱤᱰᱩᱞ ᱮᱨᱤᱭᱟ ᱨᱮᱫᱚ ᱯᱨᱚᱛᱤᱱᱤᱫᱷᱤ ᱠᱚᱣᱟᱜ ᱨᱳᱞ ᱵᱟᱹᱱᱩᱜ ᱟᱱᱟ, ᱤᱧ ᱞᱟᱹᱭ ᱟᱯᱮ ᱠᱟᱱᱟ᱾ ᱥᱩᱫᱷᱩ ᱢᱟᱹᱡᱷᱤ ᱢᱚᱬᱮ ᱦᱚᱲ ᱟᱨ ᱡᱚᱱᱛᱟ ᱦᱟᱜ ᱨᱳᱞ ᱢᱮᱱᱟᱜᱼᱟ᱾ ᱡᱚᱛᱚ ᱯᱨᱚᱛᱤᱱᱤᱫᱷᱤ ᱜᱮ ᱴᱟᱠᱟ ᱡᱚᱢ ᱢᱮᱱᱟᱜᱼᱟ᱾ ᱛᱤᱱᱟᱹᱜ ᱡᱚᱱ ᱯᱨᱚᱛᱤᱱᱤᱫᱷᱤ ᱢᱮᱱᱟᱜ ᱠᱚᱣᱟ, ᱩᱱᱠᱩ ᱮᱴᱟᱜ ᱦᱚᱲ ᱠᱚ ᱜᱟᱭᱤᱰᱞᱟᱭᱤᱱ᱾ ᱱᱚᱜᱼᱚᱭ ᱛᱚ, ᱡᱚᱛᱚ ᱜᱮᱵᱚ ᱵᱟᱲᱟᱭᱟ᱾ ᱛᱟᱦᱞᱮ ᱟᱵᱚ ᱪᱮᱫᱟᱜ ᱵᱟᱵᱚ ᱪᱮᱫᱚᱜᱼᱟ? ᱟᱵᱚ ᱪᱮᱫᱟᱜ ᱵᱟᱵᱚ ᱵᱟᱲᱟᱭᱟ? ᱟᱵᱚ ᱪᱮᱫᱟᱜ ᱚᱱᱟ ᱡᱟᱭᱜᱟ ᱨᱮ ᱜᱟᱭᱤᱰᱞᱟᱭᱤᱱ ᱵᱟᱵᱚ ᱮᱢᱟ? ᱪᱮᱫ ᱞᱮᱠᱟᱛᱮ ᱜᱟᱭᱤᱰᱞᱟᱭᱤᱱ ᱵᱚ ᱮᱢᱟ, ᱚᱱᱟ ᱨᱮᱱᱟᱜ ᱢᱟ ᱱᱟᱜ ᱯᱚᱨᱮ ᱛᱮᱵᱚ ᱜᱟᱞᱢᱟᱨᱟᱣᱟ, ᱴᱷᱤᱠ ᱜᱮᱭᱟ? ᱱᱤᱭᱟᱹ ᱯᱚᱨᱮ, ᱱᱤᱭᱟᱹ ᱟᱯᱮᱭᱟᱜ ᱠᱚᱥᱪᱮᱱ ᱢᱩᱪᱟᱹᱫ ᱠᱟᱛᱮ ᱚᱱᱟ ᱜᱟᱞᱢᱟᱨᱟᱣ ᱨᱤᱧ ᱦᱤᱡᱩᱜᱼᱟ ᱱᱟᱜ᱾ ᱱᱤᱛᱚᱜ ᱦᱟᱹᱵᱤᱡ ᱜᱟᱞᱢᱟᱨᱟᱣ ᱨᱮ ᱟᱨᱚ ᱢᱟ, ᱟᱨᱚ ᱡᱟᱦᱟᱱᱟᱜ ᱠᱩᱠᱞᱤ? ᱯᱮᱭᱟ ᱞᱮᱵᱮᱞ ᱨᱤᱧ ᱞᱟᱹᱭ ᱠᱮᱜᱼᱟ ᱛᱚ, ᱵᱞᱚᱠ, ᱜᱨᱟᱢ ᱯᱚᱧᱪᱟᱭᱮᱛ, GPDP, ᱢᱟᱱᱮ ᱦᱩᱭᱩᱜ ᱠᱟᱱᱟ ᱜᱨᱟᱢ ᱯᱚᱧᱪᱟᱭᱮᱛ ᱰᱮᱵᱷᱞᱚᱯᱢᱮᱱᱴ ᱯᱞᱟᱱ, BPDP, ᱢᱟᱱᱮ ᱵᱞᱚᱠ ᱯᱚᱧᱪᱟᱭᱮᱛ ᱰᱮᱵᱷᱞᱚᱯᱢᱮᱱᱴ ᱯᱞᱟᱱ, ZPDP, ᱱᱚᱣᱟ ᱫᱚ ᱦᱩᱭᱩᱜ ᱠᱟᱱᱟ ᱡᱮᱞᱟ ᱯᱚᱧᱪᱟᱭᱮᱛ ᱰᱮᱵᱷᱞᱚᱯᱢᱮᱱᱴ ᱯᱞᱟᱱ᱾ ᱯᱮᱭᱟ ᱞᱮᱵᱮᱞ ᱨᱮ ᱴᱟᱠᱟ ᱦᱤᱡᱩᱜᱼᱟ᱾ ᱥᱟᱨ, ᱤᱧᱟᱹᱜ ᱟᱨ ᱢᱤᱫ ᱠᱩᱠᱞᱤ, ᱞᱟᱹᱭ ᱢᱮ᱾ ᱡᱟᱦᱟᱸ ᱴᱟᱠᱟ ᱦᱮᱡ ᱮᱱ, ᱚᱱᱟ ᱴᱟᱠᱟ ᱫᱚ ᱵᱚᱞᱮ ᱤᱧ ᱡᱩᱫᱤ ᱢᱩᱠᱷᱤᱭᱟᱹ ᱥᱮᱱ ᱠᱟᱛᱮ ᱢᱮᱛᱟᱭᱟ, ᱟᱞᱮ ᱢᱤᱫᱴᱮᱱ ᱨᱳᱰ ᱮᱢᱟ ᱞᱮᱢ, ᱥᱮ ᱚᱱᱠᱟ ᱫᱚ ᱵᱟᱝ, ᱡᱟᱦᱟᱸ ᱯᱷᱟᱱᱰ ᱦᱮᱡ ᱠᱟᱱᱟ, ᱡᱟᱦᱟᱸ ᱥᱠᱤᱢ ᱦᱮᱡ ᱠᱟᱱᱟ, ᱡᱚᱠᱷᱚᱱ ᱱᱚᱣᱟ ᱨᱮ ᱠᱟᱹᱢᱤᱭᱟ, ᱥᱮ ᱡᱟᱦᱟᱸ ᱤᱧ ᱠᱚᱭᱮ ᱠᱷᱟᱡ ᱚᱱᱟ ᱨᱮ ᱠᱟᱹᱢᱤᱭᱟ? ᱟᱢ ᱮᱠᱞᱟ ᱛᱮᱫᱚ ᱪᱮᱫᱟᱜ ᱮᱢ ᱢᱮᱱᱟ? ᱚᱱᱟ ᱢᱟ ᱟᱢ ᱮᱠᱞᱟ ᱞᱟᱹᱜᱤᱫ ᱵᱟᱝ ᱠᱟᱱᱟ᱾ ᱵᱟᱝ, ᱡᱚᱛᱚ ᱦᱚᱲ ᱛᱮᱜᱮ᱾ ᱟᱢ ᱜᱨᱟᱢ ᱥᱚᱵᱷᱟ ᱨᱮ ᱨᱤᱠᱩᱭᱮᱥᱴ ᱠᱚᱢ ᱡᱮ ᱟᱵᱚ ᱱᱚᱣᱟ ᱫᱚᱨᱠᱟᱨ ᱠᱟᱱᱟ, ᱱᱚᱣᱟ ᱵᱟᱠᱷᱨᱟ ᱛᱮ ᱟᱵᱚ ᱜᱨᱟᱢ ᱥᱚᱵᱷᱟ ᱠᱟᱛᱮ ᱪᱤᱴᱷᱤ ᱵᱚ ᱮᱢᱟ᱾ ᱟᱠᱮᱞᱮ ᱢᱟᱱᱮ ᱛᱚ ᱟᱢ ᱮᱠᱞᱟᱢ ᱠᱷᱚᱡᱽ ᱠᱟᱱᱟ ᱠᱤ? ᱜᱨᱟᱢ ᱥᱚᱵᱷᱟ ᱨᱮ, ᱜᱨᱟᱢ ᱥᱚᱵᱷᱟ ᱨᱮ ᱜᱟᱞᱢᱟᱨᱟᱣ ᱠᱟᱛᱮ ᱟᱵᱚ ᱵᱚ ᱢᱩᱵᱷᱟ᱾ ᱟᱫᱚ ᱞᱮ ᱮᱢ ᱠᱟᱫᱮ, ᱮᱢ ᱵᱟᱲᱟ ᱠᱟᱛᱮ ᱵᱟᱭ ᱠᱟᱹᱢᱤ ᱫᱟᱲᱮᱭᱟᱜ ᱠᱟᱱᱟ᱾ ᱚᱱᱟ ᱪᱮᱛᱟᱱ ᱨᱮ ᱱᱮᱠᱥᱴ ᱥᱴᱮᱯ ᱦᱟᱛᱟᱣ ᱯᱮ᱾ ᱪᱮᱫ ᱴᱟᱠᱟ ᱦᱮᱡ ᱟᱠᱟᱱᱟ, ᱪᱮᱫ ᱵᱟᱠᱷᱨᱟ, ᱮᱦᱚᱵ ᱚᱱᱟ ᱨᱮ ᱥᱟᱵᱮ ᱯᱮ᱾ ᱡᱚᱛᱚ ᱦᱚᱲ ᱡᱩᱫᱤ ᱧᱮᱞ ᱢᱮ, ᱱᱚᱣᱟ ᱫᱚ ᱡᱩᱢᱤᱫ ᱠᱟᱛᱮ ᱪᱮᱫ ᱞᱮᱠᱟ ᱛᱮᱵᱚ ᱠᱟᱹᱢᱤᱭᱟ, ᱢᱟᱹᱡᱷᱤ ᱢᱚᱬᱮ ᱦᱚᱲ ᱟᱵᱚᱣᱟᱜ ᱫᱚ ᱢᱮᱱ ᱯᱟᱨᱴ ᱠᱟᱱᱟ ᱛᱚ, ᱚᱱᱟ ᱨᱮ ᱪᱮᱫ ᱞᱮᱠᱟ ᱛᱮᱵᱚ ᱠᱟᱹᱢᱤᱭᱟ, ᱚᱱᱟ ᱱᱟᱦᱟᱜ ᱱᱤᱭᱟᱹ ᱯᱚᱨᱮ ᱫᱤᱱ ᱜᱟᱞᱢᱟᱨᱟᱣ ᱨᱤᱧ ᱦᱤᱡᱩᱜᱼᱟ᱾ ᱢᱟ ᱟᱨ, ᱦᱮᱸ, ᱞᱟᱹᱭ ᱢᱮ᱾ ᱡᱩᱫᱤ ᱡᱟᱦᱟᱸ ᱵᱞᱚᱠ ᱨᱮᱱ ᱯᱨᱚᱠᱷᱚᱸᱰ ᱵᱤᱠᱟᱥ ᱯᱚᱫᱟᱫᱷᱤᱠᱟᱨᱤ ᱟᱵᱚ ᱟᱹᱫᱤᱵᱟᱹᱥᱤ ᱡᱟᱦᱟᱱᱟᱜ ᱠᱟᱹᱢᱤ ᱵᱟᱠᱷᱨᱟ ᱛᱮ ᱟᱹᱰᱤ ᱜᱟᱱᱮ ᱟᱹᱪᱩᱨ ᱦᱚᱪᱚᱭᱮᱫ ᱠᱚᱣᱟ᱾ ᱟᱹᱰᱤ ᱜᱟᱱᱮ? ᱟᱹᱪᱩᱨ ᱦᱚᱪᱚᱭᱮᱫ ᱵᱚᱱᱟ, ᱢᱟᱱᱮ ᱢᱤᱫ ᱫᱷᱟᱣ ᱨᱮ ᱚᱱᱟ ᱠᱟᱹᱢᱤ ᱵᱟᱭ ᱠᱚᱨᱟᱣᱟ᱾ ᱦᱮᱸ᱾ ᱩᱱ ᱥᱚᱢᱚᱭ ᱩᱱᱤ ᱚᱠᱟ ᱞᱮᱠᱟᱛᱮ ᱚᱱᱟ ᱟᱵᱷᱟᱥ ᱯᱟᱲᱟᱣ ᱦᱚᱪᱚ ᱦᱩᱭᱩᱜᱼᱟ ᱠᱤ ᱵᱟ ᱟᱹᱫᱤᱵᱟᱹᱥᱤ ᱦᱚᱸ ᱤᱱᱟᱹ ᱫᱟᱲᱮ? ᱮᱠᱪᱩᱭᱮᱞᱤ ᱧᱮᱞ ᱢᱮ, ᱱᱤᱛᱚᱜ ᱫᱚ ᱟᱵᱚ ᱫᱚᱵᱚ ᱯᱟᱹᱨᱠᱟᱹᱣ ᱦᱚᱪᱚ ᱟᱠᱟᱫ ᱠᱚᱣᱟ᱾ ᱯᱷᱟᱥᱴ ᱠᱟᱛᱷᱟ ᱢᱟ ᱱᱚᱣᱟ ᱫᱚ ᱤᱧᱟᱹᱜ ᱫᱚ ᱢᱮᱱ ᱨᱮᱭᱟᱜ ᱪᱮᱫ ᱦᱚᱸ ᱵᱟᱝ ᱠᱟᱱᱟ, ᱜᱟᱭᱤᱰᱞᱟᱭᱤᱱ ᱮᱢ ᱟᱠᱟᱱᱟ, आप पंचायत में आप इतना दिन में अगर आपको काम नहीं होता है तो आप क्या कीजिएगा, ᱜᱟᱭᱤᱰᱞᱟᱭᱤᱱ ᱢᱮᱱᱟᱜᱼᱟ᱾ ᱤᱧ ᱴᱷᱮᱱ ᱫᱚ ᱚᱱᱟ ᱫᱚ ᱵᱟᱹᱱᱩᱜᱼᱟ ᱱᱟᱦᱟᱜ ᱱᱤᱛᱚᱜ, ᱚᱱᱟ ᱫᱚ ᱤᱧ ᱦᱚᱸ ᱧᱟᱢ ᱦᱩᱭᱟᱹᱧᱟ᱾ ᱵᱞᱚᱠ ᱨᱮ ᱡᱩᱫᱤ ᱱᱤᱱᱟᱹᱜ ᱫᱤᱱ ᱦᱟᱹᱵᱤᱡ ᱛᱮ ᱠᱟᱹᱢᱤ ᱵᱟᱭ ᱵᱮᱱᱟᱜᱼᱟ, ᱟᱢ ᱚᱠᱟᱨᱮᱢ ᱪᱟᱞᱟᱜᱼᱟ, ᱚᱱᱟ ᱠᱚᱢᱟ ᱵᱞᱚᱠ ᱨᱮᱜᱮ ᱵᱳᱨᱰ ᱨᱮ ᱚᱞ ᱛᱟᱦᱮᱱᱟ᱾ ᱧᱮᱞ ᱯᱮ ᱥᱮ, ᱵᱞᱚᱠ ᱨᱮ ᱪᱟᱞᱟᱜ ᱯᱮ, ᱯᱩᱨᱟᱹ ᱜᱟᱭᱤᱰᱞᱟᱭᱤᱱ ᱚᱱᱟ ᱠᱚ ᱚᱞ ᱛᱟᱦᱮᱱᱟ, ᱤᱧ ᱧᱮᱞ ᱠᱮᱫᱟ᱾ ᱵᱞᱚᱠ ᱨᱮᱫᱚ ᱚᱱᱟ ᱜᱟᱭᱤᱰᱞᱟᱭᱤᱱ ᱫᱚ ᱵᱟᱠᱚ ᱚᱞ ᱠᱟᱜ ᱠᱟᱱᱟ, ᱵᱟᱠᱤ 10 ᱭᱳᱡᱚᱱᱟ ᱠᱚ ᱚᱞ ᱥᱮ ᱥᱟᱱᱟᱢ ᱛᱟᱦᱞᱮ ᱟᱵᱚ ᱤᱭᱟᱹᱭᱟᱵᱚ, ᱜᱨᱤᱵᱷᱮᱱᱥ ᱨᱮᱵᱚ ᱰᱟᱞᱟᱣᱟ ᱡᱮ इतना दिन से काम नहीं हुआ, क्यों नहीं हुआ? ᱥᱴᱮᱴ ᱜᱨᱤᱵᱷᱮᱱᱥ ᱨᱮ ᱰᱟᱞᱟᱣ ᱢᱮ, ᱱᱩᱱᱟᱹᱜ ᱫᱤᱱ ᱠᱷᱚᱱ ᱤᱧ, ᱟᱪᱪᱷᱟ, ᱠᱟᱹᱡ ᱫᱟᱜ ᱵᱚᱛᱚᱞ ᱢᱟᱥᱮ᱾ ᱦᱮᱸ, ᱚᱱᱟ ᱨᱮᱢᱟ ᱢᱟᱨᱟᱝ ᱱᱚᱣᱟ ᱢᱮᱱᱟᱜᱼᱟ ᱥᱮ, ᱠᱤ ᱚᱱᱟ ᱨᱮᱱᱟᱜ ᱡᱟᱦᱟᱸ ᱫᱚ ᱰᱟᱭᱨᱮᱠᱥᱚᱱ ᱠᱟᱱᱟ, ᱚᱱᱟ ᱨᱮᱱᱟᱜ ᱚᱠᱚᱭ ᱴᱷᱮᱱ ᱦᱚᱸ ᱚᱱᱟ ᱨᱮᱱᱟᱜ ᱜᱮᱭᱟᱱ ᱵᱟᱹᱱᱩᱜᱼᱟ᱾ ᱦᱮᱸ, ᱛᱟᱦᱞᱮ ᱟᱢ ᱢᱟᱲᱟᱝ ᱵᱟᱲᱟᱭ ᱞᱮᱢ᱾ ᱱᱚᱣᱟ ᱟᱵᱚ ᱠᱚᱢᱡᱩᱨᱤ ᱠᱟᱛᱷᱟ ᱫᱚ ᱢᱮᱱᱟᱜ ᱚᱱᱟ ᱠᱟᱱᱟ ᱠᱤ ᱡᱮᱞᱮᱠᱟ ᱱᱤᱛᱚᱜ ᱟᱢ ᱮᱱᱛᱮ ᱥᱟᱢᱟᱝ ᱨᱮ ᱟᱵᱚ ᱞᱟᱹᱭ ᱟᱵᱚᱱᱟ ᱠᱤ ᱱᱚᱣᱟ ᱥᱤᱠᱥᱟ ᱭᱟ ᱱᱚᱣᱟ ᱨᱮᱱᱟᱜ ᱡᱟᱦᱟᱸ ᱱᱚᱞᱮᱡᱽ ᱧᱟᱢ ᱦᱩᱭᱱᱟ, ᱱᱚᱣᱟ ᱫᱚ ᱱᱚᱣᱟ ᱠᱚ ᱠᱟᱹᱢᱤ ᱫᱚ ᱚᱠᱚᱭ ᱴᱷᱮᱱ ᱦᱚᱸ ᱵᱟᱝ ᱵᱟᱝ ᱛᱟᱦᱮᱸ ᱠᱟᱱᱟ, ᱟᱞᱮ ᱦᱚᱸ ᱵᱟᱯᱲᱟᱣ ᱦᱚᱸ ᱵᱟᱝ᱾ ᱪᱮᱫᱟᱜ ᱮᱯ ᱨᱤᱧ ᱩᱫᱩᱜᱟᱫ ᱯᱮᱭᱟ? ᱡᱟᱛᱮ ᱤᱧ ᱨᱚᱲ ᱠᱟᱛᱮᱧ ᱪᱟᱞᱟᱣ ᱮᱱᱟ, ᱤᱱᱟᱹ ᱯᱚᱨᱮ ᱮᱯ ᱜᱮᱯᱮ ᱯᱟᱸᱡᱟ ᱵᱟᱲᱟᱭᱟ ᱰᱤᱜᱽᱨᱤ ᱟᱛᱮ, ᱧᱟᱢ ᱜᱮ ᱵᱟᱯᱮ ᱧᱟᱢ ᱞᱮᱜᱼᱟ᱾ ᱟᱯᱮ ᱜᱮᱛᱚ ᱧᱮᱞ ᱦᱚᱪᱚ ᱠᱮᱫ ᱯᱮᱭᱟ ᱛᱚ, ᱧᱮᱞ ᱠᱮᱜᱼᱟ ᱯᱮ ᱛᱚ᱾ ᱟᱨ ᱚᱱᱟ ᱫᱚ ᱟᱨᱦᱚᱸ ᱥᱴᱟᱰᱤ ᱦᱩᱭᱩᱜᱼᱟ ᱵᱟᱹᱵᱩ᱾ ᱟᱢ ᱡᱟᱦᱟᱸᱢ ᱞᱟᱹᱭ ᱠᱮᱫ, ᱚᱱᱟ ᱫᱚ ᱟᱹᱰᱤ, ᱢᱟᱱᱮ, ᱱᱚᱣᱟ ᱫᱚ ᱜᱨᱟᱣᱩᱱᱰ ᱞᱮᱵᱮᱞ ᱨᱮ ᱯᱨᱤᱯᱟᱨᱮᱥᱚᱱ ᱚᱠᱟ ᱞᱮᱠᱟ ᱵᱚ ᱠᱟᱹᱢᱤᱭᱟ, ᱤᱱᱟᱹ ᱠᱟᱱᱟ᱾ ᱵᱟᱭ ᱠᱟᱹᱢᱤ ᱠᱟᱱᱟ, ᱛᱟᱨ ᱢᱟᱱᱮ ᱴᱷᱤᱠᱟᱹᱭ ᱢᱮ ᱠᱩᱢᱵᱽᱲᱩᱭ ᱯᱟᱹᱨᱠᱟᱹᱣ ᱠᱟᱱᱟ᱾ ᱩᱱᱤ ᱪᱮᱫ ᱞᱮᱠᱟᱛᱮ ᱮᱠᱥᱚᱱ ᱵᱚ ᱦᱟᱛᱟᱣᱟ? ᱟᱵᱚ ᱡᱩᱢᱤᱫ ᱦᱩᱭ ᱟᱵᱚᱣᱟ, ᱡᱩᱢᱤᱫ ᱠᱟᱛᱮ ᱩᱱᱤ ᱪᱮᱛᱟᱱ ᱨᱮ ᱜᱨᱤᱵᱷᱟᱱᱥ ᱨᱮ ᱮᱢ ᱦᱩᱭ ᱟᱵᱚᱣᱟ, ᱥᱚᱨᱠᱟᱨ ᱨᱮᱱᱟᱜ ᱟᱨᱚ ᱵᱤᱵᱷᱟᱜᱽ ᱠᱚᱨᱮ, ᱟᱨᱚ ᱱᱚᱣᱟ ᱨᱮᱭᱟᱜ ᱚᱠᱟ ᱵᱤᱵᱷᱟᱜᱽ ᱨᱮ ᱩᱱᱤ ᱪᱮᱛᱟᱱ ᱨᱮ ᱮᱠᱥᱮᱱ ᱦᱟᱛᱟᱣ ᱜᱟᱱᱚᱜᱼᱟ, ᱚᱱᱟ ᱪᱟᱞᱟᱜ ᱦᱩᱭ ᱟᱵᱚᱱᱟ᱾ ᱪᱮᱫᱟᱜ ᱡᱮ ᱱᱤᱛᱚᱜ ᱛᱤᱱᱟᱹᱜ ᱵᱞᱚᱠ ᱢᱮᱱᱟᱜᱼᱟ ᱥᱮ, ᱡᱚᱛᱚ ᱵᱞᱚᱠ ᱨᱮ ᱵᱤᱰᱤᱳ ᱴᱷᱮᱱ ᱡᱟᱦᱟᱸ ᱫᱚ ᱠᱟᱹᱢᱤ ᱛᱟᱦᱮᱱᱚᱜ ᱠᱟᱱ, ᱮᱥᱴᱤ ᱟᱜ ᱠᱟᱹᱢᱤ ᱫᱚ ᱩᱥᱟᱹᱨᱟ ᱵᱟᱝ ᱦᱩᱭᱩᱜᱼᱟ᱾ ᱟᱵᱚ ᱡᱩᱢᱤᱫ ᱠᱟᱛᱮ ᱵᱟᱵᱚ ᱨᱚᱲᱮᱜᱼᱟ᱾ ᱦᱮᱸ, ᱚᱱᱟ ᱡᱩᱢᱤᱫ ᱠᱟᱛᱮ ᱜᱮ ᱵᱟᱵᱚ ᱨᱚᱲᱮᱜᱼᱟ, ᱱᱚᱣᱟ ᱛᱮᱜᱮ ᱱᱮ ᱦᱚᱲᱟᱜ ᱢᱚᱱᱮ ᱢᱮᱱᱠᱷᱟᱱ ᱱᱤᱭᱟᱹ ᱦᱚᱸ ᱠᱟᱛᱷᱟ ᱠᱟᱱᱟ, ᱡᱩᱢᱤᱫ ᱠᱟᱛᱮ ᱵᱟᱵᱚᱱ ᱨᱚᱲᱟ, ᱚᱱᱟ ᱠᱟᱛᱷᱟ ᱢᱟᱱᱟᱣ ᱮᱫ ᱜᱮᱭᱟ, ᱢᱮᱱᱠᱷᱟᱱ ᱮᱥᱴᱤ ᱟᱞᱟᱣᱟ ᱮᱴᱟᱜ ᱡᱟᱹᱛ ᱠᱚ ᱪᱟᱞᱟᱜ ᱠᱟᱱ ᱠᱷᱟᱱ, ᱩᱱᱤ ᱢᱤᱫ ᱦᱚᱲ ᱛᱮᱦᱚᱸ ᱚᱱᱟ ᱜᱮ ᱠᱚᱨᱟᱣ᱾ ᱟᱢ ᱢᱟ ᱥᱤᱨᱤᱭᱟᱥ ᱮᱢ ᱦᱟᱛᱟᱣ ᱠᱮᱜᱼᱟ ᱱᱚᱰᱮ ᱮᱴᱟᱜ ᱞᱮᱠᱟ᱾ ᱱᱚᱣᱟ ᱫᱚ ᱡᱚᱛᱚ ᱦᱚᱲ ᱜᱮᱵᱚ ᱵᱟᱲᱟᱭᱟ, ᱡᱟᱦᱟᱸᱭ ᱡᱮ ᱚᱸᱰᱮ ᱮᱠᱡᱤᱠᱤᱭᱩᱴᱤᱵᱷ ᱢᱮᱱᱟᱭ ᱫᱚ, ᱩᱱᱤ ᱟᱢ ᱛᱤᱱᱟᱹᱜ ᱮ ᱠᱩᱥᱤᱭᱟᱢᱟ ᱥᱮ ᱵᱟᱭ ᱠᱩᱥᱤᱭᱟᱢᱟ, ᱟᱡ ᱨᱮᱱ ᱮ ᱠᱩᱥᱤᱭᱟᱜ ᱠᱚ ᱠᱟᱹᱢᱤ ᱠᱟᱱᱟ, ᱟᱢ ᱞᱟᱹᱜᱤᱫ ᱵᱟᱭ ᱠᱟᱹᱢᱤ ᱠᱟᱱᱟ᱾ ᱴᱷᱤᱠ ᱜᱮᱭᱟ, ᱛᱟᱦᱞᱮ ᱟᱵᱚ ᱚᱱᱟ ᱪᱮᱛᱟᱱ ᱨᱮ ᱪᱮᱫ ᱮᱠᱥᱮᱱ ᱦᱟᱛᱟᱣ ᱦᱩᱭᱩᱜᱼᱟ, ᱚᱱᱟ ᱜᱨᱟᱢ ᱥᱚᱵᱷᱟ ᱨᱮᱵᱚ ᱜᱟᱞᱢᱟᱨᱟᱣᱟ᱾ ᱚᱱᱟ ᱪᱮᱛᱟᱱ ᱨᱮ ᱟᱵᱚᱣᱟᱜ ᱡᱟᱦᱟᱸ ᱛᱤᱱᱟᱹᱜ ᱜᱮ ᱯᱟᱨᱜᱟᱱᱟ ᱠᱚ ᱢᱮᱱᱟᱜ ᱠᱚᱣᱟ, ᱚᱸᱰᱮ ᱵᱚ ᱜᱟᱞᱢᱟᱨᱟᱣᱟ ᱡᱮ ᱭᱮ ᱮᱥᱟ ᱠᱟᱨ ᱨᱟᱦᱟ ᱦᱟᱭ ᱛᱚ ᱤᱥᱠᱟ ᱠᱭᱟ ᱩᱯᱟᱭ ᱠᱤᱭᱟ ᱡᱟᱭ᱾ ᱚᱸᱰᱮ ᱯᱟᱥ ᱠᱟᱛᱮ ᱩᱱᱤ ᱪᱮᱛᱟᱱ ᱨᱮ ᱮᱠᱥᱮᱱ ᱵᱚ ᱦᱟᱛᱟᱣᱟ᱾ ᱟᱵᱚᱣᱟᱜ ᱫᱚ ᱧᱮᱞ ᱢᱮ, ᱡᱩᱢᱤᱫ ᱠᱟᱛᱮ ᱡᱟᱦᱟᱸᱭ ᱜᱮᱢ ᱨᱚᱲᱟ, ᱟᱢ ᱮᱠᱞᱟ ᱪᱮᱛᱟᱱ ᱨᱮ ᱮᱠᱥᱮᱱ ᱵᱟᱭ ᱦᱟᱛᱟᱣᱟ᱾ ᱱᱤᱛᱚᱜ ᱟᱢ ᱮᱠᱞᱟ ᱛᱮ ᱡᱩᱫᱤ ᱡᱟᱦᱟᱱᱟᱜ ᱜᱮ ᱪᱤᱠᱟᱹᱭ ᱢᱮᱱᱟᱜ, ᱮᱱᱟᱝ ᱵᱟᱹᱧ ᱢᱮᱱ ᱞᱮᱜᱼᱟ, ᱵᱤᱱᱟᱹ ᱜᱟᱭᱤᱰᱞᱟᱭᱤᱱ ᱛᱮ ᱡᱩᱫᱤᱢ ᱠᱟᱹᱢᱤᱭᱟ, ᱡᱟᱦᱟᱱᱟᱜ ᱜᱮ ᱦᱟᱱᱟ ᱠᱮᱥ ᱨᱮᱠᱚ ᱯᱷᱟᱸᱥᱟᱣ ᱠᱟᱢᱟ, ᱤᱱᱟᱹ ᱯᱚᱨᱮ ᱵᱷᱩᱜᱟᱹᱣ ᱢᱮ᱾ ᱡᱟᱦᱟᱸ ᱨᱮᱭᱟᱜ ᱫᱚ ᱵᱟᱝ, ᱱᱮᱜᱼᱮ ᱱᱚᱣᱟ ᱚᱠᱟ ᱵᱟᱡᱟᱨ ᱨᱮ ᱵᱤᱨ ᱠᱚ ᱫᱩᱲᱩᱵ ᱠᱟᱱ, ᱱᱚᱰᱮ ᱵᱟᱨᱭᱟ ᱢᱩᱥᱞᱟᱹ ᱠᱚᱲᱟ ᱦᱮᱱᱟᱜ ᱠᱤᱱᱟ, ᱤᱱᱠᱤᱱ ᱠᱮᱢᱮᱨᱟ ᱴᱷᱤᱠ, ᱡᱟᱦᱟᱸᱭ ᱠᱚᱠᱚ ᱨᱚᱲᱟ, ᱠᱮᱢᱮᱨᱟ ᱴᱷᱤᱠ᱾ ᱦᱮᱸ, ᱢᱟ ᱞᱟᱹᱭ ᱢᱮ᱾ ᱦᱮᱸ᱾ ᱠᱟᱹᱡ ᱛᱤᱸᱜᱩ ᱠᱟᱛᱮ ᱞᱟᱹᱭ ᱢᱮ, ᱱᱚᱣᱟ ᱫᱚ ᱡᱚᱛᱚ ᱤᱭᱟᱹ ᱠᱟᱱᱟ᱾ ᱢᱚᱛᱞᱚᱵ, ᱱᱚᱰᱮ ᱯᱚᱧᱪᱟᱭᱮᱛ ᱵᱟᱨᱭᱟ ᱠᱤᱱ ᱴᱷᱤᱠᱮᱫᱟᱨ ᱢᱮᱱᱟᱜ ᱠᱤᱱᱟ, ᱱᱚᱣᱟ ᱪᱟᱞᱟᱣ ᱠᱟᱛᱮ ᱨᱮᱰ ᱠᱚ ᱞᱟᱜᱟᱣ᱾ ᱵᱟᱥ, ᱤᱱᱠᱤᱱ ᱪᱷᱟᱰᱟ ᱟᱨ ᱪᱤᱞᱤ ᱜᱮ ᱵᱟᱝ᱾ ᱛᱚ ᱵᱟᱹᱱᱩᱜ, ᱮᱴᱟᱜ ᱦᱚᱲ ᱮᱯᱞᱟᱭ ᱢᱟᱵᱚ᱾ ᱟᱫᱚ ᱚᱱᱮ ᱚᱱᱟ ᱠᱚ ᱚᱱᱛᱮ ᱚᱱᱠᱟᱱᱟᱜ ᱡᱤᱱᱤᱥ ᱢᱟ ᱵᱟᱠᱚ ᱵᱟᱲᱟᱭᱟ, ᱛᱚ ᱚᱱᱟᱛᱮ ᱤᱧ ᱦᱚᱧ ᱵᱟᱲᱟᱭᱟ᱾ ᱵᱟᱠᱚ ᱧᱮᱞᱚᱜ ᱠᱟᱱᱟ ᱤᱭᱟᱹ᱾ ᱧᱮᱞ ᱢᱮ, ᱯᱷᱟᱥᱴ ᱠᱟᱹᱢᱤ ᱛᱟᱵᱚ ᱦᱩᱭᱩᱜ ᱠᱟᱱᱟ ᱜᱟᱭᱤᱰᱞᱟᱭᱤᱱ ᱵᱟᱲᱟᱭ᱾ ᱚᱠᱟ ᱨᱮᱱᱟᱜ ᱱᱤᱭᱚᱢ ᱪᱮᱫ ᱠᱟᱱᱟ, ᱚᱠᱟ ᱞᱮᱠᱟᱛᱮ ᱵᱮᱱᱟᱜᱼᱟ, ᱱᱚᱣᱟ ᱵᱟᱲᱟᱭ ᱯᱚᱨᱮ ᱛᱚ ᱟᱨᱚ ᱱᱮᱠᱥᱴ ᱥᱴᱮᱯ ᱠᱚ ᱪᱟᱞᱟᱜᱼᱟ᱾ ᱤᱧ ᱡᱮ ᱵᱟᱹᱧ ᱵᱟᱲᱟᱭᱟ ᱮᱢᱚᱱ ᱠᱟᱛᱷᱟ ᱫᱚ ᱵᱟᱝ ᱠᱟᱱᱟ, ᱤᱧ ᱦᱚᱸ ᱛᱚ ᱟᱹᱛᱩ ᱨᱮᱜᱤᱧ ᱛᱟᱦᱮᱱᱟ᱾ ᱜᱤᱫᱽᱨᱟᱹ ᱠᱷᱚᱱ ᱪᱮᱫ ᱪᱮᱫ ᱠᱟᱛᱷᱟ ᱠᱚ ᱮᱲᱮ ᱟᱠᱟᱫ ᱫᱤᱧᱟ, ᱱᱮᱛᱟᱨ ᱚᱱᱟᱧ ᱩᱭᱦᱟᱹᱨᱟ᱾ ᱤᱧ ᱱᱚᱜᱼᱚᱭ ᱡᱮ ᱱᱚᱣᱟ ᱜᱟᱭᱤᱰᱞᱟᱭᱤᱱ ᱠᱚ ᱤᱫᱩ ᱪᱚᱝ ᱩᱱᱠᱩ ᱫᱚᱠᱚ ᱵᱟᱲᱟᱭ ᱛᱟᱦᱮᱸᱫ ᱪᱚᱝ ᱵᱟᱝ ᱪᱚᱝ, ᱤᱧ ᱠᱚ ᱢᱮᱛᱟᱹᱧ ᱛᱟᱦᱮᱸᱫ, "ऊपर থেকে এটা এসেছে, ऊपर से यही आया है, आपको ये बनाना होगा, बनाइए तो बनाइए, नहीं तो छोड़ दीजिए।" ᱮᱢᱚᱱ ᱮᱢᱚᱱ ᱪᱮᱠ ᱰᱮᱢ ᱮᱢᱚᱱ ᱡᱟᱭᱜᱟ ᱨᱮ ᱢᱮᱱᱟᱜ ᱠᱟᱱᱟ, ᱡᱟᱦᱟᱸ ᱨᱮᱱᱟᱜ ᱫᱚ ᱠᱳᱱᱳ ᱠᱟᱹᱢᱤ ᱜᱮ ᱵᱟᱝᱟ᱾ ᱤᱱᱟᱹ ᱵᱟᱨᱥᱤᱧ ᱯᱚᱨᱮ ᱚᱱᱟ ᱥᱟᱭᱤᱰ ᱨᱮ ᱡᱟᱦᱟᱸ ᱵᱟᱹᱫᱽ ᱢᱮᱱᱟᱜᱼᱟ, ᱚᱱᱟ ᱛᱩᱞ ᱠᱟᱛᱮ ᱪᱟᱞᱟᱜᱼᱟ᱾ ᱯᱩᱞ ᱠᱚᱦᱚᱸ ᱚᱱᱠᱟ ᱜᱮ, ᱚᱱᱟ ᱯᱷᱩᱴᱠᱚ ᱡᱟᱭᱜᱟ ᱨᱮ᱾ ᱛᱚ ᱚᱱᱟ ᱫᱚ ᱵᱤᱨᱳᱫᱷ ᱦᱩᱭ ᱟᱵᱚᱣᱟ ᱥᱮ, ᱯᱷᱳᱴᱳ ᱟᱛᱮ ᱚᱠᱟ ᱡᱟᱭᱜᱟ ᱨᱮᱵᱚ ᱵᱷᱮᱡᱟ ᱞᱮᱠᱷᱟᱱ ᱟᱵᱚ ᱵᱚ ᱞᱟᱹᱭ ᱫᱟᱲᱮᱭᱟᱠᱚᱣᱟ ᱡᱮ, "देखिए, ये प्रोजेक्ट गलत है, यहाँ पर झूठो मूठो का 20 लाख रुपया खर्चा कर दिया आपने᱾ ᱛᱚ ᱚᱱᱟ ᱡᱟᱭᱜᱟ ᱦᱟᱹᱵᱤᱡ ᱵᱟᱵᱚ ᱥᱮᱴᱮᱨᱚᱜ ᱵᱷᱳᱨ᱾ ᱴᱷᱤᱠ ᱜᱮᱭᱟ? ᱱᱤᱛᱚᱜ ᱤᱧ ᱞᱟᱹᱭᱟᱹᱧ ᱯᱮ, ᱟᱯᱮ ᱪᱚᱞᱚ, ᱱᱚᱣᱟ ᱢᱟ ᱟᱹᱰᱤ ᱥᱮᱬᱟ ᱵᱚ ᱠᱟᱛᱷᱟ ᱜᱮᱭᱟ᱾ ᱤᱧ ᱡᱚᱠᱷᱚᱱ ᱴᱨᱮᱱᱤᱝ ᱨᱮ ᱚᱸᱰᱮ ᱢᱤᱫᱴᱤᱡ ᱜᱟᱞᱢᱟᱨᱟᱣ ᱦᱩᱭᱩᱜ ᱠᱟᱱ ᱛᱟᱦᱮᱸᱫ, 73rd Amendment Act 1992 ᱯᱟᱥ ᱟᱠᱟᱱᱟ 1992 ᱨᱮ, 92 ᱨᱮ᱾ ᱚᱱᱟ ᱞᱟᱹᱜᱩ ᱟᱠᱟᱱᱟ 1993 ᱨᱮ᱾ ᱪᱮᱫ ᱢᱮᱱᱟᱜᱼᱟ 73rd amendment ᱨᱮ? ᱡᱮ ᱵᱟᱝ, ᱜᱨᱟᱢ ᱥᱟᱵᱷᱟ ᱫᱚ ᱱᱚᱣᱟ ᱱᱚᱣᱟ ᱟᱞᱮ ᱚᱫᱷᱤᱠᱟᱨ ᱞᱮ ᱮᱢᱟ ᱠᱚ ᱠᱟᱱᱟ, ᱱᱚᱣᱟ ᱱᱚᱣᱟ ᱥᱟᱵᱡᱮᱠᱴ ᱪᱮᱛᱟᱱ ᱨᱮ ᱩᱱᱠᱩ ᱴᱷᱮᱱ ᱫᱚ ᱱᱤᱨᱱᱚᱭ ᱨᱮᱱᱟᱜ ᱚᱫᱷᱤᱠᱟᱨ ᱞᱮ ᱮᱢᱟ ᱠᱚ ᱠᱟᱱᱟ᱾ ᱛᱤᱥ ᱞᱟᱹᱜᱩ ᱟᱠᱟᱱᱟ? 92 ᱨᱮ ᱵᱮᱱᱟᱣ ᱟᱠᱟᱱᱟ, 93 ᱨᱮ ᱞᱟᱹᱜᱩ ᱟᱠᱟᱱᱟ᱾ ᱱᱤᱛᱚᱜ ᱛᱤᱱᱟᱹᱜ ᱪᱟᱞᱟᱜ ᱠᱟᱱᱟ? ᱛᱤᱱᱟᱹᱜ ᱥᱟᱞ ᱦᱩᱭᱱᱟ? 30 ᱥᱟᱞ ᱦᱩᱭᱱᱟ᱾ 30 ᱥᱟᱞ ᱨᱮ ᱟᱯᱮ ᱯᱮ ᱵᱟᱲᱟᱭᱟ ᱜᱨᱟᱢ ᱥᱟᱵᱷᱟ ᱠᱚ क्या क्या विषय पर निर्णय लेने का अधिकार है? ᱢᱟ, ᱵᱮᱥ ᱴᱷᱤᱠ ᱠᱮᱢᱮᱨᱟ ᱠᱚ, ᱤᱧ ᱱᱚᱣᱟ ᱡᱚᱛᱚ ᱦᱚᱲᱟᱜ ᱥᱚᱴ ᱤᱧ ᱦᱟᱛᱟᱣᱟ᱾ ᱚᱠᱚᱭ ᱚᱠᱚᱭ ᱯᱮ ᱵᱟᱲᱟᱭᱟ ᱪᱮᱫ ᱪᱮᱫ ᱵᱤᱥᱚᱭ ᱨᱮ ᱱᱤᱨᱱᱚᱭ ᱞᱮᱱᱮ ᱠᱟ ᱚᱫᱷᱤᱠᱟᱨ ᱢᱮᱱᱟᱜ ᱛᱟᱠᱚᱣᱟ ᱜᱨᱟᱢ ᱥᱚᱵᱷᱟ? 30 ᱥᱟᱞ ᱯᱟᱨᱚᱢ ᱟᱠᱟᱱᱟ᱾ ᱵᱟᱵᱚ ᱵᱟᱲᱟᱭᱟ᱾ ᱚᱠᱟ ᱡᱟᱭᱜᱟ ᱨᱮ ᱢᱮᱱᱟᱜ ᱵᱚᱱᱟ ᱛᱟᱦᱚᱞᱮ? ᱪᱮᱫ ᱪᱮᱫ ᱵᱤᱥᱚᱭ ᱨᱮ ᱠᱟᱹᱢᱤ ᱫᱟᱲᱮᱭᱟᱜᱼᱟ ᱠᱚ ᱜᱨᱟᱢ ᱥᱚᱵᱷᱟ? ᱱᱚᱰᱮ ᱚᱞ ᱟᱠᱟᱫ 11th schedule, back side ᱨᱮ ᱧᱮᱞ ᱯᱮ, ᱱᱚᱣᱟ ᱡᱟᱦᱟᱸ ᱢᱤᱫᱴᱟᱝ ᱯᱮᱯᱟᱨ ᱤᱧ ᱚᱞ ᱟᱠᱟᱫ ᱯᱮ, 29ᱴᱤ ᱜᱚᱴᱟᱝ ᱥᱟᱵᱡᱮᱠᱴ ᱢᱮᱱᱟᱜᱼᱟ᱾ ᱱᱚᱣᱟ ᱫᱚ ᱜᱨᱟᱢ ᱥᱚᱵᱷᱟ ᱚᱫᱷᱤᱠᱟᱨ ᱠᱟᱱᱟ᱾ ᱧᱟᱢ ᱟᱠᱟᱫ ᱯᱮ? ᱦᱮᱸ? Agriculture, including agriculture extension, land improvement, implementation and land reforms, land consolidation and soil conservation. ᱱᱚᱣᱟ ᱫᱚ ᱜᱨᱟᱢ ᱥᱚᱵᱷᱟ ᱟᱜ ᱚᱫᱷᱤᱠᱟᱨ ᱠᱟᱱᱟ᱾ ᱜᱨᱟᱢ ᱥᱚᱵᱷᱟ ᱱᱚᱣᱟ ᱱᱚᱣᱟ ᱥᱟᱵᱡᱮᱠᱴ ᱪᱮᱛᱟᱱ ᱨᱮ ᱟᱡ ᱯᱚᱞᱤᱥᱤ ᱵᱮᱱᱟᱣ ᱫᱟᱲᱮᱭᱟᱜᱼᱟᱭ, ᱴᱟᱠᱟᱭ ᱠᱷᱚᱨᱪᱟ ᱫᱟᱲᱮᱭᱟᱜᱼᱟ᱾ ᱴᱟᱭᱤᱰ ᱮᱱᱰ ᱟᱱᱴᱟᱭᱤᱰ ᱡᱟᱦᱟᱸ ᱵᱟᱹᱧ ᱞᱟᱹᱭ ᱠᱮᱭᱟ, ᱴᱟᱭᱤᱰ ᱜᱨᱟᱱᱴ ᱨᱮᱫᱚ ᱱᱚᱣᱟ ᱠᱚ ᱢᱚᱫᱽᱫᱷᱮ ᱨᱮᱜᱮ ᱢᱤᱫᱴᱟᱝ ᱵᱟᱠᱷᱟᱱ ᱵᱟᱨᱭᱟ ᱥᱟᱵᱡᱮᱠᱴ ᱪᱮᱛᱟᱱ ᱨᱮ ᱠᱟᱹᱢᱤ ᱦᱩᱭᱩᱜᱼᱟ, ᱚᱱᱟ ᱫᱚ ᱥᱚᱨᱠᱟᱨᱮ ᱰᱤᱥᱟᱭᱤᱰᱟ᱾ ᱵᱟᱫ ᱵᱟᱹᱠᱤ ᱡᱟᱦᱟᱸ ᱟᱱᱴᱟᱭᱤᱰ ᱜᱨᱟᱱᱴ ᱡᱟᱦᱟᱸ ᱠᱟᱱᱟ, ᱟᱱᱴᱟᱭᱤᱰ ᱜᱨᱟᱱᱴ ᱨᱮᱫᱚ ᱱᱚᱜᱼᱚᱭ ᱡᱮ 29ᱴᱤ ᱜᱚᱴᱟᱝ, ᱱᱚᱣᱟ ᱢᱚᱫᱽᱫᱷᱮ ᱠᱷᱚᱱ ᱟᱢᱟᱜ ᱯᱚᱧᱪᱟᱭᱮᱛ ᱨᱮ ᱪᱮᱫ ᱪᱮᱫ ᱞᱟᱹᱠᱛᱤ ᱢᱮᱱᱟᱜᱼᱟ, ᱚᱱᱟ ᱪᱮᱛᱟᱱ ᱨᱮ ᱟᱢ ᱯᱚᱞᱤᱥᱤ ᱵᱮᱱᱟᱣ ᱢᱮ᱾ ᱦᱟᱹᱴᱤᱧ ᱢᱮ ᱟᱨ ᱚᱱᱟ ᱨᱮ ᱠᱷᱚᱨᱪᱟᱭ ᱢᱮ᱾ ᱱᱚᱣᱟ ᱦᱩᱭᱩᱜ ᱠᱟᱱᱟ ᱢᱤᱫᱴᱟᱝ ᱡᱮᱱᱟᱨᱮᱞ ᱱᱚᱣᱟ ᱨᱮᱭᱟᱜ ᱛᱷᱤᱭᱳᱨᱤ᱾ ᱚᱱᱟ ᱵᱟᱫ ᱠᱟᱛᱮ ᱟᱨᱚ ᱵᱷᱤᱛᱤᱨ ᱨᱮ ᱟᱹᱰᱤ ᱠᱤᱪᱷᱩ ᱜᱮ ᱪᱟᱞᱟᱜᱼᱟ ᱡᱩᱫᱤᱭᱳ, ᱢᱮᱱᱠᱷᱟᱱ ᱱᱚᱣᱟ ᱦᱩᱭᱩᱜ ᱠᱟᱱᱟ ᱱᱚᱣᱟ ᱨᱮᱭᱟᱜ ᱱᱤᱭᱚᱢ᱾ 29ᱴᱤ ᱜᱚᱴᱟᱝ ᱥᱟᱵᱡᱮᱠᱴ ᱛᱮᱦᱮᱧ ᱯᱮ ᱵᱩᱡᱽ ᱠᱮᱜᱼᱟ᱾ ᱟᱫᱚ ᱯᱨᱚᱛᱮᱠ ᱯᱚᱧᱪᱟᱭᱮᱛ᱾ ᱦᱮᱸ, ᱯᱨᱚᱛᱮᱠ ᱜᱨᱟᱢ ᱥᱚᱵᱷᱟ ᱨᱮ᱾ ᱜᱨᱟᱢ ᱥᱚᱵᱷᱟ᱾ ᱜᱨᱟᱢ ᱥᱚᱵᱷᱟ᱾ ᱟᱫᱚ ᱜᱨᱟᱢ ᱥᱚᱵᱷᱟ ᱨᱮᱱ ᱦᱚᱲ ᱠᱚ ᱰᱤᱥᱟᱭᱤᱰᱟ, ᱱᱚᱣᱟ ᱵᱮᱱᱟᱣ ᱪᱟᱹᱦᱤ, ᱱᱚᱣᱟ ᱵᱮᱱᱟᱣ᱾ ᱯᱚᱧᱪᱟᱭᱮᱛ, ᱜᱨᱟᱢ ᱥᱚᱵᱷᱟᱭ ᱰᱤᱥᱟᱭᱤᱰᱟ ᱡᱮ ᱤᱧᱟᱹᱜ ᱜᱨᱟᱢ ᱥᱚᱵᱷᱟ ᱟᱱᱰᱟᱨ ᱨᱮ ᱱᱚᱣᱟ ᱱᱚᱣᱟ ᱪᱮᱛᱟᱱ ᱨᱮ ᱪᱮᱫ ᱠᱚᱧ ᱠᱟᱹᱢᱤᱭᱟ᱾ ᱤᱧ ᱴᱷᱮᱱ ᱱᱚᱣᱟ ᱱᱚᱣᱟ ᱞᱟᱹᱠᱛᱤ ᱢᱮᱱᱟᱜᱼᱟ, ᱤᱧ ᱱᱚᱣᱟ ᱠᱚᱧ ᱠᱟᱹᱢᱤᱭᱟ᱾ ᱱᱚᱣᱟ ᱠᱚ ᱵᱟᱠᱷᱨᱟ ᱛᱮ ᱤᱧ ᱫᱮ ᱯᱷᱟᱱᱰ ᱤᱢᱟᱹᱧ᱾ ᱥᱮ ᱱᱮᱛᱟᱨ ᱫᱚ ᱩᱞᱴᱟ ᱦᱩᱭᱩᱜ ᱠᱟᱱᱟ ᱠᱤ आपको क्या चाहिए, ᱥᱮ ᱜᱨᱟᱢ ᱥᱚᱵᱷᱟ ᱦᱩᱭᱩᱜ ᱠᱟᱱᱟ ᱥᱮ आपको क्या चाहिए, फॉर्म भरिए और सबमिट कीजिए᱾ ᱵᱟᱵᱚ ᱵᱟᱲᱟᱭ ᱫᱚ᱾ ᱱᱮᱛᱟᱨ ᱫᱚ ᱚᱱᱠᱟ ᱦᱩᱭᱩᱜ ᱠᱟᱱᱟ᱾ ᱵᱟᱝ, ᱚᱱᱠᱟ ᱪᱮᱫᱟᱜ ᱦᱩᱭᱩᱜ ᱠᱟᱱᱟ? ᱜᱩᱛᱤ ᱡᱩᱫᱤ ᱵᱟᱢ ᱟᱹᱪᱩᱭᱮᱭᱟ, ᱦᱮᱸ, ᱵᱚᱦᱚᱜ ᱨᱮ ᱵᱟᱭ ᱡᱚᱨᱮᱭᱟᱢ? ᱩᱱᱠᱩ ᱢᱟ ᱜᱩᱛᱤ ᱠᱟᱱ ᱛᱟᱵᱚᱱᱟ ᱠᱚ᱾ ᱟᱢ ᱟᱹᱪᱩᱭᱮᱢ, ᱱᱚᱣᱟ ᱠᱟᱹᱢᱤ ᱢᱮ, ᱚᱱᱟ ᱠᱟᱹᱢᱤ ᱢᱮ, ᱮᱭ ᱫᱩᱫᱩ, ᱦᱟᱱᱟ ᱠᱟᱹᱢᱤ ᱢᱮ, ᱮᱭ, ᱚᱱᱟ ᱫᱚ ᱚᱠᱚᱭᱟᱜ ᱫᱟᱲᱮ ᱠᱟᱱᱟ? ᱜᱨᱟᱢ ᱥᱚᱵᱷᱟ᱾ ᱡᱩᱫᱤ ᱵᱟᱢ ᱟᱹᱪᱩᱭᱮᱭᱟ, ᱪᱮᱫ ᱦᱩᱭᱩᱜᱼᱟ? ᱴᱟᱠᱟ ᱢᱟ ᱚᱸᱰᱮ ᱤᱭᱟᱹᱨᱮ, ᱚᱱᱟ ᱦᱩᱲᱩ ᱵᱟᱸᱫᱽ ᱨᱮ ᱫᱩᱲᱩᱵ ᱟᱠᱟᱱᱟ, ᱡᱚᱢᱟᱭ ᱤᱡᱟᱭ, ᱦᱮᱸ, ᱡᱚᱛᱚᱣᱟᱜ ᱚᱱᱟ ᱪᱮᱛᱟᱱ ᱨᱮᱜᱮ ᱠᱚᱨᱟᱣᱟ᱾ ᱵᱟᱝ, ᱛᱷᱚᱲᱟ ᱧᱚᱜ ᱠᱟᱛᱮ ᱩᱱᱤ ᱢᱩᱠᱷᱤᱭᱟᱹ ᱥᱮ ᱪᱤᱞᱤ ᱠᱚ ᱢᱮᱱᱟᱜ ᱠᱚᱣᱟ, ᱩᱱᱠᱩ ᱥᱟᱶ ᱯᱟᱲᱦᱟᱣ ᱠᱟᱛᱮ ᱤᱭᱟᱹ ᱠᱚ ᱦᱩᱭᱩᱜᱼᱟ᱾ ᱦᱮᱸ, ᱱᱤᱭᱟᱹ ᱯᱚᱨᱮ ᱱᱟᱜ ᱚᱱᱟ ᱥᱟᱵᱡᱮᱠᱴ ᱨᱮᱧ ᱦᱤᱡᱩᱜ ᱠᱟᱱᱟ, ᱚᱠᱟ ᱞᱮᱠᱟ ᱵᱚ ᱠᱟᱹᱢᱤᱭᱟ, ᱱᱤᱭᱟᱹ ᱯᱚᱨᱮ ᱱᱟᱜ ᱚᱱᱟ ᱨᱮᱧ ᱦᱤᱡᱩᱜ ᱠᱟᱱᱟ᱾ ᱱᱤᱭᱟᱹ ᱢᱚᱫᱽᱫᱷᱮ ᱨᱮ ᱟᱨ ᱡᱟᱦᱟᱱᱟᱜ ᱯᱮ ᱠᱩᱞᱤᱭᱟ, ᱮᱱᱠᱷᱟᱱ ᱡᱩᱫᱤ ᱠᱩᱞᱤ ᱵᱟᱹᱱᱩᱜᱼᱟ, ᱮᱱᱠᱷᱟᱱ ᱚᱸᱰᱮ ᱵᱚ ᱚᱱᱟ ᱪᱟᱨᱪᱟ ᱨᱮᱵᱚ ᱦᱤᱡᱩᱜᱼᱟ᱾ ᱜᱚᱢᱠᱮ, ᱢᱟ᱾ ᱯᱚᱭᱥᱟ ᱡᱩᱫᱤ ᱟᱞᱚᱴ ᱱᱟ ᱟᱨ ᱵᱟᱝ ᱠᱷᱚᱨᱪᱟ ᱞᱮᱱᱠᱷᱟᱱ ᱣᱟᱯᱟᱥ ᱯᱚᱭᱥᱟ ᱟᱨᱦᱚᱸ ᱨᱩᱣᱟᱹᱲᱟ ᱥᱮ ᱠᱚ ᱱᱤᱠᱟᱥᱤ ᱠᱟᱛᱮ ᱠᱚ ᱡᱚᱢ ᱪᱟᱵᱟᱭᱟ? ᱴᱷᱤᱠ᱾ ᱛᱷᱚᱲᱟ ᱜᱟᱱ ᱯᱚᱭᱥᱟ ᱫᱚ ᱠᱟᱨᱱᱟ ᱡᱚᱦᱟᱨ ᱛᱮᱠᱚ ᱪᱟᱵᱟᱭᱮᱫ ᱜᱮᱭᱟ, ᱛᱷᱚᱲᱟ ᱜᱟᱱ ᱫᱚᱠᱚ ᱨᱩᱣᱟᱹᱲᱮᱫ ᱜᱮᱭᱟ᱾ ᱴᱷᱤᱠ᱾ ᱟᱢ ᱡᱟᱦᱟᱸᱢ ᱠᱩᱞᱤ ᱟᱠᱟᱫ ᱛᱤᱧᱟ, ᱚᱱᱟ ᱪᱮᱛᱟᱱ ᱨᱮ ᱠᱟᱹᱡ ᱫᱷᱟᱨᱟ ᱵᱚᱱ ᱪᱟᱨᱪᱟ ᱞᱮᱜᱮ᱾ ᱮᱠᱪᱩᱭᱮᱞᱤ ᱪᱤᱠᱟᱹᱜ ᱠᱟᱱᱟ, ᱟᱢ ᱥᱟᱯᱳᱡ ᱠᱚ ᱮᱞᱚᱴ ᱟᱫ ᱢᱮᱭᱟ 1 ᱠᱨᱳᱲ ᱨᱩᱯᱤᱭᱟ ᱯᱚᱧᱪᱟᱭᱮᱛ ᱨᱮ, ᱳᱠᱮ? ᱛᱟᱦᱞᱮ ᱢᱤᱫ ᱫᱷᱟᱣ ᱨᱮᱫᱚ ᱩᱱᱟᱹᱜ ᱴᱟᱠᱟ ᱵᱟᱠᱚ ᱮᱢᱟᱢᱟ᱾ ᱯᱷᱟᱨᱥᱴ ᱮᱞᱚᱴᱢᱮᱱᱴ ᱠᱚ ᱮᱢᱟᱢᱟ 10 ᱞᱟᱠᱷ, 15 ᱞᱟᱠᱷ ᱜᱟᱱ, ᱵᱟᱠᱷᱟᱱ 20 ᱞᱟᱠᱷ ᱜᱟᱱ᱾ ᱚᱱᱟ ᱠᱷᱚᱨᱪᱟ ᱪᱟᱵᱟ ᱞᱮᱠᱷᱟᱱ ᱱᱮᱠᱥᱴ ᱴᱟᱠᱟ ᱠᱚ ᱮᱢᱟᱢᱟ᱾ ᱯᱷᱟᱨᱥᱴ ᱡᱟᱦᱟᱸ ᱴᱟᱠᱟ ᱠᱚ ᱮᱢᱟᱫ ᱢᱮᱭᱟ, ᱚᱱᱟ ᱡᱩᱫᱤ ᱵᱟᱢ ᱠᱷᱚᱨᱪᱟ ᱯᱩᱨᱟᱹᱣᱟ, ᱱᱮᱠᱥᱴ ᱴᱟᱠᱟ ᱫᱚ ᱵᱟᱭ ᱦᱤᱡᱩᱜᱼᱟ᱾ ᱠᱟᱛᱷᱟᱢ ᱵᱩᱡᱷᱟᱹᱣ ᱠᱮᱫᱟ? ᱛᱟᱦᱞᱮ ᱡᱟᱦᱟᱸ ᱴᱟᱠᱟ ᱦᱮᱡ ᱮᱱᱟ, ᱚᱱᱟ ᱴᱟᱠᱟ ᱨᱮ ᱡᱩᱫᱤ ᱵᱟᱢ ᱠᱷᱚᱨᱪᱟ ᱞᱮᱜᱼᱟ, ᱥᱮ ᱠᱷᱚᱨᱪᱟᱭᱮᱫᱼᱟ ᱠᱚ ᱥᱮ ᱵᱟᱝ, ᱚᱱᱟ ᱫᱚ ᱚᱠᱟ ᱨᱮᱵᱚ ᱧᱮᱞᱟ? ᱱᱚᱜᱼᱚᱭ ᱡᱮ ᱯᱮᱭᱟ ᱡᱟᱦᱟᱸ ᱜᱩᱞᱟᱹ ᱛᱟᱦᱮᱸ ᱠᱟᱱᱟ, ᱚᱱᱟ ᱨᱮᱱᱟᱜ ᱱᱚᱜᱼᱚ ᱱᱚᱣᱟ ᱢᱩᱪᱟᱹᱫ ᱨᱮᱫᱚ ᱯᱷᱟᱭᱱᱮᱱᱥᱤᱭᱟᱞ ᱯᱨᱳᱜᱨᱮᱥ ᱨᱮᱱᱟᱜ ᱠᱟᱛᱷᱟ ᱧᱮᱞᱚᱜᱚᱜᱼᱟ᱾ ᱚᱠᱚᱭ ᱪᱮᱫ ᱵᱟᱠᱷᱨᱟ ᱛᱮ ᱵᱤᱞ ᱮ ᱥᱟᱵᱢᱤᱴ ᱟᱠᱟᱫᱼᱟ, पंचायत में केरोसिन खरीदा गया, कितना पैसा का, कितना रुपया का, ᱱᱚᱰᱮ ᱵᱤᱞ, ᱵᱷᱟᱣᱪᱟᱨ ᱱᱟᱢᱵᱟᱨ, ᱡᱚᱛᱚ ᱠᱤᱪᱷᱩ ᱱᱚᱰᱮ ᱯᱮ ᱧᱮᱞ ᱫᱟᱲᱮᱭᱟᱜᱼᱟ᱾ रोड बनाया गया, ᱮᱠ 20,000 का बिल, ᱱᱚᱰᱮ ᱯᱮ ᱧᱮᱞ ᱧᱟᱢ ᱫᱟᱲᱮᱭᱟᱜᱼᱟ᱾ ᱟᱨ ᱡᱚᱛᱚ ᱠᱷᱚᱱ ᱢᱚᱡᱟ ᱨᱮᱭᱟᱜ ᱠᱟᱛᱷᱟ ᱚᱠᱟᱨᱮ ᱦᱩᱭᱩᱜᱼᱟ ᱵᱟᱲᱟᱭᱟ ᱯᱮ? ᱡᱚᱛᱚ ᱠᱷᱚᱱ ᱢᱩᱪᱟᱹᱫ ᱨᱮ ᱥᱟᱭ ᱢᱮᱱᱛᱮ 20-30 ᱞᱟᱠᱷ ᱴᱟᱠᱟ ᱨᱮᱱᱟᱜ ᱵᱤᱞ ᱡᱚᱢᱟᱜᱼᱟ᱾ ᱟᱫᱚ ᱚᱸᱰᱮ ᱫᱚ ᱥᱟᱹᱨᱤᱜᱮ ᱠᱟᱹᱢᱤ ᱟᱠᱟᱱᱟ ᱥᱮ ᱵᱟᱝ, ᱤᱧ ᱫᱚ ᱪᱤᱠᱟᱹᱧ ᱵᱟᱲᱟᱭᱟ ᱱᱟᱦᱟᱜ? ᱚᱱᱟ ᱫᱚ ᱚᱠᱚᱭ ᱞᱟᱹᱭ ᱫᱟᱲᱮᱭᱟᱜᱼᱟ? ᱟᱢᱟᱜ ᱯᱚᱧᱪᱟᱭᱮᱛ ᱨᱮᱫᱚ ᱟᱢᱮᱢ ᱚᱱᱟ ᱠᱨᱚᱥ ᱪᱮᱠ ᱫᱟᱲᱮᱭᱟᱜᱼᱟ ᱡᱮ ᱱᱚᱜᱼᱚᱭ ᱡᱮ ᱵᱤᱞ ᱥᱟᱵᱢᱤᱴ ᱟᱠᱟᱱᱟ, ᱥᱟᱹᱨᱤ ᱠᱟᱱᱟ ᱥᱮ ᱮᱲᱮ ᱠᱟᱱᱟ᱾ ᱦᱮᱸ, ᱚᱱᱟ ᱫᱚ ᱟᱯᱚᱱ ᱟᱯᱚᱱ ᱯᱚᱧᱪᱟᱭᱮᱛ ᱨᱮᱜᱮ᱾ ᱟᱢᱟᱜ ᱯᱚᱧᱪᱟᱭᱮᱛ ᱨᱮ ᱟᱢᱮᱢ ᱞᱟᱹᱭ ᱫᱟᱲᱮᱭᱟᱜᱼᱟ᱾ ᱱᱚᱰᱮ ᱚᱞ ᱟᱠᱟᱱᱟ ᱡᱮ इस गांव में ढलाई रास्ता बनाया गया, इसका इतना बिल हुआ। ᱪᱮᱛᱟᱱ ᱨᱮᱜᱮ ᱧᱮᱞᱮᱜᱼᱟ ᱵᱟᱝ? ᱟᱢᱟᱜ ᱯᱚᱧᱪᱟᱭᱮᱛ ᱨᱮ ᱚᱱᱟ ᱧᱮᱞ ᱠᱟᱛᱮ ᱟᱢ ᱫᱚᱢ ᱵᱟᱲᱟᱭ ᱫᱟᱲᱮᱭᱟᱜᱼᱟ ᱡᱮ ᱱᱚᱰᱮ ᱰᱷᱟᱞᱟᱭ ᱨᱳᱰ ᱦᱩᱭ ᱟᱠᱟᱱᱟ ᱥᱮ ᱵᱟᱝ᱾ ᱚᱱᱟ ᱧᱮᱞ ᱢᱮ, ᱡᱩᱫᱤ ᱵᱟᱭ ᱦᱩᱭ ᱟᱠᱟᱱᱟ, ᱚᱱᱟ ᱪᱮᱛᱟᱱ ᱨᱮ ᱯᱨᱚᱴᱮᱥᱴ ᱢᱮ᱾ ᱱᱚᱝᱠᱟ ᱫᱚ ᱦᱩᱭᱩᱜ ᱠᱟᱱᱟ᱾ ᱠᱟᱛᱷᱟᱢ ᱵᱩᱡᱷᱟᱹᱣ ᱠᱮᱜᱼᱟ? ᱪᱮᱫ ᱮᱢ ᱞᱟᱹᱭ, ᱪᱮᱫ ᱞᱮᱠᱟ ᱵᱩᱡᱷᱟᱹᱣ ᱠᱮᱜᱼᱟ? ᱚᱱᱟ ᱫᱚ ᱱᱚᱜᱼᱚ ᱱᱚᱰᱮ ᱧᱮᱞ ᱜᱟᱱᱚᱜᱼᱟ, ᱱᱚᱣᱟ ᱡᱟᱭᱜᱟ ᱨᱮ᱾ ᱱᱚᱣᱟ ᱯᱮᱭᱟ ᱡᱟᱦᱟᱸ ᱤᱭᱟᱹ ᱢᱮᱱᱟᱜᱼᱟ, ᱱᱚᱰᱮ ᱫᱚ ᱚᱱᱟ ᱪᱮᱫ ᱪᱮᱫ ᱨᱮ ᱴᱟᱠᱟ ᱠᱷᱚᱨᱪᱟᱜ ᱠᱟᱱᱟ, ᱚᱱᱟ ᱫᱚ ᱱᱚᱰᱮ ᱧᱮᱞᱚᱜᱚᱜᱼᱟ᱾ ᱮᱠ ᱢᱩᱥᱛᱨᱤ ᱫᱚ ᱵᱟᱝ, ᱵᱚᱞᱮ ᱥᱮ 4 ᱫᱤᱱ, 4 ᱫᱤᱱ, ᱵᱟᱥ ᱮᱢ ᱤᱫᱤᱭᱟᱢᱟ᱾ ᱮᱢ ᱤᱫᱤᱭᱟᱢᱟ ᱠᱚ᱾ ᱢᱟᱱᱮ first allotment, second allotment, third allotment. ᱟᱨ ᱡᱩᱫᱤ ᱯᱷᱟᱥᱴ ᱮᱞᱚᱴᱢᱮᱱᱴ ᱜᱮ ᱵᱟᱢ ᱪᱟᱵᱟ ᱞᱮᱜᱼᱟ, ᱮᱱᱠᱷᱟᱱ ᱫᱚ ᱚᱱᱟ ᱵᱟᱫ ᱵᱟᱹᱠᱤ ᱴᱟᱠᱟ ᱡᱮ, ᱢᱟᱱᱮ ᱟᱢ ᱠᱚ ᱢᱮᱱ ᱟᱠᱟᱫ ᱢᱮᱭᱟ, ᱡᱚᱛᱚ ᱦᱚᱲ ᱟᱵᱚ ᱛᱮᱦᱮᱧ ᱠᱚ ᱮᱢᱟᱫ ᱵᱚᱱᱟ ᱡᱮ 10 ᱠᱮᱡᱤ ᱪᱟᱣᱞ ᱞᱮ ᱮᱢᱟ ᱯᱮ ᱠᱟᱱᱟ, ᱥᱚᱲᱮ ᱠᱟᱛᱮ ᱡᱚᱢ ᱯᱮ᱾ ᱴᱷᱤᱠ? ᱵᱟᱝ, ᱥᱚᱨᱤ, ᱚᱱᱟ ᱫᱚ ᱵᱷᱩᱞ ᱢᱮᱱ ᱠᱮᱜᱼᱟ, ᱤᱭᱟᱹ, ᱩᱫᱟᱦᱚᱨᱚᱱ᱾ ᱟᱵᱚ ᱠᱚ ᱢᱮᱛᱟ ᱵᱚᱱᱟ, ᱱᱚᱣᱟ ᱯᱨᱳᱜᱨᱟᱢ, 3 ᱫᱤᱱ ᱨᱮᱱᱟᱜ ᱯᱨᱳᱜᱨᱟᱢ ᱨᱮ ᱟᱯᱮ 2 ᱠᱩᱭᱤᱱᱴᱟᱞ ᱪᱟᱣᱞ ᱞᱮ ᱮᱞᱚᱴ ᱟᱫ ᱯᱮᱭᱟ᱾ ᱴᱷᱤᱠ ᱜᱮᱭᱟ? ᱟᱫᱚ ᱠᱚ ᱢᱮᱛᱟ ᱯᱮᱭᱟ, ᱢᱤᱫ ᱫᱷᱟᱣ ᱫᱚ ᱵᱟᱞᱮ ᱮᱢᱟ ᱯᱮᱭᱟ, ᱯᱷᱟᱥᱴ 50 ᱠᱮᱡᱤ ᱪᱟᱣᱞ ᱞᱮ ᱵᱷᱮᱡᱟ ᱠᱟᱜ ᱱᱟ, ᱚᱱᱟ ᱱᱟᱦᱟᱜ ᱡᱚᱢ ᱪᱟᱵᱟᱭ ᱯᱮ, ᱡᱚᱢ ᱪᱟᱵᱟ ᱪᱟᱵᱟ ᱡᱩᱫᱤ ᱵᱩᱡᱷᱟᱹᱣ ᱟᱯᱮ, ᱤᱱᱟᱹ ᱯᱚᱨᱮ ᱞᱟᱹᱭ ᱟᱞᱮ ᱯᱮ᱾ 50 ᱠᱮᱡᱤ ᱜᱮ ᱡᱩᱫᱤ ᱵᱟᱵᱚ ᱪᱟᱵᱟ ᱫᱟᱲᱮᱭᱟᱜᱼᱟ ᱱᱟ, ᱟᱨ 1 ᱠᱩᱭᱤᱱᱴᱟᱞ 50 ᱠᱮᱡᱤ ᱠᱚ ᱮᱢᱟ ᱵᱚᱱᱟ? ᱞᱟᱹᱞᱟᱹᱭ ᱜᱮᱢᱟ ᱵᱟᱵᱚᱱ ᱫᱟᱲᱮᱭᱟᱜᱼᱟ, ᱪᱮᱠᱟ ᱵᱚᱱ ᱦᱚᱭ ᱛᱮᱵᱚᱱ ᱮᱢᱟ ᱵᱚᱱᱟ? ᱵᱟᱢ ᱪᱟᱵᱟ ᱟᱠᱟᱫ ᱫᱚ᱾ ᱵᱟᱢ ᱪᱟᱵᱟ ᱟᱠᱟᱫ ᱫᱚ᱾ ᱛᱟᱦᱞᱮ ᱪᱮᱫ ᱪᱮᱠᱟ ᱦᱩᱭᱟᱢᱟ? ᱪᱟᱵᱟ ᱦᱩᱭᱟᱢᱟ᱾ ᱦᱳᱭ᱾ ᱠᱷᱚᱨᱪᱟ ᱦᱩᱭᱟᱢᱟ ᱴᱟᱠᱟ᱾ ᱥᱚᱨᱠᱟᱨᱟᱜ ᱴᱟᱠᱟ ᱫᱚ ᱠᱷᱚᱨᱪᱟ ᱦᱩᱭᱩᱜᱼᱟ᱾ ᱟᱨ ᱟᱵᱚ ᱫᱚ ᱫᱚᱢᱮ ᱵᱚ ᱩᱭᱦᱟᱹᱨᱟ ᱥᱮ, "ᱤᱥ, ᱥᱚᱨᱠᱟᱨᱟᱜ ᱴᱟᱠᱟᱧ ᱠᱷᱚᱨᱪᱟᱭ ᱫᱟ᱾" ᱠᱷᱚᱨᱪᱟᱭ ᱢᱮ, ᱠᱷᱚᱨᱪᱟ ᱞᱮᱠᱷᱟᱱ ᱜᱮ ᱴᱟᱠᱟ ᱫᱚ ᱧᱟᱢᱚᱜᱼᱟ᱾ ᱟᱨ ᱡᱟᱦᱟᱱᱟᱜ? ᱛᱚ ᱢᱚᱴᱟᱢᱩᱴᱤ ᱱᱚᱝᱠᱟ ᱠᱟᱱᱟ ᱯᱷᱟᱱᱰ ᱨᱮᱭᱟᱜ ᱵᱮᱯᱟᱨ ᱫᱚ᱾ ᱱᱚᱣᱟ ᱡᱤᱱᱤᱥ ᱟᱵᱚ, ᱟᱪᱪᱷᱟ, ᱟᱨ ᱵᱟᱨᱭᱟ ᱱᱚᱰᱮ ᱯᱷᱟᱱᱰ ᱨᱮᱭᱟᱜ ᱠᱟᱛᱷᱟ ᱵᱟᱹᱧ ᱞᱟᱹᱭ ᱞᱮᱜᱼᱟ, ᱧᱮᱞ ᱯᱮ, ᱚᱱᱟ ᱨᱤᱧ ᱚᱞ ᱟᱠᱟᱫᱼᱟ ᱟᱨ ᱵᱟᱨᱭᱟ ᱯᱷᱟᱱᱰ, MP lead fund ᱟᱨ MLA lead fund. ᱚᱞ ᱟᱠᱟᱫᱟᱹᱧ ᱛᱚ? MP ᱟᱨ MLA lead fund ᱢᱮᱱᱛᱮ ᱯᱮ ᱵᱟᱲᱟᱭᱟ ᱛᱚ? ᱛᱤᱱᱟᱹᱜ ᱫᱤᱱ ᱞᱟᱹᱜᱤᱫ ᱠᱚ ᱪᱩᱱᱟᱹᱣ ᱠᱚᱣᱟ, ᱵᱟᱪᱷᱟᱣ ᱠᱚᱣᱟ? 5 ᱥᱮᱨᱢᱟ ᱞᱟᱹᱜᱤᱫ᱾ ᱟᱠᱚᱣᱟᱜ ᱮᱨᱤᱭᱟ ᱨᱮᱱᱟᱜ member of parliament R member of legislative assembly. Member of parliament ᱫᱚᱠᱚ ᱧᱟᱢᱟ 5 ᱥᱮᱨᱢᱟ ᱞᱟᱹᱜᱤᱫ 25 ᱠᱟᱨᱳᱲ᱾ ᱵᱟᱲᱟᱭ ᱜᱮᱭᱟ ᱯᱮ ᱠᱚᱢ ᱵᱮᱥᱤ? ᱟᱠᱚᱣᱟᱜ ᱮᱨᱤᱭᱟ, ᱩᱱᱤᱭᱟᱜ ᱡᱟᱦᱟᱸ ᱠᱚᱱᱥᱴᱤᱪᱩᱭᱮᱱᱥᱤ ᱠᱟᱱᱟ, ᱚᱸᱰᱮ ᱞᱟᱹᱜᱤᱫ 5 ᱥᱟᱞ ᱨᱮ 25 ᱠᱟᱨᱳᱲ ᱮ ᱧᱟᱢᱟ᱾ ᱟᱨ ᱤᱭᱟᱹ ᱫᱚ ᱛᱤᱱᱟᱹᱜ ᱮ ᱧᱟᱢᱟ? MLA ᱫᱚ 10 ᱠᱟᱨᱳᱲ, 2 ᱠᱟᱨᱳᱲ ᱠᱟᱛᱮ ᱥᱟᱞ ᱨᱮ᱾ ᱱᱩᱭ ᱫᱚ ᱥᱟᱞ ᱨᱮ 5 ᱠᱟᱨᱳᱲ ᱠᱟᱛᱮ᱾ ᱟᱵᱚᱣᱟᱜ ᱮᱨᱤᱭᱟ ᱨᱮ 25 ᱠᱟᱨᱳᱲ ᱨᱮ ᱪᱮᱫ ᱠᱟᱹᱢᱤ ᱦᱩᱭ ᱟᱠᱟᱱᱟ, ᱱᱚᱣᱟ ᱡᱟᱦᱟᱸ ᱛᱤᱥ ᱵᱚ ᱤᱭᱟᱹ ᱟᱠᱟᱫ? ᱥᱚᱨᱵᱮᱠᱷᱚᱱ ᱟᱠᱟᱫ? ये हमने किसी को MP चुना, विधायक चुना, उसने 2 करोड़, 10 करोड़ का काम किया तो 5 साल में। ᱱᱚᱣᱟ ᱢᱟ ᱦᱚᱠ ᱨᱮᱭᱟᱜ ᱴᱟᱠᱟ ᱠᱟᱱᱟ ᱛᱚ᱾ ᱟᱹᱰᱤ ᱡᱟᱭᱜᱟ ᱨᱮ ᱱᱚᱣᱟ ᱦᱚᱸᱧ ᱟᱸᱡᱚᱢ ᱟᱠᱟᱫ, ᱴᱟᱠᱟ ᱨᱩᱣᱟᱹᱲ ᱪᱟᱞᱟᱜᱼᱟ, ᱵᱟᱠᱚ ᱠᱟᱹᱢᱤ ᱦᱚᱪᱚᱭᱟ᱾ ᱜᱟᱹᱞᱛᱤ ᱚᱠᱚᱭᱟᱜ ᱠᱟᱱᱟ? ᱱᱚᱣᱟ ᱫᱚ ᱢᱟᱱᱮ ᱥᱮᱱ ᱠᱟᱛᱮ ᱠᱚᱭᱮ ᱨᱮᱦᱚᱸ ᱵᱟᱠᱚ ᱮᱢᱟ ᱵᱚᱱᱟ᱾ ᱯᱚᱭᱥᱟ ᱛᱟᱦᱮᱱ ᱛᱩᱞᱩᱡ ᱞᱟᱹᱭ ᱢᱮ, ᱯᱚᱭᱥᱟ नहीं है, सामने बोले ᱵᱟᱝ ᱦᱮᱡ᱾ तो ᱚᱱᱟ ᱫᱚ ᱨᱚᱲ ᱦᱩᱭᱩᱜᱼᱟ, काहे नहीं है? ये इतना अलॉटेड है, कितना खर्चा किया, दिखाइए। ᱚᱱᱟ ᱪᱮᱫᱟᱜ ᱤᱧ ᱢᱮᱱᱮᱜᱼᱟ ᱜᱟᱭᱤᱰᱞᱟᱭᱤᱱ ᱯᱟᱲᱦᱟᱜ ᱢᱟᱵᱚ᱾ ᱜᱟᱭᱤᱰᱞᱟᱭᱤᱱ ᱮᱢ ᱯᱟᱲᱦᱟᱜᱼᱟ ᱛᱚᱵᱮ ᱛᱚ ᱢᱮᱛᱟᱜᱼᱟ, देखिए ये लिखा हुआ है, मेरा अधिकार है। ᱵᱟᱲᱟᱭ ᱞᱟᱹᱠᱛᱤ᱾ ᱵᱟᱠᱷᱟᱱ ᱫᱚ ᱩᱱᱤ, ᱦᱳᱭ, ᱚᱱᱟ ᱵᱟᱲᱟᱭ ᱞᱟᱹᱠᱛᱤ, ᱱᱤᱛᱚᱜ ᱫᱚ ᱯᱟᱲᱦᱟᱣ ᱦᱩᱭ ᱟᱵᱚ᱾ ᱦᱮᱸ᱾ ᱛᱚ ᱪᱚᱞᱚ, ᱯᱷᱟᱥᱴ ᱦᱟᱯ ᱨᱮᱭᱟᱜ ᱫᱚ ᱱᱮᱰᱮ ᱦᱟᱹᱵᱤᱡ᱾ ᱱᱮᱠᱥᱴ ᱟᱨ ᱢᱤᱫᱴᱟᱝ ᱵᱚ ᱪᱚᱨᱪᱟᱭᱟ ᱡᱮ ᱪᱮᱫ ᱞᱮᱠᱟ ᱫᱚᱵᱚ ᱠᱟᱹᱢᱤ ᱫᱟᱲᱮᱭᱟᱜᱼᱟ᱾ ᱮᱵᱚᱝ ᱱᱚᱜᱼᱚᱭ ᱡᱮ ᱜᱟᱭᱤᱰᱞᱟᱭᱤᱱ ᱵᱚ ᱧᱮᱞ ᱠᱮᱜᱼᱟ ᱡᱷᱟᱲᱠᱷᱚᱸᱰ ᱥᱚᱨᱠᱟᱨᱟᱜ, ᱚᱱᱟ ᱚᱠᱟ ᱞᱮᱠᱟ ᱛᱮᱵᱚ ᱤᱢᱯᱞᱤᱢᱮᱱᱴ ᱫᱟᱲᱮᱭᱟᱜᱼᱟ ᱥᱮ ᱚᱱᱟ ᱨᱮ ᱪᱮᱫ ᱠᱟᱛᱷᱟ ᱠᱚ ᱢᱮᱱᱟᱜᱼᱟ, ᱱᱚᱣᱟ ᱱᱟᱥᱮᱱᱟᱜ ᱵᱚ ᱪᱚᱨᱪᱟᱭᱟ᱾ ᱴᱷᱤᱠ ᱟ? ᱱᱤᱛᱚᱜ ᱦᱟᱹᱵᱤᱡ ᱫᱚ ᱯᱷᱟᱱᱰ ᱪᱮᱫ ᱞᱮᱠᱟᱛᱮ ᱮᱞᱚᱴᱚᱜᱼᱟ, ᱦᱮᱸ, ᱚᱠᱟ ᱨᱮᱵᱚ ᱧᱮᱞᱟ, ᱱᱚᱣᱟ ᱵᱟᱨᱮ ᱛᱮᱵᱚ ᱵᱟᱲᱟᱭ ᱠᱮᱜᱼᱟ᱾ ᱟᱪᱪᱷᱟ, ᱱᱚᱣᱟ ᱠᱚ ᱢᱟᱥᱮ ᱥᱟᱭᱤᱰ ᱞᱮᱜᱮ᱾ ᱟᱨ ᱢᱤᱫ ᱵᱚᱱᱫᱚ ᱞᱮ ᱢᱤᱫ ᱫᱷᱟᱣ᱾ ᱟᱨ